ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱟᱨ ᱛᱮᱦᱮᱧ ᱱᱤᱛᱚᱜ 8ᱴᱟ ᱠᱷᱚᱱᱤᱧ ᱥᱴᱟᱨᱴ ᱠᱮᱜᱼᱟ ᱞᱟᱭᱤᱵᱷ ᱥᱴᱨᱤᱢ᱾ ᱟᱨ ᱡᱟᱦᱟᱸᱭ ᱠᱚ ᱵᱷᱤᱰᱤᱭᱳ ᱠᱚᱯᱮ ᱟᱯᱞᱳᱰ ᱮᱫ ᱛᱟᱵᱚᱣᱟ, ᱛᱚ ᱞᱚᱜᱚᱱ ᱞᱚᱜᱚᱱ ᱠᱟᱹᱡ ᱤᱧᱟᱹᱜ ᱞᱟᱭᱤᱵᱷ ᱥᱴᱨᱤᱢ ᱨᱮ ᱦᱤᱡᱩᱜ ᱯᱮ, ᱢᱤᱫ ᱵᱟᱨ ᱠᱟᱛᱷᱟ ᱨᱚᱯᱚᱲ ᱦᱩᱭᱩᱜᱼᱟ᱾ ᱦᱤᱡᱩᱜ ᱛᱟᱵᱚᱱ ᱯᱮ ᱡᱟᱦᱟᱸᱭ ᱠᱚᱜᱮ ᱞᱟᱭᱤᱵᱷ ᱥᱴᱨᱤᱢ ᱨᱮ ᱢᱮᱱᱟᱜ ᱯᱮᱭᱟ᱾ ᱟᱨ ᱱᱤᱛᱚᱜ ᱡᱟᱦᱟᱸᱭ ᱠᱚ ᱵᱷᱤᱰᱤᱭᱳ ᱠᱚᱯᱮ ᱟᱯᱞᱳᱰ ᱮᱜᱼᱟ, ᱛᱚ ᱚᱵᱚᱥᱥᱳᱭ ᱟᱯᱮ ᱴᱷᱮᱱ ᱦᱚᱸ ᱤᱧᱟᱹᱜ ᱱᱮᱦᱚᱨ ᱛᱟᱦᱮᱱ ᱠᱟᱱ ᱛᱤᱧᱟᱹ ᱡᱮ ᱤᱧᱟᱹᱜ ᱞᱟᱭᱤᱵᱷ ᱥᱴᱨᱤᱢ ᱨᱮ ᱦᱤᱡᱩᱜ ᱛᱟᱵᱚ ᱯᱮ᱾ ᱦᱤᱡᱩᱜ ᱛᱟᱵᱚ ᱯᱮ᱾ ᱟᱨ ᱤᱧ ᱨᱮᱱ ᱵᱷᱤᱭᱩᱣᱟᱨᱥ ᱠᱚ, ᱥᱟᱵᱥᱠᱨᱟᱭᱵᱟᱨ ᱠᱚ, ᱠᱟᱹᱴᱤᱡ ᱞᱚᱜᱚᱱ ᱞᱚᱜᱚᱱ ᱦᱤᱡᱩᱜ ᱛᱟᱵᱚ ᱯᱮ᱾ ᱟᱨ DSM ᱠᱤᱥᱠᱩ, ᱦᱮᱸ, ᱡᱚᱦᱟᱨ ᱜᱮ ᱥᱟᱱᱟᱢ ᱠᱚᱜᱮ᱾ ᱦᱮᱸ, ᱡᱚᱦᱟᱨ ᱜᱮ, ᱡᱚᱦᱟᱨ ᱜᱮ᱾ ᱵᱞᱚᱜᱥ ᱵᱚᱭᱦᱟ, ᱦᱟᱭ᱾ ᱡᱚᱦᱟᱨ ᱜᱮ ᱵᱞᱚᱜᱥ ᱵᱚᱭᱦᱟ᱾ ᱫᱟᱫᱟ, ᱩᱱᱟᱹᱜ ᱫᱤᱱ ᱚᱠᱟ ᱨᱮᱵᱤᱱ ᱛᱟᱦᱮᱸ ᱞᱮᱱᱟ? ᱡᱟᱦᱟᱸᱭ ᱠᱚ ᱵᱷᱤᱰᱤᱭᱳ ᱨᱮᱯᱮ ᱦᱤᱡᱩᱜ ᱠᱟᱱᱟ, ᱚᱵᱚᱥᱥᱳᱭ ᱞᱟᱭᱤᱠ ᱠᱚᱨᱟᱣ ᱜᱚᱫ ᱠᱟᱜ ᱯᱮ᱾ ᱵᱞᱚᱜᱥ ᱵᱚᱭᱦᱟ, ᱠᱟᱹᱴᱤᱡ ᱠᱚᱢᱮᱱᱴ ᱛᱟᱵᱚ ᱵᱤᱱ᱾ ᱟᱪᱪᱷᱟ᱾ ᱵᱞᱚᱜᱥ ᱵᱚᱭᱦᱟ, ᱢᱚᱴᱟᱢᱩᱴᱤ ᱱᱤᱛᱚᱜ ᱵᱷᱟᱹᱜᱤ ᱜᱮ ᱢᱤᱱᱟᱹᱧᱟ, ᱟᱯᱮ ᱠᱚ ᱥᱟᱞᱟᱜ ᱨᱚᱯᱚᱲ ᱵᱟᱲᱟ ᱛᱮ᱾ ᱟᱹᱵᱤᱱ ᱪᱮᱫ ᱵᱤᱱ ᱪᱤᱠᱟᱹᱭᱮᱫᱼᱟ ᱫᱟᱫᱟ, ᱵᱞᱚᱜᱥ ᱵᱚᱭᱦᱟ? DSM, ᱠᱟᱹᱴᱤᱡ ᱠᱚᱢᱮᱱᱴ ᱛᱟᱵᱚ ᱢᱮ᱾ ᱠᱚᱢᱮᱱᱴ ᱛᱟᱵᱚ ᱯᱮ᱾ ᱪᱮᱫ ᱦᱚᱸ ᱵᱟᱝ ᱜᱮ ᱥᱤᱥᱴᱟᱨ᱾ ᱟᱪᱪᱷᱟ ᱫᱟᱫᱟ, ᱪᱮᱫ ᱦᱚᱸ ᱵᱟᱝ ᱜᱮ᱾ ᱪᱮᱫ ᱮᱢ ᱪᱤᱠᱟᱹᱭᱟ? ᱟᱪᱪᱷᱟ, ᱪᱮᱫ ᱦᱚᱸ ᱵᱟᱝ ᱵᱚᱭᱦᱟ ᱵᱞᱚᱜᱥ, ᱱᱤᱛᱚᱜ ᱪᱮᱫ ᱦᱚᱸ ᱵᱟᱹᱧ ᱪᱤᱠᱟᱹᱭᱮᱫᱼᱟ᱾ ᱱᱚᱜᱼᱚᱭ ᱛᱟᱨᱟ ᱟᱯᱮ ᱠᱚ ᱥᱟᱞᱟᱜ ᱜᱮ ᱠᱟᱹᱴᱤᱡ ᱨᱚᱯᱚᱲ ᱵᱟᱲᱟ ᱦᱩᱭᱩᱜ ᱠᱟᱱᱟ᱾ ᱟᱨ DSM blog sister, ᱱᱤᱛᱚᱜ ᱡᱟᱦᱟᱸ ᱠᱟᱛᱷᱟ ᱵᱤᱱ ᱢᱮᱛᱟᱫᱤᱧᱟ, ᱛᱚ ᱱᱚᱜᱼᱚᱭ ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ, ᱤᱱᱟᱹ ᱪᱷᱟᱲᱟ ᱟᱨ ᱪᱮᱫ ᱫᱚ ᱵᱟᱝᱟ᱾ ᱵᱞᱚᱜᱥ ᱵᱚᱭᱦᱟ, ᱛᱚ ᱩᱱᱟᱹᱜ ᱫᱤᱱ ᱵᱟᱹᱵᱤᱱ ᱟᱯᱞᱳᱰᱮᱜᱼᱟ, ᱛᱚ ᱵᱟᱹᱵᱤᱱ ᱟᱯᱞᱳᱰ ᱞᱮᱱᱠᱷᱟᱱ ᱢᱟᱱᱮ ᱵᱷᱟᱹᱜᱤ ᱦᱩᱭᱩᱜ ᱠᱟᱱ ᱛᱟᱹᱵᱤᱱᱟ ᱥᱮ ᱢᱟᱱᱮ ᱢᱟᱭᱱᱟᱥ ᱯᱚᱭᱮᱱᱴ ᱦᱩᱭᱩᱜ ᱠᱟᱱ ᱛᱟᱹᱵᱤᱱᱟ ᱥᱮ ᱯᱞᱟᱥ ᱯᱚᱭᱮᱱᱴ ᱦᱩᱭᱩᱜ ᱠᱟᱱ ᱛᱟᱹᱵᱤᱱᱟ? ᱩᱱᱟᱹᱜ ᱫᱤᱱ ᱫᱷᱚᱨᱮ ᱵᱷᱤᱰᱤᱭᱳ ᱵᱟᱹᱵᱤᱱ ᱟᱯᱞᱳᱰᱮᱜᱼᱟ ᱵᱚᱭᱦᱟ ᱵᱞᱚᱜᱥ᱾ DSM ᱠᱤᱥᱠᱩ, ᱟᱢ ᱫᱚ ᱚᱠᱟ ᱠᱷᱚᱱᱮᱢ ᱞᱟᱹᱭᱮᱜᱼᱟ? DSM, ᱱᱤᱛ ᱦᱚᱸ ᱱᱟᱥᱛᱟ ᱫᱚ ᱵᱟᱝ ᱦᱩᱭ ᱠᱟᱱᱟ᱾ ᱥᱮᱛᱟᱜ ᱨᱮ ᱵᱮᱨᱮᱫ ᱠᱟᱛᱮ ᱟᱯᱮ ᱠᱚ ᱥᱟᱞᱟᱜ ᱜᱮ ᱠᱟᱹᱴᱤᱡ ᱨᱚᱯᱚᱲ ᱵᱟᱲᱟ ᱠᱷᱟᱹᱛᱤᱨ ᱵᱟᱹᱧ ᱡᱚᱢ ᱟᱠᱟᱜᱼᱟ᱾ ᱟᱪᱪᱷᱟ, ᱢᱟᱞᱫᱟ ᱫᱤᱥᱚᱢ ᱠᱷᱚᱱ ᱵᱤᱱ ᱞᱟᱹᱭᱮᱜᱼᱟ? DSM blogs, ᱟᱪᱪᱷᱟ᱾ ᱢᱟᱞᱫᱟ ᱫᱤᱥᱚᱢ ᱠᱷᱚᱱ ᱵᱤᱱ ᱞᱟᱹᱭᱮᱜᱼᱟ, ᱛᱟᱭ ᱛᱚ? ᱟᱪᱪᱷᱟ᱾ DSM, ᱟᱹᱵᱤᱱ ᱫᱚ ᱛᱤᱱᱟᱹᱜ ᱵᱚᱭᱦᱟᱜ ᱜᱮᱭᱟ ᱵᱤᱱ? ᱵᱞᱚᱜᱥ ᱵᱚᱭᱦᱟ, ᱚᱠᱟᱭᱮᱱᱟᱢ? ᱠᱟᱹᱴᱤᱡ ᱠᱚᱢᱮᱱᱴ ᱢᱮ᱾ ᱠᱚᱢᱮᱱᱴ ᱛᱟᱵᱚ ᱯᱮ᱾ ᱟᱨ ᱵᱟᱨ ᱦᱚᱲᱤᱧ ᱧᱮᱞᱮᱫ ᱠᱤᱱᱟ, ᱵᱟᱹᱵᱤᱱ ᱠᱚᱢᱮᱱᱴ ᱮᱜᱼᱟ, ᱠᱚᱢᱮᱱᱴ ᱛᱟᱵᱚ ᱯᱮ᱾ ᱴᱩ ᱵᱚᱭᱮᱥ, ᱪᱮᱫ ᱵᱤᱱ ᱪᱤᱠᱟᱹᱭ ᱜᱮᱭᱟ? DSM ᱠᱤᱥᱠᱩ, ᱪᱮᱫ ᱵᱤᱱ ᱪᱤᱠᱟᱹᱭ ᱜᱮᱭᱟ? ᱵᱞᱚᱜᱥ ᱵᱚᱭᱦᱟ, ᱪᱮᱫ ᱠᱚ ᱪᱤᱠᱟᱹ ᱦᱩᱭᱩᱜ ᱠᱟᱱᱟ? ᱱᱚᱛᱮ ᱫᱚ ᱠᱟᱹᱢᱤ ᱠᱚᱦᱚᱸ ᱴᱷᱤᱠ ᱢᱚᱛᱚ ᱵᱟᱝ ᱜᱟᱱᱚᱜ ᱠᱟᱱᱟ, ᱫᱟᱜᱮᱜᱼᱟᱭ᱾ ᱟᱨ ᱡᱷᱚᱛᱚ ᱚᱲᱟᱜ ᱨᱮᱜᱮ ᱢᱮᱱᱟᱜ ᱞᱮᱭᱟ, ᱚᱠᱟ ᱥᱮᱱ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱚ, DSM ᱠᱤᱥᱠᱩ, ᱟᱹᱵᱤᱱ ᱫᱚ ᱚᱲᱟᱜ ᱨᱮᱜᱮ ᱢᱮᱱᱟᱜ ᱵᱤᱱᱟ, ᱵᱟᱫ ᱵᱟᱹᱠᱤ ᱪᱮᱫ ᱠᱟᱹᱢᱤ ᱵᱤᱱ ᱠᱟᱹᱢᱤ ᱜᱮᱭᱟ ᱯᱟᱨᱴ ᱴᱟᱭᱤᱢ? ᱵᱞᱚᱜᱥ ᱵᱚᱭᱦᱟ, ᱟᱹᱵᱤᱱ ᱫᱚ ᱪᱮᱫ ᱠᱟᱹᱢᱤ ᱵᱤᱱ ᱠᱟᱹᱢᱤ ᱜᱮᱭᱟ ᱯᱟᱨᱴ ᱴᱟᱭᱤᱢ? ᱠᱚᱢᱮᱱᱴ ᱛᱟᱵᱚ ᱯᱮ, ᱟᱨ ᱯᱮ ᱦᱚᱲᱤᱧ ᱧᱮᱞᱮᱫ ᱯᱮᱭᱟ, ᱵᱟᱯᱮ ᱠᱚᱢᱮᱱᱴ ᱮᱜᱼᱟ᱾ ᱠᱚᱢᱮᱱᱴ ᱛᱟᱵᱚ ᱯᱮ᱾ ᱟᱨ ᱠᱚ ᱵᱷᱤᱭᱩᱣᱟᱨᱥ ᱠᱚ, ᱟᱪᱪᱷᱟ ᱫᱟᱫᱟ, ᱣᱟᱨᱰ ᱨᱮᱱᱟᱜ ᱠᱟᱹᱢᱤ ᱵᱤᱱ ᱠᱟᱹᱢᱤᱭ ᱜᱮᱭᱟ? ᱚ, ᱚᱱᱟ ᱠᱷᱟᱹᱛᱤᱨ ᱴᱟᱭᱤᱢ ᱵᱟᱝᱵᱤᱱ ᱧᱟᱢ ᱜᱮᱭᱟ ᱥᱮ ᱪᱮᱫ? ᱱᱚᱣᱟ ᱢᱟᱱᱮ ᱟᱯᱞᱳᱰ ᱨᱮᱱᱟᱜ ᱵᱷᱤᱰᱤᱭᱳ ᱵᱚᱭᱦᱟ, ᱵᱞᱚᱜᱥ ᱵᱚᱭᱦᱟ᱾ ᱚᱱᱟ ᱠᱷᱟᱹᱛᱤᱨ ᱴᱟᱭᱤᱢ ᱵᱟᱹᱵᱤᱱ ᱧᱟᱢ ᱜᱮᱭᱟ? ᱟᱪᱪᱷᱟ ᱫᱟᱫᱟ, ᱟᱫᱚ ᱱᱤᱛᱚᱜ ᱫᱚ ᱪᱮᱫ ᱵᱤᱱ ᱪᱤᱠᱟᱹᱭᱮᱜᱼᱟ? ᱵᱞᱚᱜᱥ ᱵᱚᱭᱦᱟ, ᱱᱤᱛᱚᱜ ᱫᱚ ᱟᱫᱚ ᱪᱮᱫ ᱵᱤᱱ ᱪᱤᱠᱟᱹᱭᱮᱜᱼᱟ? ᱵᱞᱚᱜᱥ ᱵᱚᱭᱦᱟ, ᱱᱤᱛᱚᱜ ᱫᱚ ᱟᱫᱚ ᱪᱮᱫ ᱵᱤᱱ ᱪᱤᱠᱟᱹᱭᱮᱜᱼᱟ? DSM ᱠᱤᱥᱠᱩ, ᱠᱟᱹᱴᱤᱡ ᱠᱚᱢᱮᱱᱴ ᱛᱟᱵᱚ ᱢᱮ᱾ ᱚᱯᱟᱨᱮᱴᱟᱨ, ᱟᱪᱪᱷᱟ, ᱚᱯᱟᱨᱮᱴᱟᱨ ᱨᱮᱱᱟᱜ ᱵᱤᱱ ᱠᱟᱹᱢᱤᱭᱟ, ᱟᱹᱰᱤ ᱱᱟᱯᱟᱭ ᱠᱟᱹᱢᱤ ᱠᱟᱱᱟ ᱚᱱᱟ ᱦᱚᱸ᱾ ᱚᱱᱟ ᱦᱚᱸ ᱟᱹᱰᱤ ᱱᱟᱯᱟᱭ ᱠᱟᱹᱢᱤ ᱠᱟᱱ ᱜᱮᱭᱟ᱾ DSM, ᱱᱚᱛᱮ ᱡᱟᱦᱟᱸ ᱠᱚ ᱞᱟᱹᱭ ᱫᱚ, ᱛᱳᱢᱟᱨ ᱳᱭᱮᱥᱴ ᱵᱮᱝᱜᱚᱞ ᱱᱚᱛᱮ ᱡᱟᱦᱟᱸᱭ ᱢᱮᱱᱟᱜ ᱫᱚ ᱵᱚᱨᱰᱟᱨ ᱥᱤᱠᱩᱨᱤᱴᱤ ᱯᱷᱳᱨᱥ, ᱱᱚᱛᱮ ᱵᱤᱱ ᱦᱮᱡ ᱟᱠᱟᱱᱟ? DSM᱾ ᱟᱪᱪᱷᱟ, ᱯᱚᱠᱟᱨ ᱠᱚ ᱵᱮᱱᱟᱣ ᱦᱚᱪᱚ ᱛᱟᱦᱮᱸᱭᱟ᱾ ᱟᱪᱪᱷᱟ, ᱛᱚ ᱚᱱᱟ ᱠᱟᱹᱢᱤ ᱨᱮᱜᱮ ᱵᱮᱥᱛᱚ ᱵᱤᱱ ᱛᱟᱦᱮᱸ ᱞᱮᱱᱟ ᱫᱟᱫᱟ? ᱵᱚᱭᱦᱟ ᱵᱞᱚᱜᱥ᱾ ᱵᱚᱭᱦᱟ ᱵᱞᱚᱜᱥ, ᱠᱚᱢ ᱞᱟᱹᱭ ᱛᱟᱵᱚ ᱵᱤᱱ᱾ ᱟᱪᱪᱷᱟ᱾ ᱟᱪᱪᱷᱟ, ᱦᱳᱭ ᱥᱤᱥᱴᱟᱨ᱾ ᱞᱟᱭᱤᱵᱷ ᱨᱮ ᱟᱨ ᱵᱟᱨ ᱦᱚᱲᱤᱧ ᱧᱮᱞᱮᱫ ᱵᱤᱱᱟ, ᱵᱟᱹᱵᱤᱱ ᱠᱚᱢᱮᱱᱴ ᱮᱜᱼᱟ᱾ ᱵᱚᱭᱦᱟ ᱵᱞᱚᱜᱥ, ᱟᱹᱵᱤᱱᱟᱜ ᱚᱲᱟᱜ ᱫᱚ ᱚᱠᱟᱨᱮ? ᱵᱚᱭᱦᱟ ᱵᱞᱚᱜᱥ, ᱟᱹᱵᱤᱱᱟᱜ ᱚᱲᱟᱜ ᱫᱚ ᱚᱠᱟᱨᱮ? DSM, ᱠᱟᱹᱴᱤᱡ ᱠᱚᱢᱮᱱᱴ ᱛᱟᱵᱚ ᱢᱮ᱾ ᱵᱤᱦᱟᱨ, ᱢᱟᱜᱟᱨ ᱰᱤᱥᱴᱨᱤᱠᱴ᱾ ᱵᱤᱦᱟᱨ, ᱢᱟᱜᱟᱨ ᱰᱤᱥᱴᱨᱤᱠᱴ᱾ ᱢᱟᱜᱟᱨ ᱰᱤᱥᱴᱨᱤᱠᱴ, ᱟᱪᱪᱷᱟ᱾ ᱚᱱᱟ ᱰᱤᱥᱴᱨᱤᱠᱴ ᱨᱮᱵᱤᱱ ᱛᱟᱦᱮᱱ ᱜᱮᱭᱟ, ᱟᱪᱪᱷᱟ᱾ DSM ᱠᱤᱥᱠᱩ, ᱟᱪᱪᱷᱟ, ᱚᱯᱷᱤᱥ᱾ ᱞᱟᱭᱤᱠ ᱨᱮᱱᱟᱜ ᱥᱩᱫᱷᱩ ᱪᱤᱱᱦᱟᱹ ᱵᱤᱱ ᱮᱢᱟᱫᱤᱧᱟ, ᱟᱪᱪᱷᱟ, ᱳᱠᱮ᱾ ᱱᱤᱛᱚᱜ ᱪᱮᱫ ᱵᱤᱱ ᱠᱟᱹᱢᱤᱭᱟ ᱥᱮ ᱪᱮᱫ? ᱟᱨ 5 ᱢᱤᱱᱤᱴ ᱨᱚᱯᱚᱲ ᱛᱟᱨᱟᱜ ᱵᱤᱱ᱾ DSM ᱠᱤᱥᱠᱩ, ᱠᱷᱩᱵ ᱵᱮᱥᱛᱚ ᱜᱮᱭᱟ ᱵᱤᱱ? ᱟᱪᱪᱷᱟ, ᱢᱚᱱᱤᱯᱩᱨᱤ ᱰᱤᱥᱴᱨᱤᱠᱴ᱾ ᱟᱪᱪᱷᱟ, ᱟᱪᱪᱷᱟ, ᱟᱪᱪᱷᱟ᱾ ᱚᱱᱟ ᱰᱤᱥᱴᱨᱤᱠᱴ ᱨᱮᱵᱤᱱ ᱛᱟᱦᱮᱱ ᱜᱮᱭᱟ? ᱟᱪᱪᱷᱟ, ᱟᱹᱰᱤ ᱱᱟᱯᱟᱭ ᱠᱟᱛᱷᱟ᱾ ᱵᱚᱭᱦᱟ ᱵᱞᱚᱜᱥ, ᱱᱚᱛᱮ ᱱᱚᱫᱤᱭᱟ, ᱡᱟᱦᱟᱸ ᱠᱚ ᱞᱟᱹᱭ ᱳᱭᱮᱥᱴ ᱵᱮᱝᱜᱚᱞ, ᱱᱚᱛᱮ ᱵᱤᱱ ᱦᱮᱡ ᱟᱠᱟᱱᱟ? ᱵᱚᱭᱦᱟ ᱵᱞᱚᱜᱥ, ᱡᱟᱦᱟᱸᱭ ᱱᱚᱛᱮ ᱟᱞᱮ ᱥᱮᱱ ᱵᱤᱱ ᱦᱮᱡ ᱟᱠᱟᱱᱟ, ᱳᱭᱮᱥᱴ ᱵᱮᱝᱜᱚᱞ ᱥᱮᱱ? ᱦᱤᱡᱩᱜ ᱢᱮ ᱥᱤᱥᱴᱟᱨ᱾ ᱦᱮᱸ ᱫᱟᱫᱟ, ᱦᱮᱡ ᱦᱩᱭᱩᱜᱼᱟ ᱱᱟᱜ᱾ ᱵᱚᱭᱦᱟ ᱵᱞᱚᱜᱥ ᱦᱮᱡ ᱦᱩᱭᱩᱜᱼᱟ᱾ ᱫᱟᱫᱟ, ᱟᱢ ᱦᱚᱸ ᱱᱚᱛᱮ ᱦᱤᱡᱩᱜ ᱢᱮ ᱢᱤᱫ ᱫᱷᱟᱣ᱾ DSM ᱠᱤᱥᱠᱩ, ᱠᱟᱹᱴᱤᱡ ᱠᱚᱢᱮᱱᱴ ᱛᱟᱵᱚ ᱢᱮ᱾ DSM ᱠᱤᱥᱠᱩ, ᱠᱚᱢᱮᱱᱴ ᱛᱟᱵᱚ ᱢᱮ᱾ ᱵᱟᱸᱠᱩᱲᱟ ᱥᱮᱱ ᱪᱟᱞᱟᱣ ᱦᱩᱭ ᱠᱟᱱᱟ᱾ ᱟᱪᱪᱷᱟ, ᱵᱟᱸᱠᱩᱲᱟ, ᱟᱪᱪᱷᱟ, ᱵᱞᱚᱜᱥ ᱵᱚᱭᱦᱟ, ᱵᱟᱸᱠᱩᱲᱟ ᱥᱮᱱ ᱪᱟᱞᱟᱣ ᱦᱩᱭ ᱞᱮᱱᱟ᱾ ᱟᱪᱪᱷᱟ, ᱳᱭᱮᱥᱴ ᱵᱮᱝᱜᱚᱞ ᱫᱚ ᱛᱟᱨ ᱢᱟᱱᱮ ᱵᱟᱹᱵᱤᱱ ᱦᱮᱡ ᱟᱠᱟᱱᱟ᱾ ᱱᱚᱛᱮ ᱦᱤᱡᱩᱜ ᱛᱟᱵᱚ ᱵᱤᱱ ᱳᱭᱮᱥᱴ ᱵᱮᱝᱜᱚᱞ ᱢᱤᱫ ᱫᱷᱟᱣ᱾ ᱡᱟᱦᱟᱸᱭ ᱠᱚ ᱤᱧ ᱨᱮᱱ ᱵᱷᱤᱭᱩᱣᱟᱨᱥ ᱠᱚ, ᱥᱟᱵᱥᱠᱨᱟᱭᱵᱟᱨ ᱠᱚ ᱢᱮᱱᱟᱜ ᱯᱮᱭᱟ, ᱠᱟᱹᱴᱤᱡ ᱠᱚᱢᱮᱱᱴ ᱛᱟᱵᱚ ᱯᱮ᱾ ᱵᱟᱨ ᱦᱚᱲᱤᱧ ᱧᱮᱞᱮᱫ ᱠᱤᱱᱟ, ᱠᱤᱱᱛᱩ ᱵᱟᱹᱠᱤᱱ ᱠᱚᱢᱮᱱᱴ ᱮᱫᱼᱟ ᱠᱤᱱ᱾ ᱵᱚᱦᱩᱛ ᱵᱟᱨ ᱪᱟᱞᱟᱣ ᱦᱩᱭ ᱠᱟᱱᱟ᱾ ᱟᱪᱪᱷᱟ, ᱵᱚᱦᱩᱛ ᱵᱟᱨ ᱪᱟᱞᱟᱣ ᱦᱩᱭ ᱠᱟᱱᱟ, ᱦᱮᱡ ᱦᱩᱭ ᱠᱟᱱᱟ᱾ ᱟᱪᱪᱷᱟ, ᱱᱤᱭᱟᱹ ᱥᱟᱞ, ᱱᱤᱭᱟᱹ ᱥᱮᱨᱢᱟ ᱠᱤ ᱦᱮᱡ ᱦᱩᱭ ᱠᱟᱱᱟ ᱱᱚᱰᱮ? ᱢᱟᱱᱮ ᱳᱭᱮᱥᱴ ᱵᱮᱝᱜᱚᱞ ᱨᱮ ᱦᱮᱡ ᱦᱩᱭ ᱠᱟᱱᱟ? ᱵᱚᱭᱦᱟ ᱵᱞᱚᱜᱥ, ᱱᱚᱰᱮ ᱳᱭᱮᱥᱴ ᱵᱮᱝᱜᱚᱞ ᱱᱤᱭᱟᱹ ᱫᱷᱟᱣ ᱠᱤ ᱦᱮᱡ ᱦᱩᱭ ᱞᱮᱱᱟ? ᱟᱪᱪᱷᱟ, ᱱᱤᱛᱚᱜ ᱫᱚ ᱵᱟᱹᱵᱤᱱ ᱦᱮᱡ ᱟᱠᱟᱱᱟ, ᱛᱚ ᱯᱚᱨᱮᱛᱮ, ᱢᱟᱱᱮ ᱢᱟᱲᱟᱝ ᱨᱮᱵᱤᱱ ᱦᱮᱡ ᱞᱮᱱᱟ᱾ ᱟᱪᱪᱷᱟ, ᱱᱤᱭᱟᱹ ᱫᱷᱟᱣ ᱦᱤᱡᱩᱜ ᱛᱟᱵᱚ ᱵᱤᱱ ᱱᱚᱰᱮ, ᱚᱱᱩᱥᱴᱷᱟᱱ ᱨᱮ ᱦᱤᱡᱩᱜ ᱛᱟᱵᱚ ᱵᱤᱱ ᱱᱤᱭᱟᱹ ᱥᱮᱨᱢᱟ᱾ ᱱᱤᱭᱟᱹ ᱥᱮᱨᱢᱟ ᱦᱚᱸ, ᱦᱮᱸ, ᱱᱤᱭᱟᱹ ᱥᱮᱨᱢᱟ ᱜᱮ ᱠᱤᱪᱷᱩ ᱚᱱᱩᱥᱴᱷᱟᱱ ᱱᱤᱛ ᱦᱚᱸ ᱢᱮᱱᱟᱜ ᱜᱮᱭᱟ᱾ ᱡᱟᱦᱟᱸᱭ, ᱪᱮᱫ ᱠᱚ ᱞᱟᱹᱭᱟ, ᱞᱩᱜᱩ ᱵᱩᱨᱩ, ᱚᱱᱟ ᱠᱚ ᱡᱟᱭᱜᱟ ᱵᱤᱱ ᱪᱟᱞᱟᱜ ᱜᱮᱭᱟ? ᱡᱟᱦᱟᱸ ᱡᱷᱟᱲᱠᱷᱚᱸᱰ ᱨᱮ ᱢᱮᱱᱟᱜ ᱟᱹᱱᱤᱡ ᱞᱩᱜᱩ ᱵᱩᱨᱩ᱾ ᱵᱞᱚᱜᱥ ᱵᱚᱭᱦᱟ, ᱡᱟᱦᱟᱸ ᱢᱟᱱᱮ ᱞᱩᱜᱩ ᱵᱩᱨᱩ ᱢᱮᱱᱟᱜ ᱫᱚ, ᱚᱸᱰᱮ ᱵᱤᱱ ᱪᱟᱞᱟᱣ ᱠᱟᱱᱟ? ᱟᱨ ᱠᱚ ᱤᱧ ᱵᱷᱤᱭᱩᱣᱟᱨᱥ ᱠᱚ, ᱥᱟᱵᱥᱠᱨᱟᱭᱵᱟᱨ ᱠᱚ, ᱟᱪᱪᱷᱟ ᱫᱟᱫᱟ, ᱛᱟᱦᱞᱮ ᱞᱩᱜᱩ ᱵᱩᱨᱩ ᱫᱚᱵᱤᱱ ᱥᱮᱱ ᱟᱠᱟᱱᱟ? ᱛᱤᱱᱟᱹᱜ ᱵᱟᱨ ᱵᱤᱱ ᱥᱮᱱ ᱟᱠᱟᱱᱟ? ᱵᱞᱚᱜᱥ ᱵᱚᱭᱦᱟ, ᱛᱤᱱᱟᱹᱜ ᱞᱩᱜᱩ ᱵᱩᱨᱩ ᱪᱟᱞᱟᱣ ᱦᱩᱭ ᱠᱟᱱ ᱜᱮᱭᱟ? ᱟᱪᱪᱷᱟ, ᱱᱤᱭᱟᱹ ᱪᱟᱞᱟᱣᱮᱱ ᱥᱮᱨᱢᱟ ᱵᱤᱱ ᱪᱟᱞᱟᱣ ᱞᱮᱱᱟ ᱫᱟᱫᱟ, ᱵᱞᱚᱜᱥ ᱵᱚᱭᱦᱟ? ᱟᱪᱪᱷᱟ, ᱛᱚ ᱱᱤᱭᱟᱹ ᱫᱷᱟᱣ ᱦᱚᱸᱛᱚ ᱦᱤᱡᱩᱜ ᱟᱵᱤᱱ ᱛᱟᱦᱚᱞᱮ, ᱵᱞᱚᱜᱥ ᱵᱚᱭᱦᱟ᱾ ᱱᱤᱭᱟᱹ ᱫᱷᱟᱣ ᱵᱤᱱ ᱦᱤᱡᱩᱜᱼᱟ ᱛᱚ ᱞᱩᱜᱩ ᱵᱩᱨᱩ ᱨᱮ? ᱵᱟᱝᱜᱮ? ᱚ᱾ ᱤᱧ ᱢᱟ ᱢᱚᱱᱮᱭᱮᱫ ᱛᱟᱦᱮᱸᱫ ᱱᱤᱭᱟᱹ ᱫᱷᱟᱣ ᱤᱧ ᱪᱟᱞᱟᱜᱼᱟ᱾ ᱠᱚᱢᱮᱱᱴ ᱛᱟᱵᱚ ᱯᱮ ᱟᱨᱚ᱾ ᱡᱩᱫᱤ ᱞᱚᱠᱰᱟᱣᱩᱱ ᱪᱟᱞᱟᱣ ᱞᱮᱱ ᱛᱚᱵᱮ ᱛᱚᱠᱷᱚᱱ ᱵᱟᱝ ᱜᱮ ᱪᱟᱞᱟᱣ ᱦᱩᱭ ᱠᱟᱱᱟ᱾ ᱟᱪᱪᱷᱟ, ᱞᱚᱠᱰᱟᱣᱩᱱ ᱢᱟᱱᱮ ᱞᱚᱠᱰᱟᱣᱩᱱ ᱢᱟ ᱚᱠᱚᱭ ᱨᱮᱦᱚᱸ, ᱢᱟᱱᱮ ᱚᱠᱚᱭ ᱦᱚᱸ ᱵᱟᱠᱚ ᱪᱟᱞᱟᱣ ᱠᱟᱱᱟ, ᱟᱨ ᱩᱱ ᱡᱚᱠᱷᱚᱡ ᱜᱟᱹᱰᱤ ᱠᱚᱦᱚᱸ ᱵᱟᱠᱚ ᱟᱲᱟᱜᱮᱫ ᱛᱟᱦᱮᱸᱫ ᱟᱞᱮ ᱱᱚᱛᱮ ᱠᱷᱚᱱ ᱦᱚᱸ᱾ ᱟᱨ ᱛᱳᱢᱟᱨ ᱞᱚᱠᱰᱟᱣᱩᱱ ᱞᱟᱦᱟ ᱨᱮᱵᱤᱱ ᱪᱟᱞᱟᱣ ᱞᱮᱱᱟ, ᱢᱟᱱᱮ ᱞᱚᱠᱰᱟᱣᱩᱱ ᱯᱚᱨ ᱫᱚ ᱵᱟᱵᱤᱱ ᱪᱟᱞᱟᱣ ᱠᱟᱱᱟ, ᱵᱞᱚᱜᱥ ᱵᱚᱭᱦᱟ ᱫᱟᱫᱟ, ᱢᱟᱱᱮ ᱞᱚᱠᱰᱟᱣᱩᱱ ᱞᱟᱦᱟ ᱨᱮᱵᱤᱱ ᱪᱟᱞᱟᱣ ᱞᱮᱱᱟ, ᱱᱤᱛᱚᱜ ᱫᱚ ᱵᱟᱹᱵᱤᱱ ᱦᱮᱡ ᱟᱠᱟᱱᱟ ᱞᱚᱠᱰᱟᱣᱩᱱ ᱯᱚᱨ ᱫᱚ? ᱤᱧᱟᱹᱜ ᱦᱚᱸ 2018 ᱨᱮᱜᱮ ᱯᱷᱟᱨᱥᱴ ᱡᱟᱨᱱᱤ ᱛᱟᱦᱮᱸ ᱞᱮᱱ ᱛᱤᱧᱟᱹ, ᱚᱱᱟ ᱢᱤᱫᱴᱟᱝ ᱞᱚᱝ ᱡᱟᱨᱱᱤ ᱛᱟᱦᱮᱸ ᱞᱮᱱ ᱛᱤᱧᱟᱹ, 2018 ᱨᱮ, ᱢᱟᱱᱮ ᱞᱚᱠᱰᱟᱣᱩᱱ ᱞᱟᱦᱟ ᱨᱮᱱᱟᱜ ᱠᱟᱛᱷᱟ᱾ ᱟᱨ ᱞᱚᱠᱰᱟᱣᱩᱱ ᱯᱚᱨ ᱫᱚ ᱤᱧ ᱦᱚᱸ ᱵᱟᱹᱧ ᱪᱟᱞᱟᱣ ᱟᱠᱟᱱᱟ᱾ ᱟᱪᱪᱷᱟ, ᱦᱳᱭ᱾ ᱪᱮᱥᱴᱟ ᱢᱮᱱᱟᱜ ᱛᱤᱧᱟᱹ ᱱᱤᱭᱟᱹ ᱫᱷᱟᱣ ᱞᱩᱜᱩ ᱵᱩᱨᱩ ᱪᱟᱞᱟᱜ ᱨᱮᱱᱟᱜ᱾ ᱯᱷᱟᱨᱥᱴ 2014 ᱨᱮ, ᱛᱟᱦᱞᱮ ᱵᱚᱦᱩᱛ, ᱵᱚᱦᱩᱛ, ᱩᱱ ᱡᱚᱠᱷᱚᱡ ᱫᱚ ᱟᱞᱮᱭᱟᱜ ᱥᱚᱢᱚᱭ ᱠᱚ ᱵᱟᱝ ᱛᱟᱦᱮᱸ ᱞᱮᱱᱟ 2014 ᱨᱮᱫᱚ᱾ ᱵᱟᱭᱤᱠ ᱛᱮ ᱪᱟᱞᱟᱣ ᱦᱩᱭ ᱞᱮᱱᱟ᱾ ᱟᱪᱪᱷᱟ, ᱵᱟᱭᱤᱠ ᱛᱮᱵᱤᱱ ᱪᱟᱞᱟᱣ ᱞᱮᱱᱟ, ᱵᱞᱚᱜᱥ ᱵᱚᱭᱦᱟ? ᱟᱹᱰᱤ ᱱᱟᱯᱟᱭ ᱠᱟᱛᱷᱟ, ᱢᱟᱱᱮ ᱵᱟᱭᱤᱠ ᱛᱮᱵᱤᱱ ᱪᱟᱞᱟᱣ ᱞᱮᱱᱟ᱾ ᱛᱟᱦᱞᱮ ᱚᱱᱟ ᱡᱟᱭᱜᱟ ᱠᱷᱚᱡ ᱫᱚ ᱛᱳᱢᱟᱨ ᱯᱩᱨᱟᱹ ᱪᱮᱛᱟᱱ ᱚᱵᱫᱤ ᱵᱤᱱ ᱨᱟᱠᱟᱵ ᱞᱮᱱᱟ, ᱥᱮ ᱡᱟᱦᱟᱸ ᱨᱮ ᱟᱹᱰᱤ, ᱢᱟᱱᱮ ᱡᱟᱦᱟᱸ ᱨᱮᱵᱤᱱ ᱪᱟᱞᱟᱣ ᱞᱮᱱ ᱫᱚ, ᱚᱸᱰᱮ ᱢᱟ ᱵᱚᱸᱜᱟ ᱠᱷᱟᱹᱛᱤᱨ ᱜᱮᱛᱚ ᱠᱚ ᱪᱟᱞᱟᱜ ᱜᱮᱭᱟ᱾ ᱟᱫᱚ ᱪᱮᱛᱟᱱ ᱵᱤᱱ ᱨᱟᱠᱟᱵ ᱞᱮᱱᱟ ᱫᱟᱫᱟ? ᱪᱮᱛᱟᱱ ᱥᱮᱱ ᱪᱟᱞᱟᱣ ᱞᱮᱱᱟ ᱵᱤᱱ? ᱪᱮᱛᱟᱱ ᱨᱮᱢᱟ ᱵᱟᱭᱤᱠ ᱠᱚᱢᱟ ᱵᱟᱝ ᱤᱫᱤ ᱜᱟᱱᱚᱜ ᱜᱮᱭᱟ, ᱛᱟᱦᱞᱮ ᱵᱟᱭᱤᱠ ᱫᱚ ᱦᱚᱭᱛᱳ ᱞᱟᱛᱟᱨ ᱨᱮᱜᱮ ᱵᱤᱱ ᱫᱚᱦᱚ ᱞᱮᱜᱼᱟ᱾ ᱟᱪᱪᱷᱟ, ᱦᱳᱭ, ᱟᱪᱪᱷᱟ ᱫᱟᱫᱟ᱾ ᱯᱩᱨᱟᱹ ᱵᱩᱨᱩ ᱪᱚᱴ ᱨᱮ, ᱟᱪᱪᱷᱟ, ᱯᱩᱨᱟᱹ ᱵᱩᱨᱩ ᱪᱚᱴ ᱨᱮᱵᱤᱱ ᱥᱮᱱ ᱞᱮᱱᱟ᱾ ᱟᱹᱰᱤ ᱱᱟᱯᱟᱭ ᱠᱟᱛᱷᱟ᱾ ᱤᱧᱟᱹᱜ ᱤᱪᱪᱷᱟᱹ ᱢᱮᱱᱟᱜ ᱛᱤᱧᱟᱹ ᱟᱨ ᱢᱤᱫ ᱫᱷᱟᱣ ᱪᱟᱞᱟᱣ ᱨᱮᱱᱟᱜ, ᱠᱤᱱᱛᱩ ᱡᱩᱫᱤ ᱥᱚᱢᱚᱭ ᱡᱩᱫᱤ ᱚᱱᱠᱟ ᱛᱟᱦᱮᱱᱟ, ᱛᱟᱦᱞᱮ ᱪᱟᱞᱟᱣ ᱦᱩᱭᱩᱜᱼᱟ᱾ ᱟᱨᱚ ᱠᱚᱢᱮᱱᱴ ᱛᱟᱵᱚ ᱯᱮ᱾ ᱵᱞᱚᱜᱥ ᱵᱚᱭᱦᱟ, ᱟᱯᱮ ᱫᱚ ᱛᱤᱱᱟᱹᱜ ᱦᱚᱲ ᱟᱯᱮ ᱚᱲᱟᱜ ᱨᱮ? ᱢᱟᱱᱮ ᱛᱤᱱᱟᱹᱜ ᱵᱚᱭᱦᱟᱜ ᱟᱯᱮ? ᱫᱟᱫᱟ, ᱡᱟᱦᱟᱸ ᱠᱟᱛᱷᱟ ᱵᱤᱱ ᱞᱟᱹᱭ ᱠᱮᱫ ᱫᱚ ᱡᱮ 5 ᱜᱷᱚᱱᱴᱟ ᱴᱟᱭᱤᱢ ᱞᱟᱜᱟᱜᱼᱟ ᱞᱩᱜᱩᱵᱩᱨᱩ ᱫᱮᱡ ᱛᱮ, ᱢᱟᱱᱮ ᱛᱳᱢᱟᱨ ᱚᱱᱟ ᱫᱚ ᱛᱟᱲᱟᱢ ᱛᱮ? ᱫᱟᱫᱟ, ᱚᱱᱟ ᱫᱚ ᱛᱟᱲᱟᱢ ᱛᱮ? ᱟᱞᱮ ᱡᱚᱠᱷᱚᱱ ᱞᱮ ᱪᱟᱞᱟᱣ ᱞᱮᱱᱟ ᱫᱟᱫᱟ, ᱢᱟᱱᱮ ᱩᱱ ᱡᱚᱠᱷᱚᱱ ᱟᱞᱮ ᱴᱟᱭᱤᱢ ᱴᱟᱜ ᱠᱟᱹᱴᱤᱡ ᱠᱟᱣᱩᱱᱴ ᱟᱠᱟᱫᱼᱟ ᱞᱮ, ᱡᱮ ᱛᱳᱢᱟᱨ 5 ᱜᱷᱚᱱᱴᱟ ᱵᱚᱞᱛᱮ ᱩᱱᱟᱹᱜ ᱴᱟᱭᱤᱢ ᱞᱟᱜᱟᱜᱼᱟ᱾ ᱟᱞᱮ ᱪᱟᱞᱟᱣ ᱠᱟᱱᱟᱞᱮ ᱢᱟᱱᱮ 3 ᱜᱷᱚᱱᱴᱟ, ᱵᱷᱟᱹᱜᱤ ᱴᱷᱤᱠ ᱡᱩᱫᱤᱢ ᱛᱟᱲᱟᱢᱟ ᱛᱟᱦᱚᱞᱮ ᱠᱷᱟᱱ ᱢᱚᱴᱟᱢᱩᱴᱤ 3 ᱜᱷᱚᱱᱴᱟ ᱨᱮᱞᱮ ᱥᱮᱴᱮᱨ ᱟᱠᱟᱜᱼᱟ ᱪᱮᱛᱟᱱ ᱨᱮ᱾ ᱟᱨᱚ ᱚᱸᱰᱮ ᱠᱷᱚᱱ ᱞᱟᱛᱟᱨ ᱜᱟᱹᱰᱤ ᱫᱚ ᱵᱩᱨᱩ ᱨᱮᱫᱚ ᱪᱤᱠᱟᱹ ᱨᱟᱹᱯᱩᱫ ᱜᱮᱭᱟ᱾ ᱟᱪᱪᱷᱟ, ᱜᱟᱹᱰᱤ ᱫᱚ ᱵᱩᱨᱩ ᱨᱮᱫᱚ ᱪᱤᱠᱟᱹ ᱨᱟᱹᱯᱩᱫ ᱜᱮᱭᱟ? ᱟᱞᱮ ᱡᱚᱠᱷᱚᱱ ᱞᱮ ᱪᱟᱞᱟᱣ ᱞᱮᱱᱟ ᱫᱟᱫᱟ, ᱛᱚᱠᱷᱚᱱ ᱫᱚ ᱢᱟᱱᱮ ᱪᱮᱛᱟᱱ ᱫᱮᱡᱚᱜ ᱛᱮ ᱟᱨᱠᱤ 3 ᱜᱷᱚᱱᱴᱟ ᱥᱚᱢᱚᱭ ᱦᱟᱛᱟᱣ ᱠᱟᱜᱼᱟᱭ᱾ ᱢᱟᱱᱮ ᱞᱚᱜᱚᱱ ᱞᱚᱜᱚᱱ ᱜᱮᱞᱮ ᱛᱟᱲᱟᱢ ᱟᱠᱟᱫ ᱞᱮ᱾ ᱟᱨ ᱦᱤᱡᱩᱜ ᱡᱚᱠᱷᱚᱡ ᱫᱚ ᱟᱨᱚ ᱢᱟᱱᱮ 3 ᱜᱷᱚᱱᱴᱟ ᱜᱮ, ᱴᱳᱴᱟᱞ 6 ᱜᱷᱚᱱᱴᱟ ᱴᱟᱭᱤᱢ ᱞᱟᱜᱟᱣ ᱟᱠᱟᱱ ᱛᱟᱞᱮᱭᱟ᱾ ᱟᱨ ᱟᱨᱚ ᱥᱚᱨᱴᱠᱟᱴ ᱵᱩᱫᱽᱫᱷᱤ ᱛᱟᱦᱮᱸ ᱞᱮᱱ ᱜᱮᱭᱟ ᱡᱮ ᱯᱩᱡᱟᱹ ᱵᱟᱲᱟ ᱮᱢ ᱠᱟᱛᱮ ᱟᱨᱚ ᱚᱠᱟ ᱥᱮᱱ ᱠᱷᱚᱱ ᱢᱟᱱᱮ ᱴᱳᱴᱳ ᱠᱚ ᱥᱮ ᱚᱴᱳ ᱠᱚᱠᱚ ᱫᱚᱦᱚᱭᱮᱫᱼᱟ, ᱚᱱᱛᱮ ᱠᱷᱚᱱ ᱟᱨᱚ ᱠᱚ ᱨᱩᱣᱟᱹᱲ ᱠᱟᱱ ᱜᱮᱭᱟ᱾ ᱟᱫᱚ ᱟᱞᱮ ᱫᱚ ᱚᱱᱠᱟ ᱛᱮᱫᱚ ᱵᱟᱞᱮ ᱨᱩᱣᱟᱹᱲ ᱠᱟᱱᱟ᱾ ᱠᱚᱢᱮᱱᱴ ᱛᱟᱵᱚ ᱯᱮ᱾ ᱟᱨᱚ ᱦᱤᱡᱩᱜ ᱢᱮ, ᱤᱧ ᱱᱚᱣᱟ ᱦᱤᱡᱩᱜ ᱢᱮ, ᱦᱟᱱ ᱱᱟᱣᱟ ᱫᱤᱱ ᱦᱚᱸ ᱟᱨ ᱟᱭᱢᱟ ᱞᱩᱜᱩ ᱵᱩᱨᱩ᱾ ᱦᱮᱸ ᱫᱟᱫᱟ, लगन है, ये लगन है। ᱟᱪᱪᱷᱟ ᱫᱟᱫᱟ, ᱦᱮᱸ ᱫᱟᱫᱟ, ᱦᱮᱡ ᱦᱩᱭᱩᱜ ᱱᱟᱣᱟ ᱫᱤᱜᱷᱟ ᱠᱷᱚᱱ, ᱱᱟᱣᱟ ᱫᱤᱠ ᱠᱷᱚᱱ᱾ ᱟᱪᱪᱷᱟ, ᱟᱪᱪᱷᱟ, ᱢᱟᱱᱮ ᱚᱱᱟ ᱨᱮᱱᱟᱜ ᱞᱩᱜᱩᱵᱩᱨᱩ ᱦᱤᱡᱩᱜ ᱨᱮᱱᱟᱜ ᱟᱹᱰᱤ ᱜᱟᱱ ᱨᱟᱥᱛᱟ ᱢᱮᱱᱟᱜᱼᱟ ᱟᱹᱱᱤᱡ? Hello sister, good morning, beauty queen. ᱧᱟᱯᱟᱢ ᱞᱟᱹᱜᱤᱫ ᱠᱷᱟᱱ᱾ ᱟᱪᱪᱷᱟ ᱫᱟᱫᱟ, ᱦᱮᱸ᱾ ᱵᱞᱚᱜᱥ ᱵᱚᱭᱦᱟ᱾ ᱫᱤᱱᱮᱥ ᱵᱷᱟᱭ, ᱜᱩᱰ ᱢᱚᱨᱱᱤᱝ᱾ ᱟᱹᱰᱤ ᱠᱤᱭᱩᱴ ᱢᱮᱱᱟᱜ ᱠᱟᱱᱟ᱾ ᱟᱪᱪᱷᱟ, ᱵᱞᱚᱜᱥ ᱵᱚᱭᱦᱟ, ᱟᱢᱟᱜ ᱯᱷᱮᱥ, thank you ᱫᱟᱫᱟ, ᱟᱹᱰᱤ ᱟᱹᱰᱤ ᱥᱟᱨᱦᱟᱣ ᱜᱮ᱾ ᱟᱨ ᱥᱟᱱᱛᱟᱞᱤ ᱵᱤᱭᱩᱴᱤ ᱠᱩᱭᱤᱱ, ᱦᱮᱞᱳ ᱫᱤᱱᱮᱥ ᱵᱷᱟᱭ, ᱜᱩᱰ ᱢᱚᱨᱱᱤᱝ᱾ ᱚᱠᱚᱭ ᱫᱤᱱᱮᱥ ᱠᱟᱱᱟᱭ ᱤᱧ ᱫᱚ ᱵᱟᱹᱧ ᱵᱟᱰᱟᱭᱟ, ᱡᱟᱭᱦᱳᱠ, ᱛᱚ ᱫᱤᱱᱮᱥ ᱵᱷᱟᱭ ᱜᱩᱰ ᱢᱚᱨᱱᱤᱝ ᱮ ᱢᱮᱛᱟᱭ ᱠᱟᱱᱟᱭ᱾ ᱟᱨ ᱦᱮᱞᱳ ᱵᱚᱭᱦᱟ ᱯᱷᱨᱮᱱᱰ, ᱜᱩᱰ ᱢᱚᱨᱱᱤᱝ᱾ ᱟᱪᱪᱷᱟ, ᱟᱪᱪᱷᱟ, ᱜᱩᱰ ᱢᱚᱨᱱᱤᱝ ᱡᱚᱛᱚ ᱦᱚᱲᱮ ᱢᱮᱛᱟ ᱠᱚ ᱠᱟᱱᱟᱭ᱾ ᱟᱨ ᱵᱞᱚᱜᱥ ᱵᱚᱭᱦᱟ, ᱟᱹᱵᱤᱱ ᱫᱚ ᱛᱤᱱᱟᱹᱜ ᱦᱚᱲ ᱟᱯᱮ ᱚᱲᱟᱜ ᱨᱮ? ᱵᱞᱚᱜᱥ ᱵᱚᱭᱦᱟ, ᱟᱯᱮ ᱫᱚ ᱛᱤᱱᱟᱹᱜ ᱦᱚᱲ ᱟᱯᱮ ᱚᱲᱟᱜ ᱨᱮ? ᱥᱤᱥᱴᱟᱨ, ᱟᱢᱟᱜ ᱞᱟᱸᱫᱟ ᱟᱹᱰᱤ ᱠᱤᱭᱩᱴ ᱢᱟᱱᱮ ᱠᱟᱱᱟ᱾ ᱟᱪᱪᱷᱟ ᱫᱟᱫᱟ᱾ ᱦᱮᱸ ᱫᱟᱫᱟ, ᱡᱷᱚᱛᱚ ᱦᱚᱲ ᱵᱟᱠᱚ ᱞᱟᱹᱭ ᱜᱮᱭᱟ ᱠᱚ ᱱᱚᱣᱟ ᱠᱟᱛᱷᱟ ᱡᱮ ᱛᱳᱢᱟᱨ ᱡᱮ ᱞᱟᱸᱫᱟ ᱟᱹᱰᱤ ᱠᱤᱭᱩᱴ ᱢᱮᱱᱟᱜ ᱛᱟᱢᱟ ᱫᱟᱫᱟ, ᱱᱤᱭᱟᱹ ᱠᱟᱛᱷᱟ ᱡᱷᱚᱛᱚ ᱦᱚᱲ ᱮᱲᱮ ᱠᱟᱛᱷᱟ ᱞᱟᱹᱭ ᱜᱮᱭᱟ ᱠᱚ᱾ ᱚᱱᱠᱟ ᱜᱮ ᱵᱷᱤᱰᱤᱭᱳ ᱵᱮᱱᱟᱣ ᱢᱮ ᱥᱤᱥᱴᱟᱨ, ᱵᱟᱴ ᱦᱮᱸ ᱫᱟᱫᱟ, ᱟᱯᱮᱭᱟᱜ ᱥᱟᱯᱳᱨᱴ ᱛᱮ ᱡᱩᱫᱤ ᱛᱟᱦᱮᱱᱟ, ᱛᱟᱦᱞᱮ ᱚᱵᱚᱥᱥᱳᱭ ᱵᱷᱤᱰᱤᱭᱳᱧ ᱛᱮᱭᱟᱨ ᱫᱟᱲᱮᱭᱟᱜᱼᱟ᱾ ᱥᱟᱱᱛᱟᱞᱤ ᱵᱤᱭᱩᱴᱤ ᱠᱩᱭᱤᱱ, ᱥᱟᱱᱛᱟᱞᱤ ᱵᱤᱭᱩᱴᱤ ᱠᱩᱭᱤᱱ, ᱠᱚᱢᱮᱱᱴ ᱛᱟᱵᱚᱱ ᱢᱮ᱾ ᱟᱨ ᱞᱟᱭᱤᱠ ᱚᱵᱚᱥᱥᱳᱭ ᱜᱮ ᱠᱚᱨᱟᱣ ᱜᱚᱫ ᱠᱟᱜ ᱯᱮ, ᱥᱟᱱᱛᱟᱞᱤ ᱵᱤᱭᱩᱴᱤ ᱠᱩᱭᱤᱱ᱾ ᱯᱩᱨᱟᱹ ᱥᱟᱯᱳᱨᱴ ᱢᱮᱱᱟᱜ ᱥᱤᱥᱴᱟᱨ᱾ ᱟᱪᱪᱷᱟ, ᱵᱞᱚᱜᱥ ᱵᱚᱭᱦᱟ, ᱦᱮᱸ, ᱱᱤᱝᱠᱟ ᱜᱮ ᱥᱟᱯᱳᱨᱴ ᱮᱢᱟᱹᱧ ᱛᱟᱵᱚ ᱯᱮ᱾ ᱟᱨ ᱤᱧ ᱪᱮᱥᱴᱟᱭ ᱜᱤᱭᱟᱹᱧ ᱡᱮ ᱛᱳᱢᱟᱨ ᱯᱨᱚᱛᱛᱮᱠ ᱫᱤᱱ ᱵᱷᱤᱰᱤᱭᱳ ᱟᱯᱞᱳᱰ ᱨᱮᱱᱟᱜ ᱟᱨᱠᱤ᱾ ᱟᱨ ᱜᱚᱛᱚᱠᱟᱞ, ᱢᱟᱱᱮ ᱦᱚᱞᱟᱭ ᱪᱟᱞᱟᱣᱮᱱ ᱡᱮᱴᱟ, ᱛᱚ ᱦᱚᱞᱟ ᱫᱚ ᱢᱤᱫᱴᱟᱝ ᱞᱚᱝ ᱵᱷᱤᱰᱤᱭᱳ ᱦᱚᱸ ᱵᱟ ᱞᱟᱭᱤᱵᱷ ᱥᱴᱨᱤᱢ ᱦᱚᱸ ᱵᱟᱹᱧ ᱠᱚᱨᱟᱣ ᱫᱟᱲᱮ ᱟᱠᱟᱫᱼᱟ᱾ ᱟᱨ ᱱᱚᱛᱮᱱᱟᱜ ᱚᱭᱮᱫᱟᱨ ᱫᱚ ᱠᱷᱩᱵ ᱵᱟᱝ ᱵᱷᱟᱹᱜᱤ ᱜᱮᱭᱟ ᱥᱮ, ᱦᱚᱞᱟ ᱫᱚ ᱢᱟᱱᱮ ᱥᱮᱛᱟᱜ ᱠᱷᱚᱱ ᱜᱮ ᱫᱟᱜ ᱟᱠᱟᱫᱼᱟᱭ, ᱟᱨ ᱛᱮᱦᱮᱧ ᱠᱟᱹᱴᱤᱡ ᱪᱩᱞᱩᱝ ᱥᱮᱛᱟᱜ ᱟᱨᱠᱤ ᱵᱟᱭ ᱫᱟᱜ ᱟᱠᱟᱫᱼᱟᱭ, ᱛᱚ ᱚᱱᱟ ᱠᱷᱟᱹᱛᱤᱨ ᱟᱯᱮ ᱠᱚ ᱥᱟᱞᱟᱜ ᱜᱟᱞᱢᱟᱨᱟᱣ ᱦᱩᱭᱩᱜ ᱠᱟᱱ ᱛᱟᱦᱮᱸᱫ᱾ ᱛᱚ ᱠᱤᱱᱛᱩ ᱱᱤᱛᱚᱜ ᱨᱚᱯᱚᱲ ᱵᱟᱲᱟ ᱠᱟᱛᱮ ᱨᱮᱦᱚᱸ ᱧᱮᱞᱮᱜ ᱟᱹᱧ ᱡᱮ ᱱᱤᱛᱚᱜ ᱟᱨᱚ ᱮᱛᱚᱦᱚᱵ ᱠᱮᱜᱼᱟᱭ᱾ ᱦᱮᱞᱳ ᱥᱟᱱᱛᱟᱲᱤ ᱵᱤᱭᱩᱴᱤ ᱠᱩᱭᱤᱱ, ᱡᱚᱦᱟᱨ ᱜᱮ᱾ ᱦᱮᱸ, ᱟᱪᱪᱷᱟ᱾ ᱥᱟᱱᱛᱟᱞᱤ ᱠᱚ, ᱟᱪᱪᱷᱟ, ᱵᱞᱚᱜᱥ ᱵᱚᱭᱦᱟ, ᱥᱟᱱᱛᱟᱞᱤ ᱠᱩᱭᱤᱱ, ᱥᱟᱱᱛᱟᱞᱤ ᱵᱤᱭᱩᱴᱤ ᱠᱩᱭᱤᱱ, ᱢᱟᱱᱮ ᱢᱮᱛᱟ ᱯᱮ ᱠᱟᱱᱟ ᱡᱮ ᱥᱟᱱᱛᱟᱞᱤ, ᱢᱟᱱᱮ ᱡᱚᱦᱟᱨ ᱜᱮ᱾ ᱞᱟᱭᱤᱱ ᱨᱮ ᱡᱩᱫᱤ ᱢᱮᱱᱟᱜ ᱢᱮ ᱠᱷᱟᱱ ᱛᱟᱦᱞᱮ ᱠᱟᱹᱴᱤᱡ ᱨᱤᱯᱞᱟᱭ ᱟᱨ ᱢᱮ, ᱢᱟᱱᱮ ᱨᱤᱯᱞᱟᱭ ᱟᱭ ᱢᱮ ᱢᱮᱥᱮᱡᱽ ᱴᱟ᱾ ᱢᱮᱥᱮᱡᱽ ᱴᱟᱜ ᱠᱟᱹᱴᱤᱡ ᱨᱤᱯᱞᱟᱭ ᱟᱭ ᱢᱮ᱾ ᱟᱨ ᱡᱟᱦᱟᱸᱭ ᱠᱚ ᱞᱟᱭᱤᱱ ᱨᱮ ᱢᱮᱱᱟᱜ ᱯᱮᱭᱟ, ᱠᱟᱹᱴᱤᱡ ᱚᱵᱚᱥᱥᱳᱭ ᱠᱚᱢᱮᱱᱴ ᱛᱟᱵᱚ ᱯᱮ᱾ ᱪᱮᱫᱟᱜ ᱵᱟᱯᱮ ᱠᱚᱢᱮᱱᱴ ᱮᱜᱼᱟ ᱯᱮ? ᱟᱨ ᱢᱮᱱᱟᱜ ᱯᱮᱭᱟ ᱞᱟᱭᱤᱱ ᱨᱮ, ᱞᱟᱹᱭ ᱵᱟᱯᱮ ᱞᱟᱹᱭᱮᱜᱼᱟ᱾ ᱥᱟᱱᱛᱟᱞᱤ ᱵᱤᱭᱩᱴᱤ ᱠᱩᱭᱤᱱ ᱫᱤᱫᱤ, ᱤᱧ ᱦᱚᱞᱟ ᱟᱢᱟᱜ ᱞᱟᱭᱤᱵᱷ ᱥᱴᱨᱤᱢ ᱨᱤᱧ ᱥᱮᱱ ᱞᱮᱱᱟ᱾ ᱥᱤᱥᱴᱟᱨ, ᱠᱷᱩᱵ ᱡᱳᱨ ᱠᱟᱹᱵᱷᱤ ᱵᱩᱡᱷᱟᱹᱣ ᱢᱮ ᱟᱞᱮ ᱫᱤᱥᱚᱢ ᱛᱮ᱾ ᱦᱮᱸ ᱫᱟᱫᱟ, ᱟᱯᱮ ᱫᱤᱥᱚᱢ ᱛᱮ᱾ ᱟᱨ ᱡᱚᱦᱟᱨ, ᱡᱷᱟᱨᱱᱟ ᱯᱨᱚᱰᱟᱠᱥᱚᱱ, ᱟᱯᱮ ᱥᱮᱱ ᱫᱚ ᱦᱩᱲᱩ ᱨᱚᱦᱚᱭ ᱪᱟᱵᱟᱭᱮᱱᱟ ᱥᱮ ᱵᱟᱝ ᱜᱮ? ᱟᱪᱪᱷᱟ, ᱡᱟᱦᱟᱝᱜᱤᱨ ᱯᱨᱚᱰᱟᱠᱥᱚᱱ, ᱡᱮ ᱱᱤᱛ ᱦᱚᱸ ᱟᱞᱮ ᱥᱮᱱ ᱫᱚ ᱦᱩᱲᱩ ᱨᱚᱦᱚᱭ ᱫᱚ ᱵᱟᱝ ᱪᱟᱵᱟ ᱟᱠᱟᱱ ᱜᱮᱭᱟ, ᱪᱟᱹᱞᱩᱜ ᱠᱟᱱ ᱜᱮᱭᱟ᱾ ᱟᱨ ᱱᱤᱛ ᱦᱚᱸ ᱱᱚᱜᱼᱚᱭ ᱫᱟᱜᱮᱫ ᱠᱷᱟᱹᱛᱤᱨ, ᱚᱱᱟ ᱠᱷᱟᱹᱛᱤᱨ ᱴᱷᱤᱠ ᱢᱚᱛᱚ ᱵᱟᱠᱚ ᱨᱚᱦᱚᱭ ᱫᱟᱲᱮᱭᱟᱜ ᱠᱟᱱᱟ᱾ ᱟᱨ ᱟᱯᱮ ᱥᱟᱞᱟᱜ ᱤᱧ ᱨᱚᱯᱚᱲ ᱠᱟᱱᱟ, ᱠᱟᱹᱴᱤᱡ ᱫᱟᱜ ᱫᱟᱜ ᱛᱮᱜᱮᱧ ᱨᱚᱯᱚᱲ ᱠᱟᱱᱟ᱾ ᱟᱫᱚ ᱡᱩᱫᱤ ᱡᱳᱨ ᱠᱷᱟᱱᱮ, ᱛᱟᱦᱚᱞᱮ ᱠᱷᱟᱱ ᱫᱚ ᱞᱟᱭᱤᱵᱷ ᱥᱴᱨᱤᱢ ᱱᱤᱛᱚᱜ ᱦᱚᱴᱟᱛ ᱜᱮ ᱵᱚᱱᱫᱚ ᱦᱩᱭᱩᱜ ᱛᱤᱧᱟᱹ ᱱᱟ, ᱟᱞᱚᱯᱮ ᱟᱹᱲᱤᱥᱚᱜ ᱛᱟᱵᱚᱣᱟ ᱛᱚᱵᱮ᱾ ᱟᱨ ᱥᱟᱱᱛᱟᱞᱤ ᱵᱤᱭᱩᱴᱤ ᱠᱩᱭᱤᱱ, ᱠᱟᱹᱴᱤᱡ ᱠᱚᱢᱮᱱᱴ ᱛᱟᱵᱚ ᱢᱮ᱾ ᱵᱟᱢ ᱠᱚᱢᱮᱱᱴ ᱮᱜᱼᱟ᱾ ᱤᱧ ᱦᱚᱞᱟ ᱟᱢᱟᱜ ᱞᱟᱭᱤᱵᱷ ᱥᱴᱨᱤᱢ ᱨᱤᱧ ᱥᱮᱱ ᱞᱮᱱᱟ, ᱠᱤᱱᱛᱩ ᱟᱢ ᱫᱚ ᱡᱟᱹᱯᱤᱫ ᱠᱟᱜ ᱟᱢ ᱥᱮ ᱠᱤ ᱡᱟᱹᱱᱤ ᱵᱟᱹᱧ ᱵᱟᱲᱟᱭᱟ, ᱠᱤᱱᱛᱩ ᱠᱳᱱᱳ ᱢᱮᱥᱮᱡᱽ ᱵᱟᱢ ᱨᱤᱯᱞᱟᱭ ᱟᱹᱫᱤᱧᱟ᱾ ᱟᱨ ᱢᱤᱫ ᱦᱚᱲᱤᱧ ᱧᱮᱞᱮ ᱠᱟᱱᱟ, ᱠᱟᱹᱴᱤᱡ ᱠᱚᱢᱮᱱᱴ ᱛᱟᱵᱚ ᱢᱮ᱾ ᱥᱩᱫᱷᱩ ᱵᱟᱨ ᱦᱚᱲ ᱠᱤᱱ, ᱯᱮ ᱦᱚᱲ ᱠᱚ ᱠᱚᱢᱮᱱᱴ ᱠᱮᱜᱼᱟ ᱠᱚ, ᱟᱨ ᱡᱟᱦᱟᱸᱭ ᱱᱟᱣᱟ ᱜᱮᱯᱮ ᱦᱮᱡ ᱟᱠᱟᱱᱟ, ᱠᱟᱹᱴᱤᱡ ᱠᱚᱢᱮᱱᱴ ᱠᱚᱯᱮ, ᱟᱨ ᱤᱧᱟᱹᱜ ᱪᱮᱱᱮᱞ ᱴᱟ ᱚᱵᱚᱥᱥᱳᱭ ᱥᱟᱵᱥᱠᱨᱟᱭᱤᱵ᱾ ᱱᱚᱜᱼᱚᱭ ᱡᱮ ᱟᱯᱮ ᱥᱟᱞᱟᱜ ᱞᱟᱭᱤᱵᱷ ᱥᱴᱨᱤᱢᱤᱝ ᱠᱚᱨᱟᱣᱮᱫᱼᱟ, ᱠᱟᱹᱴᱤᱡ ᱞᱟᱭᱤᱠ ᱚᱵᱚᱥᱥᱳᱭ ᱠᱚᱨᱟᱣ ᱜᱚᱫ ᱠᱟᱜ ᱯᱮ, ᱟᱨ ᱡᱟᱦᱟᱸᱭ ᱠᱚ ᱱᱟᱣᱟ ᱜᱮᱯᱮ ᱦᱤᱡᱩᱜ ᱠᱟᱱᱟ ᱟᱨ ᱤᱧᱟᱹᱜ ᱪᱮᱱᱮᱞ ᱴᱟ ᱥᱟᱵᱥᱠᱨᱟᱭᱤᱵ ᱠᱟᱜ ᱯᱮ᱾ ᱡᱟᱦᱟᱝᱜᱤᱨ ᱯᱨᱚᱰᱟᱠᱥᱚᱱ, ᱟᱹᱵᱤᱱ ᱫᱚ ᱞᱟᱹᱭ ᱛᱟᱵᱚ ᱵᱤᱱ, ᱠᱚᱢᱮᱱᱴ ᱛᱟᱵᱚ ᱵᱤᱱ᱾ ᱥᱟᱱᱛᱟᱞᱤ ᱵᱤᱭᱩᱴᱤ ᱠᱩᱭᱤᱱ ᱛᱟᱨᱟ ᱵᱤᱡᱤ ᱨᱮᱦᱮ ᱢᱟᱱᱮ ᱤᱭᱮ᱾ ᱥᱟᱱᱛᱟᱞᱤ ᱵᱤᱭᱩᱴᱤ ᱠᱩᱭᱤᱱ ᱛᱟᱨᱟ ᱵᱤᱡᱤ ᱨᱤᱧ ᱢᱮᱱ ᱦᱩᱭᱩᱜ ᱠᱟᱱᱟ, ᱛᱟᱠᱮ ᱞᱟᱭᱤᱵᱷ ᱫᱚ ᱞᱟᱭᱤᱵᱷ ᱨᱮ ᱵᱟᱝ ᱜᱮ ᱫᱟᱲᱮᱜ ᱠᱟᱱᱟᱭ᱾ ᱟᱪᱪᱷᱟ, ᱥᱟᱱᱛᱟᱞᱤ ᱵᱤᱭᱩᱴᱤ ᱠᱩᱭᱤᱱ ᱞᱟᱭᱤᱵᱷ ᱨᱮ ᱵᱟᱝ ᱫᱟᱲᱮᱜ ᱠᱟᱱᱟᱭ? ᱥᱟᱱᱛᱟᱞᱤ ᱵᱤᱭᱩᱴᱤ ᱠᱩᱭᱤᱱ, ᱞᱚᱜᱚᱱ ᱞᱚᱜᱚᱱ ᱨᱤᱯᱞᱟᱭ ᱮᱢᱟᱭ ᱢᱮ ᱵᱚᱭᱦᱟ ᱵᱞᱚᱜᱥ ᱫᱟᱫᱟ᱾ ᱛᱤᱱᱟᱹᱜ ᱜᱷᱟᱹᱲᱤᱡ ᱱᱤᱝᱠᱟᱹ ᱫᱟᱜᱟᱭ ᱵᱟᱹᱧ ᱵᱩᱡᱷᱟᱹᱣ ᱫᱟᱲᱮᱭᱟᱜ ᱠᱟᱱᱟ, ᱟᱨ ᱡᱩᱫᱤ ᱠᱷᱩᱵ ᱡᱩᱫᱤ ᱫᱟᱜᱟᱭ ᱛᱟᱦᱞᱮ ᱱᱟᱜ ᱱᱟᱥᱛᱟ ᱠᱚ ᱦᱩᱭ ᱵᱟᱲᱟᱭᱮᱱᱟ ᱥᱮ ᱵᱟᱝ? ᱥᱟᱱᱛᱟᱞᱤ ᱵᱤᱭᱩᱴᱤ ᱠᱩᱭᱤᱱ, ᱵᱟᱝᱜᱮ ᱫᱤᱫᱤ, ᱱᱤᱛ ᱦᱚᱸ ᱱᱟᱥᱛᱟ ᱠᱚᱫᱚ ᱵᱟᱝ ᱦᱩᱭ ᱵᱟᱲᱟ ᱟᱠᱟᱱᱟ᱾ ᱟᱯᱮ ᱠᱚ ᱥᱟᱞᱟᱜ ᱜᱮ, ᱢᱟᱱᱮ ᱫᱟᱜ ᱵᱚᱛᱚᱨ ᱛᱮ ᱡᱩᱫᱤ ᱦᱚᱴᱟᱛ ᱠᱚᱨᱮ ᱡᱩᱫᱤ ᱫᱟᱜ ᱦᱤᱡᱩᱜᱼᱟ, ᱚᱱᱟ ᱠᱷᱟᱹᱛᱤᱨ ᱞᱚᱜᱚᱱ ᱞᱚᱜᱚᱱ ᱟᱯᱮ ᱠᱚ ᱥᱟᱞᱟᱜ ᱞᱟᱭᱤᱵᱷ ᱥᱴᱨᱤᱢᱤᱝ ᱠᱚᱨᱟᱣᱮᱫᱼᱟ᱾ ᱟᱨ ᱥᱤᱥᱴᱟᱨ ᱟᱹᱰᱤ ᱢᱚᱡᱽ ᱪᱚᱨᱚᱠ ᱥᱤᱞᱟᱭ ᱠᱟᱱᱟ᱾ ᱟᱪᱪᱷᱟ, ᱦᱮᱸ ᱫᱟᱫᱟ, ᱵᱞᱚᱜᱥ ᱵᱚᱭᱦᱟ ᱟᱹᱰᱤ ᱪᱚᱨᱚᱠ ᱜᱮ, ᱟᱹᱰᱤ ᱱᱤᱝᱠᱟ ᱜᱮ ᱱᱤᱭᱟᱹ ᱥᱢᱟᱭᱤᱞ ᱴᱟᱜ ᱡᱟᱛᱮ ᱛᱟᱦᱮᱱ ᱛᱤᱧ ᱢᱟ᱾ ᱟᱨ ᱥᱟᱱᱛᱟᱞᱤ ᱵᱤᱭᱩᱴᱤ ᱠᱩᱭᱤᱱ, ᱟᱪᱪᱷᱟ, ᱟᱪᱪᱷᱟ, ᱦᱮᱸ, ᱟᱪᱪᱷᱟ᱾ ᱟᱞᱚᱯᱮ ᱟᱹᱲᱤᱥᱚᱜᱼᱟ, ᱠᱤᱱᱛᱩ ᱡᱩᱫᱤ ᱦᱚᱴᱟᱛ ᱡᱩᱫᱤᱧ ᱪᱟᱞᱟᱜ ᱠᱷᱟᱱ, ᱫᱟᱜᱮᱜᱼᱟᱭ ᱛᱚ ᱢᱤᱫᱴᱮᱱ ᱵᱟᱨᱭᱟ, ᱡᱮ ᱚᱱᱠᱟ ᱡᱮ ᱞᱚᱦᱚᱫᱚᱜ ᱞᱮᱠᱟ ᱚᱱᱠᱟ ᱫᱚ ᱵᱟᱭ ᱫᱟᱜᱮᱜᱼᱟᱭ, ᱠᱤᱱᱛᱩ ᱚᱱᱟ ᱫᱚ ᱢᱟᱲᱟᱝ ᱨᱮᱜᱮᱧ ᱞᱟᱹᱭ ᱟᱵᱚᱱ ᱠᱟᱱᱟ᱾ ᱦᱤᱡᱩᱜ ᱛᱟᱵᱚᱱ ᱯᱮ᱾ ᱤᱧ ᱢᱤᱫᱴᱟᱝ, ᱢᱟᱱᱮ ᱡᱟᱦᱟᱸᱭ ᱵᱷᱤᱭᱩᱣᱟᱨᱥ ᱠᱚ ᱢᱮᱱᱟᱜ ᱯᱮᱭᱟ, ᱥᱟᱵᱥᱠᱨᱟᱭᱵᱟᱨ ᱠᱚ, ᱪᱮᱫᱟᱜ ᱵᱟᱯᱮ ᱦᱤᱡᱩᱜ ᱠᱟᱱᱟ ᱯᱮ ᱞᱟᱭᱤᱵᱷ ᱨᱮ? ᱦᱮᱸ, ᱥᱩᱫᱷᱩ ᱤᱧᱟᱹᱜ ᱵᱷᱤᱰᱤᱭᱳ, ᱥᱩᱫᱷᱩ ᱚᱠᱟ ᱵᱷᱤᱰᱤᱭᱳ ᱠᱚ ᱢᱟᱱᱮ ᱟᱯᱞᱳᱰ ᱜᱤᱭᱟᱹᱧ, ᱥᱩᱫᱷᱩ ᱤᱱᱟᱹ ᱵᱷᱤᱰᱤᱭᱳ ᱜᱮ ᱧᱮᱞ ᱜᱮᱭᱟ ᱯᱮ, ᱟᱨ ᱞᱟᱭᱤᱵᱷ ᱥᱴᱨᱤᱢ ᱨᱮᱢᱟ ᱵᱟᱯᱮ ᱦᱤᱡᱩᱜ ᱜᱮᱭᱟ ᱯᱮ᱾ ᱠᱟᱹᱴᱤᱡ ᱠᱷᱚᱡᱽ ᱠᱟᱹᱱᱟᱹᱧ ᱡᱮ ᱞᱟᱭᱤᱵᱷ ᱨᱮ ᱠᱟᱹᱴᱤᱡ ᱦᱤᱡᱩᱜ ᱛᱟᱵᱚ ᱯᱮ, ᱢᱤᱫᱴᱟᱝ ᱦᱚᱲ ᱥᱟᱞᱟᱜ ᱨᱚᱯᱚᱲ ᱵᱟᱲᱟ ᱦᱩᱭᱩᱜᱼᱟ, ᱪᱮᱫ ᱞᱮᱠᱟ ᱵᱩᱡᱷᱟᱹᱜᱼᱟ ᱨᱚᱯᱚᱲ ᱛᱮ᱾ ᱟᱨ ᱟᱯᱮ ᱮᱠᱫᱚᱢ ᱜᱮ ᱵᱟᱯᱮ ᱦᱮᱡ ᱵᱟᱲᱟᱜᱼᱟ᱾ ᱦᱤᱡᱩᱜ ᱛᱟᱵᱚ ᱯᱮ᱾ ᱱᱚᱜᱼᱚᱭ ᱛᱚᱨᱟ ᱠᱟᱹᱴᱤᱡ ᱛᱷᱤᱨ ᱠᱮᱜᱼᱟᱭ ᱟᱨᱚ᱾ ᱠᱚᱢᱮᱱᱴ ᱛᱟᱵᱚ ᱯᱮ᱾ ᱵᱟᱨ ᱦᱚᱲᱤᱧ ᱧᱮᱞᱮᱫ ᱠᱤᱱᱟ, ᱠᱚᱢᱮᱱᱴ ᱛᱟᱵᱚ ᱯᱮ᱾ ᱥᱤᱥᱴᱟᱨ ᱛᱟᱨᱟ, ᱛᱟᱨᱟ ᱥᱚᱨᱴ ᱵᱷᱤᱰᱤᱭᱳ ᱛᱟᱨᱟ ᱤᱢᱯᱨᱩᱵᱷ ᱢᱮ᱾ ᱟᱪᱪᱷᱟ, ᱥᱤᱥᱴᱟᱨ ᱛᱟᱨᱟ ᱥᱚᱨᱴ ᱵᱷᱤᱰᱤᱭᱳ ᱛᱟᱨᱟ ᱤᱢᱯᱨᱩᱵᱷ, ᱛᱟᱨᱟ ᱤᱢᱯᱨᱩᱵᱷ ᱢᱮ᱾ ᱥᱤᱥᱴᱟᱨ ᱛᱟᱨᱟ᱾ ᱟᱪᱪᱷᱟ ᱫᱟᱫᱟ, ᱦᱮᱸ, ᱪᱮᱥᱴᱟᱭᱟᱹᱧ ᱡᱮ ᱥᱚᱨᱴ ᱵᱷᱤᱰᱤᱭᱳ ᱡᱟᱛᱮ ᱟᱨᱚ ᱵᱷᱟᱹᱜᱤ ᱵᱷᱟᱹᱜᱤ ᱡᱟᱛᱮ ᱠᱚᱨᱟᱣ ᱫᱟᱲᱮᱭᱟᱜ ᱢᱟᱹᱧ᱾ ᱟᱨ ᱚᱱᱠᱟ ᱠᱷᱚᱡᱽ ᱠᱟᱹᱱᱟᱹᱧ, ᱟᱨ ᱚᱱᱠᱟ ᱜᱮ ᱱᱟᱜ ᱦᱚᱭᱛᱳ ᱱᱟᱜ ᱞᱟᱹᱭᱟ ᱠᱚ ᱢᱤᱫ ᱫᱤᱱ ᱨᱮᱫᱚ, ᱢᱤᱫ ᱫᱷᱟᱣ ᱨᱮ ᱦᱚᱭᱛᱳ ᱥᱚᱨᱴ ᱵᱷᱤᱰᱤᱭᱳ ᱯᱟᱨᱯᱷᱮᱠᱴᱞᱤ ᱵᱟᱢ ᱠᱚᱨᱟᱣ ᱫᱟᱲᱮᱭᱟᱜᱼᱟ, ᱠᱤᱱᱛᱩ ᱯᱨᱚᱛᱛᱮᱠ ᱫᱤᱱ ᱡᱚᱠᱷᱚᱱ ᱚᱱᱟ ᱡᱤᱱᱤᱥ ᱡᱚᱠᱷᱚᱱ ᱠᱚᱨᱟᱣᱟᱢ, ᱛᱚ ᱚᱱᱟ ᱡᱤᱱᱤᱥ ᱢᱤᱫ ᱫᱤᱱ ᱦᱚᱭᱛᱳ ᱟᱹᱰᱤ ᱵᱷᱟᱹᱜᱤ ᱦᱩᱭᱩᱜᱼᱟ᱾ ᱛᱚ ᱚᱱᱟ ᱠᱷᱟᱹᱛᱤᱨ ᱢᱟᱱᱮ ᱠᱚᱨᱟᱣᱮᱫ ᱜᱤᱭᱟᱹᱧ ᱥᱚᱨᱴ ᱵᱷᱤᱰᱤᱭᱳ, ᱛᱚ ᱪᱮᱥᱴᱟᱭᱟᱹᱧ ᱡᱟᱛᱮ ᱟᱨᱚ ᱵᱷᱟᱹᱜᱤ ᱠᱚᱨᱟᱣ ᱨᱮᱱᱟᱜ᱾ ᱟᱯᱮ ᱫᱚ, ᱟᱯᱮ ᱫᱚ ᱨᱟᱛ ᱠᱚ ᱵᱚᱦᱩᱛ ᱞᱮᱴ ᱥᱮ ᱟᱭᱮ ᱛᱷᱮ, ᱤᱥᱞᱤᱭᱮ ᱢᱮᱱᱮ ᱠᱟᱨᱠᱮ ᱠᱩᱪ ᱠᱟᱢ ᱠᱟᱨ ᱨᱟᱦᱤ ᱛᱷᱤ᱾ ᱟᱪᱪᱷᱟ ᱫᱤᱫᱤ, ᱡᱮ ᱥᱟᱱᱛᱟᱞᱤ ᱵᱤᱭᱩᱴᱤ ᱠᱩᱭᱤᱱ ᱢᱟᱱᱮ ᱢᱟᱣᱩᱴ ᱠᱟᱛᱮ ᱵᱤᱱ ᱫᱚᱦᱚ ᱞᱮᱫᱼᱟ ᱟᱨ ᱡᱟᱦᱟᱱᱟᱜ ᱠᱤᱪᱷᱩ ᱵᱤᱱ ᱠᱟᱹᱢᱤᱭᱮᱫ ᱛᱟᱦᱮᱸᱫ? ᱟᱪᱪᱷᱟ᱾ ᱨᱟᱛ ᱠᱚ ᱵᱚᱦᱩᱛ ᱞᱮᱴ ᱥᱮ᱾ ᱦᱮᱸ, ᱡᱟᱹᱯᱤᱫ ᱦᱩᱭᱩᱜ ᱜᱮᱭᱟ ᱞᱮᱴ ᱠᱟᱛᱮ ᱜᱮ, ᱠᱤᱱᱛᱩ ᱟᱨᱚ ᱢᱟᱱᱮ ᱠᱤᱪᱷᱩ ᱠᱟᱹᱢᱤ ᱛᱟᱦᱮᱸ ᱞᱮᱱ ᱛᱤᱧᱟ, ᱡᱮ ᱥᱩᱫᱷᱩ ᱡᱮ ᱚᱱᱞᱟᱭᱤᱱ ᱨᱮ ᱛᱟᱦᱮᱸ ᱞᱮᱱᱟᱹᱧ ᱚᱱᱟ ᱠᱟᱛᱷᱟ ᱫᱚ ᱵᱟᱝ ᱠᱟᱱᱟ, ᱟᱨᱚ ᱠᱤᱪᱷᱩ ᱠᱟᱹᱢᱤ ᱛᱟᱦᱮᱸ ᱞᱮᱱ ᱜᱮᱛᱤᱧᱟ᱾ ᱛᱚ ᱤᱧ ᱠᱷᱚᱡᱽ ᱠᱟᱱ ᱛᱟᱦᱮᱸᱫ ᱡᱩᱫᱤ ᱢᱮᱱᱟᱭ ᱠᱷᱟᱱᱮ, ᱢᱟᱱᱮ ᱞᱟᱭᱤᱵᱷ ᱨᱮ ᱡᱩᱫᱤ ᱛᱟᱦᱮᱱ ᱠᱷᱟᱱ ᱛᱟᱦᱞᱮ ᱩᱱᱤ ᱥᱟᱞᱟᱜ ᱠᱟᱹᱴᱤᱡ ᱨᱚᱯᱚᱲ ᱵᱟᱲᱟ ᱦᱩᱭᱩᱜᱼᱟ᱾ ᱛᱚ ᱛᱚ ᱚᱱᱟ ᱠᱷᱟᱹᱛᱤᱨ ᱤᱧ ᱪᱟᱞᱟᱣ ᱞᱮᱱᱟᱹᱧ ᱞᱟᱭᱤᱵᱷ ᱨᱮ, ᱠᱤᱱᱛᱩ ᱟᱢ ᱠᱳᱱᱳ ᱵᱟᱢ ᱨᱤᱯᱞᱟᱭ ᱟᱹᱫᱤᱧᱟ᱾ ᱡᱟᱭᱦᱳᱠ᱾ ᱠᱚᱢᱮᱱᱴ ᱛᱟᱵᱚ ᱯᱮ᱾ ᱟᱨ ᱵᱟᱨ ᱦᱚᱲᱤᱧ ᱧᱮᱞᱮᱫ ᱵᱤᱱᱟ, ᱠᱚᱢᱮᱱᱴ ᱛᱟᱵᱚ ᱯᱮ᱾ ᱥᱤᱥᱴᱟᱨ, ᱱᱚᱣᱟ ᱴᱟᱭᱤᱢ ᱠᱷᱚᱱ ᱛᱟᱢ ᱜᱮᱭᱟ ᱞᱟᱭᱤᱵᱷ ᱡᱟᱹᱨᱩᱲ ᱠᱟᱱᱟ ᱦᱤᱡᱩᱜ ᱨᱮᱱᱟᱜ᱾ ᱦᱮᱸ ᱫᱟᱫᱟ, ᱢᱟᱱᱮ ᱱᱤᱭᱟᱹ ᱴᱟᱭᱤᱢ ᱜᱮ ᱢᱮᱠᱥᱤᱢᱟᱢ ᱥᱮᱛᱟᱜ ᱵᱮᱲᱟ᱾ ᱟᱨ ᱱᱤᱭᱟᱹ ᱢᱟᱲᱟᱝ ᱨᱮᱱᱟᱜ ᱡᱟᱦᱟᱸ ᱢᱤᱫᱴᱮᱱ ᱛᱤᱠᱤᱱ ᱵᱮᱲᱟ ᱨᱮᱱᱟᱜ ᱤᱧ ᱠᱚᱨᱟᱣ ᱞᱮᱜᱼᱟ, ᱠᱤᱱᱛᱩ ᱚᱱᱟ ᱵᱮᱲᱟ ᱨᱮ ᱚᱱᱠᱟ ᱵᱟᱠᱚ ᱦᱮᱡ ᱞᱮᱱᱟ᱾ ᱛᱚ ᱚᱱᱟ ᱠᱷᱟᱹᱛᱤᱨ ᱢᱚᱱᱮ ᱠᱮᱜᱼᱟᱹᱧ ᱡᱮ ᱛᱟᱦᱞᱮ ᱱᱤᱭᱟᱹ ᱥᱮᱛᱟᱜ ᱵᱮᱲᱟ ᱜᱮ ᱠᱚᱨᱟᱣ ᱦᱩᱭ ᱞᱮᱱ ᱜᱮ, ᱛᱟᱦᱞᱮ ᱦᱤᱡᱩᱜ ᱟᱠᱚ᱾ ᱤᱧ ᱡᱚᱠᱷᱚᱡ ᱫᱚ ᱠᱟᱹᱴᱤᱡ ᱡᱷᱚᱛᱚ ᱦᱚᱲ ᱜᱮ ᱵᱷᱤᱰᱤᱭᱳ ᱠᱚᱠᱚ ᱟᱯᱞᱳᱰ ᱜᱮᱭᱟ ᱠᱚ ᱛᱚ, ᱛᱚ ᱚᱱᱟ ᱠᱷᱟᱹᱛᱤᱨ ᱤᱧ ᱱᱤᱭᱟᱹ ᱴᱟᱭᱤᱢ ᱴᱟᱜ ᱠᱟᱹᱴᱤᱡ ᱤᱧ ᱫᱚᱦᱚ ᱟᱠᱟᱜᱼᱟ᱾ ᱥᱤᱥᱴᱟᱨ, ᱱᱚᱣᱟ ᱴᱟᱭᱤᱢ ᱠᱷᱚᱱ᱾ ᱚᱱᱟ ᱠᱷᱟᱹᱛᱤᱨ ᱱᱚᱣᱟ ᱴᱟᱭᱤᱢ ᱨᱤᱧ ᱠᱚᱨᱟᱣᱮᱫᱼᱟ ᱟᱨᱠᱤ ᱞᱟᱭᱤᱵᱷ ᱥᱴᱨᱤᱢ ᱴᱟᱜ ᱠᱟᱹᱴᱤᱡ᱾ और 10टा बजे में सब लोग चले जाते हैं, 12टा बजे तक मैं कर देता हूँ। ᱟᱪᱪᱷᱟ, 10ᱴᱟ ᱠᱷᱚᱱ ᱫᱚ ᱡᱷᱚᱛᱚ, 10ᱴᱟ ᱯᱚᱨ ᱫᱚ ᱡᱷᱚᱛᱚ ᱦᱚᱲ ᱠᱚ ᱪᱟᱞᱟᱣ ᱪᱟᱵᱟᱜᱼᱟ, ᱚᱱᱟᱜᱮ ᱱᱤᱭᱚᱢ ᱫᱚ᱾ ᱟᱨ ᱢᱮᱱ ᱦᱩᱭᱩᱜ ᱠᱟᱱᱟ ᱡᱮᱴᱟ 12ᱴᱟ ᱵᱟᱡᱮ ᱯᱚᱨᱡᱚᱱᱛᱚ ᱟᱹᱵᱤᱱ ᱢᱟᱣᱩᱱᱴ ᱠᱟᱛᱮ ᱵᱤᱱ ᱫᱚᱦᱚ ᱠᱟᱜ ᱜᱮᱭᱟ᱾ ᱟᱨ ᱡᱟᱦᱟᱸᱭ ᱠᱚ ᱡᱩᱫᱤ ᱢᱮᱥᱮᱡᱽ ᱡᱩᱫᱤ ᱠᱚ ᱠᱚᱨᱟᱣ ᱠᱷᱟᱱ, ᱛᱟᱦᱚᱞᱮ ᱠᱷᱟᱱ ᱵᱟᱹᱵᱤᱱ ᱵᱩᱡᱷᱟᱹᱣ ᱜᱮᱭᱟ᱾ 8 ᱵᱟᱡᱮ ᱥᱮ 7ᱴᱟ ᱵᱟᱡᱮ ᱛᱚᱠ᱾ ᱦᱮᱸ ᱫᱟᱫᱟ, 8ᱴᱟ, ᱦᱮᱸ, 8ᱴᱟ ᱵᱟᱡᱮ ᱥᱮ, ᱦᱮᱸ, 8ᱴᱟ ᱠᱷᱚᱡ, ᱵᱚᱭᱦᱟ ᱵᱞᱚᱜᱥ ᱫᱟᱫᱟ, ᱡᱮ ᱟᱹᱞᱤᱧ ᱫᱚ 8ᱴᱟ ᱵᱟᱡᱮ, ᱦᱳᱭ, ᱥᱮᱛᱟᱜ ᱦᱚᱭᱛᱳ 7ᱴᱟ ᱵᱟᱠᱷᱟᱱ ᱫᱚ 8ᱴᱟ, ᱱᱤᱭᱟᱹ ᱴᱟᱭᱤᱢ ᱨᱮ ᱞᱟᱭᱤᱵᱷ ᱥᱴᱨᱤᱢ᱾ ᱟᱨ ᱠᱳᱱᱳ ᱠᱳᱱᱳ ᱥᱚᱢᱚᱭ ᱦᱚᱭᱛᱳ ᱫᱟᱜ, ᱳᱭᱮᱫᱟᱨ ᱫᱚ ᱴᱷᱤᱠ ᱵᱟᱹᱪᱩᱜ ᱟᱹᱱᱤᱡ, ᱟᱫᱚ ᱠᱳᱱᱳ ᱠᱳᱱᱳ ᱥᱚᱢᱚᱭ ᱦᱚᱭᱛᱳ ᱫᱟᱜ ᱠᱮᱜᱼᱟᱭ, 8:30ᱴᱟ ᱦᱚᱸ ᱦᱩᱭ ᱫᱟᱲᱮᱭᱟᱜᱼᱟ, ᱠᱤᱱᱛᱩ ᱱᱤᱭᱟᱹ ᱴᱟᱭᱤᱢ ᱨᱮ ᱤᱧ ᱧᱟᱢᱮᱭᱟ ᱵᱤᱱ᱾ ᱢᱚᱴᱟᱢᱩᱴᱤ 7ᱴᱟ ᱠᱷᱚᱱ ᱦᱚᱸ ᱡᱩᱫᱤ ᱵᱟᱝᱟ, ᱛᱟᱦᱞᱮ 8ᱴᱟ ᱨᱮ ᱚᱵᱚᱥᱥᱳᱭ ᱜᱮ, ᱥᱮᱛᱟᱜ ᱵᱮᱲᱟ᱾ ᱦᱮᱸ ᱫᱟᱫᱟ᱾ ᱱᱤᱛᱚᱜ ᱫᱟᱫᱟ ᱪᱮᱫ ᱵᱤᱱ ᱪᱤᱠᱟᱹᱭᱟ? ᱵᱚᱭᱦᱟ ᱵᱞᱚᱜᱥ ᱫᱟᱫᱟ᱾ ᱠᱚᱢᱮᱱᱴ ᱛᱟᱵᱚ ᱯᱮ᱾ ᱟᱨ ᱢᱤᱫ ᱦᱚᱲᱤᱧ ᱧᱮᱞᱮ ᱠᱟᱱᱟ, ᱵᱟᱭ ᱠᱚᱢᱮᱱᱴ ᱮᱜᱼᱟᱭ᱾ ᱠᱚᱢᱮᱱᱴ ᱛᱟᱵᱚ ᱯᱮ᱾ ᱟᱵᱚ ᱯᱚᱭᱥᱟ ᱟᱹᱛᱩ ᱨᱮ ᱪᱟᱞᱟᱣ ᱠᱟᱛᱮ ᱵᱟᱛᱷᱨᱩᱢ ᱨᱮᱱᱟᱜ ᱥᱟᱨᱵᱷᱤᱥ᱾ ᱟᱪᱪᱷᱟ, ᱟᱞᱮ ᱯᱟᱥᱮ ᱟᱹᱛᱩ ᱨᱮᱱᱟᱜ ᱪᱟᱞᱟᱣ ᱠᱟᱛᱮ ᱵᱟᱛᱷᱨᱩᱢ ᱨᱮᱱᱟᱜ ᱥᱟᱨᱵᱷᱤᱥ ᱞᱟᱹᱜᱤᱫ ᱪᱟᱞᱟᱣ ᱦᱩᱭᱩᱜᱼᱟ᱾ ᱟᱪᱪᱷᱟ ᱫᱟᱫᱟ, ᱟᱹᱰᱤ ᱵᱷᱟᱹᱜᱤ ᱠᱟᱹᱢᱤ ᱵᱤᱱ ᱠᱟᱹᱢᱤᱭᱮᱫᱼᱟ ᱱᱚᱣᱟ᱾ ᱟᱨ ᱡᱟᱦᱟᱸ ᱢᱟᱱᱮ ᱯᱟᱥᱮ ᱟᱹᱛᱩ ᱨᱮ ᱪᱟᱞᱟᱣ ᱠᱟᱛᱮ ᱵᱚᱭᱦᱟ ᱵᱞᱚᱜᱥ ᱡᱮ ᱱᱤᱛᱚᱜ ᱱᱚᱣᱟ ᱡᱟᱦᱟᱸ ᱟᱹᱵᱤᱱ ᱵᱟᱛᱷᱨᱩᱢ ᱨᱮᱱᱟᱜ ᱟᱨᱠᱤ ᱥᱟᱨᱵᱷᱤᱥ ᱵᱤᱱ ᱞᱟᱹᱜᱤᱫ ᱵᱤᱱ ᱪᱟᱞᱟᱜᱼᱟ, ᱟᱹᱰᱤ ᱱᱟᱯᱟᱭ ᱠᱟᱹᱢᱤ ᱠᱟᱱᱟ ᱱᱚᱣᱟ᱾ ᱱᱚᱝᱠᱟ ᱜᱮ ᱦᱚᱲ ᱥᱩᱨ ᱨᱮᱜᱮ ᱛᱟᱦᱮᱱ ᱛᱟᱵᱚ ᱯᱮ᱾ ᱟᱨ ᱦᱳᱭ, ᱢᱟᱱᱮ ᱯᱩᱨᱟᱹᱴᱟ ᱯᱷᱩᱞ ᱥᱟᱯᱳᱨᱴ ᱵᱟᱝ ᱨᱮᱦᱚᱸ ᱡᱚᱛᱚᱴᱟ ᱤᱧ ᱢᱟᱱᱩᱥᱴᱟᱜ, ᱢᱟᱱᱮ ᱢᱟᱱᱩᱥ ᱟᱨᱠᱤ ᱥᱚᱦᱚᱡᱳᱜᱤᱛᱟ ᱵᱟ ᱥᱟᱦᱟᱡᱽᱡᱚ ᱫᱟᱲᱮᱭᱟᱹᱧ, ᱤᱱᱟᱹ ᱴᱩᱠᱩ ᱫᱚ ᱚᱵᱚᱥᱥᱳᱭ ᱤᱧ ᱦᱚᱸ ᱠᱚᱨᱟᱣᱟᱹᱧ᱾ ᱱᱤᱝᱠᱟᱹ ᱜᱮ ᱥᱟᱯᱳᱨᱴ ᱮᱢᱟ ᱠᱚᱯᱮ ᱟᱨ ᱥᱩᱨ ᱨᱮ ᱛᱟᱦᱮᱱ ᱛᱟᱵᱚ ᱯᱮ᱾ ᱫᱟᱫᱟ, ᱛᱟᱦᱞᱮ ᱱᱤᱛᱚᱜ ᱜᱮᱵᱤᱱ ᱪᱟᱞᱟᱣ ᱜᱚᱫᱚᱜᱼᱟ? ᱵᱚᱭᱦᱟ ᱵᱞᱚᱜᱥ ᱫᱟᱫᱟ, ᱱᱤᱛᱚᱜ ᱜᱮᱵᱤᱱ ᱪᱟᱞᱟᱣ ᱜᱚᱫᱚᱜᱼᱟ? ᱠᱚᱢᱮᱱᱴ ᱛᱟᱵᱚ ᱯᱮ᱾ ᱟᱞᱮ ᱫᱚ ᱵᱟᱛᱷᱨᱩᱢ ᱨᱮᱱᱟᱜ 12,000 ᱴᱟᱠᱟ᱾ ᱟᱞᱮ ᱥᱮᱱ ᱵᱟᱛᱷᱨᱩᱢ ᱨᱮᱱᱟᱜ 12,000 ᱴᱟᱠᱟ ᱧᱟᱢᱚᱜ ᱠᱟᱱᱟ᱾ ᱟᱪᱪᱷᱟ ᱫᱟᱫᱟ, ᱵᱚᱭᱦᱟ ᱵᱞᱚᱜᱥ, ᱵᱟᱛᱷᱨᱩᱢ ᱨᱮᱱᱟᱜ 12,000 ᱴᱟᱠᱟ ᱯᱩᱭᱥᱟᱹ ᱯᱮ ᱧᱟᱢᱮᱜᱼᱟ, ᱚᱱᱟ ᱯᱩᱭᱥᱟᱹ ᱫᱚ ᱟᱯᱮᱭᱟᱜ ᱦᱟᱛ ᱨᱮᱜᱮ ᱦᱤᱡᱩᱜ ᱠᱟᱱᱟ ᱥᱮ ᱵᱮᱝᱠ ᱮᱠᱟᱣᱩᱱᱴ ᱨᱮ? ᱵᱚᱭᱦᱟ ᱵᱞᱚᱜᱥ ᱫᱟᱫᱟ, ᱟᱯᱮ ᱥᱮᱱ ᱚᱠᱟ ᱡᱟᱦᱟᱸ 12,000 ᱴᱟᱠᱟ ᱧᱟᱢᱚᱜ ᱫᱚ, ᱚᱱᱟ ᱫᱚ ᱵᱮᱝᱠ ᱨᱮ ᱦᱤᱡᱩᱜ ᱠᱟᱱᱟ ᱥᱮ ᱰᱟᱭᱨᱮᱠᱴ ᱛᱤ ᱨᱮᱠᱚ ᱮᱢᱟ ᱯᱮ ᱠᱟᱱᱟ? ᱵᱮᱝᱠ ᱮᱠᱟᱣᱩᱱᱴ ᱨᱮ᱾ ᱟᱪᱪᱷᱟ, ᱟᱪᱪᱷᱟ, ᱵᱮᱝᱠ ᱮᱠᱟᱣᱩᱱᱴ ᱨᱮ᱾ ᱦᱮᱸ, ᱚᱱᱟᱜᱮ ᱴᱷᱤᱠ ᱜᱮᱭᱟ᱾ ᱢᱟᱱᱮ 10ᱴᱟ ᱥᱚᱢᱚᱭ ᱪᱟᱹᱞᱩᱜ ᱟᱵᱤᱱ᱾ ᱚᱱᱠᱟᱜᱮ ᱟᱭᱢᱟ ᱥᱟᱱᱛᱟᱲᱤ ᱦᱚᱲ ᱢᱟᱠᱚ ᱦᱤᱡᱩᱜ ᱠᱟᱱᱟ᱾ ᱚᱱᱠᱟᱜᱮ ᱟᱭᱢᱟ ᱥᱟᱱᱛᱟᱞᱤ ᱦᱚᱲ ᱢᱟᱠᱚ ᱦᱤᱡᱩᱜ ᱠᱟᱱᱟ᱾ ᱦᱮᱸ, ᱥᱟᱱᱛᱟᱞᱤ ᱵᱤᱭᱩᱴᱤ ᱠᱩᱭᱤᱱ, ᱡᱮ ᱦᱮᱸ, ᱱᱚᱝᱠᱟ ᱜᱮ ᱟᱭᱢᱟ ᱥᱟᱱᱛᱟᱲ ᱠᱚᱠᱚ ᱦᱤᱡᱩᱜ ᱠᱟᱱᱟ ᱠᱚ᱾ ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱫᱚ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱟᱸ ᱜᱮ ᱠᱟᱱᱟ ᱩᱱᱤᱭᱟᱜ ᱮᱠᱟᱣᱩᱱᱴ ᱨᱮᱜᱮ᱾ ᱟᱪᱪᱷᱟ, ᱡᱟᱦᱟᱸᱭᱟᱜ ᱵᱟᱛᱷᱨᱩᱢ ᱠᱟᱱᱟ ᱩᱱᱤᱭᱟᱜ ᱮᱠᱟᱣᱩᱱᱴ ᱨᱮᱜᱮ ᱢᱟᱱᱮ ᱥᱚᱡᱟ ᱴᱨᱟᱱᱥᱯᱷᱟᱨᱚᱜᱼᱟ, ᱛᱟᱭ ᱛᱚ? ᱡᱟᱭᱦᱳᱠ, ᱠᱤᱱᱛᱩ ᱫᱟᱫᱟ, ᱟᱞᱮ ᱱᱚᱛᱮ, ᱚᱱᱛᱮ ᱢᱟ ᱛᱟᱣ 12,000 ᱴᱟᱠᱟ, ᱠᱤᱱᱛᱩ ᱱᱚᱛᱮ ᱫᱚ ᱢᱟᱱᱮ ᱵᱟᱹᱧ ᱵᱟᱲᱟᱭᱟ ᱪᱮᱫ ᱞᱮᱠᱟ, ᱠᱤᱱᱛᱩ ᱱᱚᱣᱟ ᱢᱟ ᱟᱞᱮ ᱢᱟ ᱱᱤᱛᱚᱜ ᱯᱳᱣᱨᱚᱥᱚᱵᱷᱟ ᱠᱟᱱᱟ ᱛᱚ, ᱟᱨ ᱯᱳᱣᱨᱚᱥᱚᱵᱷᱟ ᱠᱟᱱᱟ, ᱟᱫᱚ ᱯᱳᱣᱨᱚᱥᱚᱵᱷᱟ ᱨᱮᱫᱚ ᱩᱱᱟᱹᱜ ᱠᱷᱳᱡᱽ ᱠᱷᱚᱵᱚᱨ ᱦᱚᱸ ᱵᱟᱹᱧ ᱫᱚᱦᱚᱭ ᱜᱮᱭᱟ ᱯᱟᱨᱴᱤ ᱨᱮᱱᱟᱜ᱾ ᱢᱟᱱᱮ ᱨᱟᱡᱽᱱᱳᱭᱛᱤᱠ ᱡᱟᱦᱟᱸ ᱯᱚᱧᱪᱟᱭᱮᱛ ᱵᱟ ᱯᱳᱣᱨᱚᱥᱚᱵᱷᱟ, ᱩᱱᱟᱹᱜ ᱠᱷᱳᱡᱽ ᱠᱷᱚᱵᱚᱨ ᱦᱚᱸ ᱵᱟᱹᱧ ᱫᱚᱦᱚᱭ ᱜᱮᱭᱟ᱾ ᱢᱟᱲᱟᱝ ᱯᱟᱹᱦᱤᱞ ᱠᱚ ᱛᱮᱭᱟᱨ ᱠᱚ ᱛᱟᱦᱮᱸᱫ, ᱡᱮᱴᱟ ᱯᱚᱧᱪᱟᱭᱮᱛ ᱮᱞᱟᱠᱟ ᱨᱮ, ᱛᱚ ᱱᱤᱛᱚᱜ ᱫᱚ ᱯᱳᱣᱨᱚᱥᱚᱵᱷᱟ ᱮᱞᱟᱠᱟ ᱨᱮᱫᱚ ᱵᱟᱹᱧ ᱵᱟᱲᱟᱭᱟ ᱡᱮ ᱛᱮᱭᱟᱨ ᱟᱠᱚᱣᱟ ᱠᱚ ᱥᱮ ᱵᱟᱝᱟ᱾ ᱟᱨ ᱩᱱ ᱡᱚᱠᱷᱚᱡ ᱢᱟ ᱢᱟᱱᱮ ᱛᱳᱢᱟᱨ ᱚᱲᱟᱜ ᱨᱮᱜᱮ ᱯᱩᱭᱥᱟᱹ ᱫᱚ ᱵᱟᱠᱚ ᱮᱢᱟ ᱠᱚᱣᱟ᱾ ᱱᱤᱛᱚᱜ ᱦᱚᱸ ᱢᱤᱢᱤᱫᱴᱮᱱ ᱡᱟᱭᱜᱟ ᱢᱮᱱᱟᱜᱼᱟ ᱟᱹᱱᱤᱡ ᱡᱮ ᱯᱩᱭᱥᱟᱹ ᱫᱚ ᱵᱟᱠᱚ ᱮᱢᱟ ᱠᱚᱣᱟ, ᱥᱩᱫᱷᱩ ᱟᱠᱚ ᱛᱮ, ᱟᱠᱚ ᱠᱚ ᱦᱤᱡᱩᱜ ᱟᱠᱚ, ᱛᱮᱭᱟᱨ ᱜᱚᱫᱟ ᱠᱚ, ᱤᱱᱠᱟᱹ ᱢᱮᱱᱟᱜᱼᱟ ᱟᱹᱱᱤᱡ᱾ ᱵᱚᱭᱦᱟ ᱵᱞᱚᱜᱥ, ᱫᱟᱫᱟ, ᱟᱹᱵᱤᱱ ᱫᱚ ᱣᱟᱨᱰ ᱨᱮᱱᱟᱜ ᱠᱟᱹᱢᱤ ᱛᱤᱱᱟᱹᱜ ᱫᱤᱱ ᱫᱷᱚᱨᱮ ᱵᱤᱱ ᱠᱚᱨᱟᱣᱮᱫᱼᱟ? ᱟᱹᱵᱤ ᱫᱚ ᱟᱞᱮ ᱥᱮᱱ ᱫᱚ ᱥᱚᱠᱛᱚ ᱨᱮᱱᱟᱜ ᱠᱟᱹᱢᱤ ᱪᱟᱹᱞᱩᱜ ᱠᱟᱱᱟ, 35,000 ᱴᱟᱠᱟ ᱨᱮ᱾ 35,000 ᱴᱟᱠᱟ ᱠᱟᱛᱮ ᱠᱚ ᱮᱢᱚᱜ ᱠᱟᱱᱟ᱾ ᱟᱹᱰᱤ ᱵᱷᱟᱹᱜᱤ ᱜᱮ, ᱟᱹᱰᱤ ᱵᱷᱟᱹᱜᱤ ᱮᱢᱟᱣᱩᱱᱴ ᱜᱮᱠᱚ ᱮᱢᱟ ᱠᱚ ᱠᱟᱱᱟ᱾ ᱢᱤᱫᱴᱟᱝ ᱚᱲᱟᱜ ᱨᱮᱦᱚᱸ ᱡᱩᱫᱤ ᱤᱱᱟᱹᱜ ᱴᱟᱠᱟ, ᱛᱟᱦᱞᱮ ᱟᱹᱰᱤ ᱠᱟᱹᱢᱤ ᱨᱮᱱᱟᱜ᱾ ᱥᱟᱱᱛᱟᱞᱤ ᱵᱤᱭᱩᱴᱤ ᱠᱩᱭᱤᱱ, ᱠᱚᱢᱮᱱᱴ ᱛᱟᱵᱚ ᱢᱮ᱾ ᱟᱨ ᱪᱟᱨ ᱡᱚᱱᱤᱧ ᱧᱮᱞᱮᱫ ᱯᱮᱭᱟ, ᱠᱤᱱᱛᱩ ᱵᱟᱯᱮ ᱠᱚᱢᱮᱱᱴ ᱮᱫᱼᱟ᱾ ᱟᱯᱮ ᱢᱤᱫ ᱦᱚᱲ ᱜᱮ ᱥᱩᱫᱷᱩ ᱠᱚᱢᱮᱱᱴ, ᱚ, ᱛᱟᱦᱞᱮ ᱛᱚ ᱠᱟᱹᱢᱤ ᱨᱮᱱᱟᱜ ᱟᱹᱰᱤ ᱜᱟᱱ ᱮᱠᱥᱯᱤᱨᱤᱭᱮᱱᱥ ᱢᱮᱱᱟᱜᱼᱟ ᱟᱹᱱᱤᱡ᱾ ᱵᱞᱚᱜᱥ ᱵᱚᱭᱦᱟ ᱨᱮ᱾ ᱠᱚᱢᱮᱱᱴ ᱛᱟᱵᱚ ᱯᱮ᱾ 5 ᱥᱟᱞ ᱢᱟᱱᱮ ᱟᱹᱰᱤ ᱜᱟᱱ, ᱟᱹᱰᱤ ᱫᱤᱱ᱾ बहुत दिन तक संताली वीडियो बनाया है। ᱥᱩᱱᱤᱛᱟ ᱦᱮᱢᱵᱨᱚᱢ, ᱜᱩᱰ ᱢᱚᱨᱱᱤᱝ᱾ ᱜᱩᱰ ᱢᱚᱨᱱᱤᱝ, ᱥᱟᱹᱜᱩᱱ ᱡᱚᱦᱟᱨ, ᱥᱟᱹᱜᱩᱱ ᱥᱮᱛᱟᱜ, ᱥᱟᱹᱜᱩᱱ ᱡᱚᱦᱟᱨ᱾ बहुत दिन तक संताली वीडियो बना रही थी, लेकिन संताली लोग कोई भी नहीं आए, इसीलिए संताली से वीडियो बनाना छोड़ दिया। ᱥᱟᱱᱛᱟᱞᱤ ᱵᱤᱭᱩᱴᱤ ᱠᱩᱭᱤᱱ, ᱡᱮ ᱟᱹᱵᱤᱱᱟᱜ ᱪᱮᱱᱮᱞ ᱨᱮ ᱟᱹᱰᱤ ᱫᱤᱱ ᱫᱷᱚᱨᱮ ᱢᱟᱱᱮ ᱥᱟᱱᱛᱟᱞᱤ ᱵᱷᱤᱰᱤᱭᱳ ᱵᱤᱱ ᱛᱮᱭᱟᱨᱮᱫ ᱛᱟᱦᱮᱸᱫ, ᱠᱤᱱᱛᱩ ᱚᱱᱟ ᱢᱟᱱᱮ ᱥᱟᱱᱛᱟᱞᱤ ᱦᱚᱲ ᱵᱟᱠᱚ ᱦᱤᱡᱩᱜ ᱠᱟᱱᱟ, ᱛᱚ ᱚᱱᱟ ᱠᱷᱟᱹᱛᱤᱨ ᱥᱟᱱᱛᱟᱞᱤ ᱛᱮ ᱵᱷᱤᱰᱤᱭᱳ ᱵᱟᱹᱵᱤᱱ ᱠᱚᱨᱟᱣᱮᱫᱼᱟ, ᱠᱤᱱᱛᱩ ᱠᱚᱨᱟᱣ ᱤᱫᱤ ᱵᱤᱱ᱾ ᱤᱧᱟᱹᱜ ᱢᱚᱛᱮ ᱛᱮ ᱦᱩᱭᱩᱜ ᱠᱟᱱᱟ, ᱤᱧ ᱦᱚᱸ ᱯᱩᱭᱞᱩ ᱢᱚᱱᱮᱭᱮᱫ ᱛᱟᱦᱮᱸᱫ ᱡᱮ ᱥᱟᱱᱛᱟᱞᱤ ᱛᱮᱫᱚ ᱵᱟᱹᱧ ᱠᱚᱨᱟᱣᱟ, ᱠᱤᱱᱛᱩ ᱤᱧᱟᱹᱜ ᱢᱚᱱᱮ ᱠᱟᱱᱟ ᱤᱧ ᱡᱚᱠᱷᱚᱱ ᱢᱤᱫᱴᱮᱱ ᱥᱟᱱᱛᱟᱞᱤ ᱠᱟᱹᱱᱟᱹᱧ, ᱛᱚ ᱥᱟᱱᱛᱟᱞᱤ ᱛᱮᱜᱮᱧ ᱨᱚᱲ ᱞᱮᱜᱮ, ᱚᱱᱟ ᱤᱧᱟᱹᱜ ᱡᱟᱦᱟᱸ ᱡᱟᱱᱟᱢ ᱟᱲᱟᱝ ᱠᱟᱱ ᱛᱤᱧᱟᱹ, ᱛᱚ ᱚᱱᱟ ᱡᱟᱱᱟᱢ ᱟᱲᱟᱝ ᱛᱮᱜᱮ ᱤᱧᱟᱹᱜ ᱢᱚᱱᱮ ᱦᱩᱭᱩᱜ ᱠᱟᱱ ᱛᱤᱧᱟᱹ ᱡᱮ ᱱᱚᱣᱟ ᱛᱮᱜᱮ ᱤᱧ ᱵᱞᱚᱜ ᱤᱧ ᱛᱮᱭᱟᱨ ᱞᱮᱜᱮ ᱟᱨ ᱵᱞᱚᱜ ᱠᱚᱧ ᱥᱩᱴ ᱞᱮᱜᱮ᱾ ᱛᱚ ᱚᱱᱟ ᱠᱷᱟᱹᱛᱤᱨ ᱤᱧ ᱱᱚᱣᱟ ᱜᱤᱧ ᱠᱷᱚᱡᱽ ᱟᱠᱟᱫᱼᱟ ᱟᱨ ᱱᱤᱛᱚᱜ ᱚᱱᱟ ᱛᱮᱜᱮᱧ ᱪᱟᱹᱞᱩᱜ ᱠᱟᱱᱟ ᱟᱨ ᱱᱤᱝᱠᱟᱹ ᱜᱮ ᱥᱟᱢᱱᱮ ᱫᱤᱠ ᱦᱚᱸ ᱱᱚᱝᱠᱟ ᱛᱮᱜᱮᱧ ᱪᱟᱞᱟᱜᱼᱟ᱾ ᱟᱨ ᱠᱟᱹᱴᱤᱡ ᱥᱚᱢᱚᱭ ᱞᱟᱜᱟᱜ ᱛᱤᱧᱟᱹ ᱡᱮ ᱦᱚᱲ ᱤᱧᱟᱹᱜ ᱪᱮᱱᱮᱞ ᱨᱮ ᱦᱤᱡᱩᱜ ᱠᱷᱟᱹᱛᱤᱨ, ᱛᱚᱵᱮ ᱦᱤᱡᱩᱜ ᱟᱠᱚ, ᱪᱮᱥᱴᱟᱭᱟᱹᱧ ᱡᱟᱛᱮ ᱦᱤᱡᱩᱜ ᱢᱟᱠᱚ᱾ ᱡᱚᱦᱟᱨ ᱜᱮ ᱥᱩᱱᱤᱛᱟ ᱦᱮᱢᱵᱨᱚᱢ ᱡᱤ᱾ ᱥᱩᱱᱤᱛᱟ ᱦᱮᱢᱵᱨᱚᱢ, ᱟᱹᱵᱤᱱ ᱵᱚᱭᱦᱟ ᱵᱞᱚᱜᱥ ᱮ ᱢᱮᱛᱟ ᱵᱤᱱ ᱠᱟᱱᱟᱭ ᱡᱚᱦᱟᱨ ᱜᱮ᱾ ᱠᱟᱹᱴᱤᱡ ᱡᱚᱦᱟᱨ, ᱟᱹᱵᱤᱱ ᱦᱚᱸ ᱡᱚᱦᱟᱨ ᱜᱮ ᱞᱟᱹᱭ ᱜᱚᱫᱟ ᱵᱤᱱ, ᱟᱯᱮ ᱟᱯᱮ ᱠᱟᱹᱴᱤᱡ ᱦᱚᱸ ᱠᱟᱹᱴᱤᱡ ᱨᱚᱯᱚᱲ ᱛᱟᱵᱚ ᱯᱮ᱾ ᱦᱤᱡᱩᱜ ᱟᱠᱚ, ᱡᱩᱫᱤ ᱥᱟᱱᱛᱟᱞᱤ ᱛᱮ ᱡᱩᱫᱤᱧ ᱠᱚᱨᱟᱣ ᱤᱫᱤᱭ ᱠᱷᱟᱱ, ᱛᱟᱦᱞᱮ ᱤᱧᱟᱹᱜ ᱢᱚᱱᱮ ᱦᱩᱭᱩᱜ ᱠᱟᱱᱟ ᱡᱮ ᱦᱤᱡᱩᱜ ᱟᱠᱚ, ᱢᱤᱫ ᱫᱤᱱ ᱵᱟ ᱢᱤᱫ ᱫᱤᱱ ᱦᱤᱡᱩᱜ ᱟᱠᱚ, ᱡᱩᱫᱤ ᱤᱧᱟᱹᱜ ᱢᱚᱛᱮ ᱛᱮ ᱟᱨᱠᱤ᱾ ᱟᱵᱚ ᱥᱟᱱᱛᱟᱞᱤ ᱣᱟᱨᱰ, ᱟᱪᱪᱷᱟ, ᱪᱮᱫ ᱞᱮᱠᱟ ᱢᱮᱱᱟᱜ ᱯᱮᱭᱟ? ᱟᱪᱪᱷᱟ, ᱥᱩᱱᱤᱛᱟ ᱦᱮᱢᱵᱨᱚᱢ ᱫᱤᱫᱤ, ᱟᱹᱰᱤ ᱱᱟᱯᱟᱭ ᱜᱮ ᱟᱨ ᱢᱮᱱᱟᱜ ᱞᱮᱭᱟ᱾ ᱟᱨ ᱟᱵᱚ ᱥᱟᱱᱛᱟᱞᱤ ᱣᱟᱨᱰ ᱫᱚ ᱵᱟᱝᱜᱮ ᱵᱟᱹᱜᱤᱭᱟ᱾ ᱵᱚᱭᱦᱟ ᱵᱞᱚᱜᱥ ᱫᱟᱫᱟ, ᱚᱱᱠᱟ ᱞᱟᱹᱭ ᱫᱚ ᱩᱪᱤᱛ ᱦᱚᱸ ᱵᱟᱝ ᱠᱟᱱᱟ᱾ ᱟᱵᱚ ᱥᱟᱱᱛᱟᱞᱤ ᱣᱟᱨᱰ ᱫᱚ ᱵᱟᱝᱜᱮ ᱵᱟᱹᱜᱤᱭᱟ, ᱚᱱᱟ ᱠᱟᱛᱷᱟ ᱫᱚ ᱵᱟᱝ ᱠᱟᱱᱟ, ᱵᱷᱟᱹᱜᱤ ᱜᱮᱭᱟ, ᱠᱤᱱᱛᱩ ᱠᱟᱹᱴᱤᱡ ᱥᱚᱢᱚᱭ ᱞᱟᱜᱟᱜᱼᱟ ᱤᱢᱯᱨᱩᱵᱷ ᱠᱚᱨᱟᱣ ᱛᱮ᱾ ᱟᱨ ᱥᱤᱞᱤ ᱢᱩᱨᱢᱩ, ᱥᱟᱹᱜᱩᱱ ᱥᱮᱛᱟᱜ ᱡᱚᱦᱟᱨ᱾ ᱟᱪᱪᱷᱟ, ᱥᱟᱹᱜᱩᱱ ᱥᱮᱛᱟᱜ ᱡᱚᱦᱟᱨ ᱜᱮ ᱫᱟᱫᱟ ᱥᱤᱞᱤ ᱢᱩᱨᱢᱩ᱾ ᱟᱨ ᱥᱟᱱᱛᱟᱞᱤ ᱮᱰᱤᱴ ᱡᱚᱦᱟᱨ, ᱡᱚᱦᱟᱨ ᱜᱮ ᱡᱚᱛᱚ ᱥᱟᱱᱟᱢ ᱠᱚᱜᱮ᱾ ᱟᱨᱚ ᱫᱚᱥᱨᱟ ᱛᱤᱧ ᱞᱟᱹᱭ ᱟᱵᱚᱱ ᱠᱟᱱᱟ᱾ ᱟᱨ ᱥᱟᱹᱜᱩᱱ ᱥᱮᱛᱟᱜ᱾ ᱢᱟᱱᱮ, ᱩᱱᱟᱹᱜ ᱜᱷᱟᱹᱲᱤᱡ ᱫᱷᱚᱨᱮ ᱟᱯᱮ ᱞᱟᱹᱜᱤᱫ ᱜᱮ ᱣᱮᱴ ᱨᱤᱧ ᱛᱟᱦᱮᱸ ᱞᱮᱱᱟ ᱡᱮ ᱚᱠᱟ ᱪᱟᱵᱟᱭᱮᱱᱟ ᱯᱮ᱾ ᱟᱪᱪᱷᱟ, ᱪᱮᱫ ᱞᱮᱠᱟ, ᱥᱤᱞᱤᱢ ᱢᱩᱨᱢᱩ, ᱥᱤᱞᱤᱢ ᱢᱩᱨᱢᱩ, ᱪᱮᱫ ᱞᱮᱠᱟ ᱢᱮᱱᱟᱜ ᱵᱤᱱᱟ? ᱟᱪᱪᱷᱟ, ᱥᱤᱞᱤᱢ ᱢᱩᱨᱢᱩ, ᱢᱚᱴᱟᱢᱩᱴᱤ ᱱᱤᱛᱚᱜ ᱫᱚ ᱵᱷᱟᱹᱜᱤ ᱜᱮ ᱢᱮᱱᱟᱜ ᱞᱤᱧᱟ᱾ ᱟᱨ ᱱᱚᱜᱼᱚᱭ ᱨᱚᱯᱚᱲ ᱵᱟᱲᱟ ᱦᱩᱭᱩᱜ ᱠᱟᱱ ᱛᱟᱦᱮᱸᱫ, ᱢᱤᱫ ᱡᱷᱚᱞᱚᱠ ᱫᱟᱜ ᱦᱚᱸ ᱦᱩᱭᱱᱟ, ᱫᱟᱜ ᱫᱟᱜ ᱛᱮ ᱟᱯᱮ ᱠᱚ ᱥᱟᱞᱟᱜ ᱨᱚᱯᱚᱲ ᱵᱟᱲᱟ ᱦᱚᱸ ᱦᱩᱭᱱᱟ, ᱠᱤᱱᱛᱩ ᱟᱯᱮ ᱩᱱ ᱡᱚᱠᱷᱚᱡ ᱵᱟᱯᱮ ᱦᱮᱡ ᱟᱠᱟᱱᱟ᱾ ᱥᱟᱱᱛᱟᱞᱤ ᱮᱰᱤᱴ, ᱪᱮᱫ ᱞᱮᱠᱟ ᱢᱮᱱᱟᱜ ᱢᱮᱭᱟ? ᱟᱪᱪᱷᱟ, ᱥᱟᱱᱛᱟᱞᱤ ᱮᱰᱤᱴ, ᱢᱚᱴᱟᱢᱩᱴᱤ ᱵᱷᱟᱹᱜᱤ ᱜᱮ ᱢᱤᱱᱟᱹᱧᱟ᱾ ᱟᱨ ᱱᱤᱛᱚᱜ ᱫᱚ, ᱟᱨ ᱦᱚᱞᱟ ᱢᱟ ᱞᱟᱭᱤᱵᱷ ᱥᱴᱨᱤᱢ ᱦᱚᱸ ᱵᱟᱹᱧ ᱠᱚᱨᱟᱣ ᱫᱟᱲᱮ ᱠᱟᱜᱼᱟ᱾ ᱟᱨ ᱱᱤᱭᱟᱹ ᱢᱟᱱᱮ ᱪᱮᱥᱴᱟᱭᱮᱫ ᱟᱹᱧ ᱡᱟᱛᱮ ᱞᱚᱝ ᱵᱷᱤᱰᱤᱭᱳ ᱠᱚᱨᱟᱣ ᱨᱮᱱᱟᱜ, ᱠᱤᱱᱛᱩ ᱵᱟᱹᱧ ᱠᱚᱨᱟᱣ ᱫᱟᱲᱮᱭᱟᱜ ᱠᱟᱱᱟ᱾ ᱱᱚᱣᱟ ᱫᱟᱜ ᱜᱮ ᱡᱟᱹᱥᱛᱤ ᱰᱤᱥᱴᱟᱨᱵ ᱤᱧ ᱠᱟᱱᱟ᱾ ᱱᱚᱜᱼᱚᱭ ᱛᱚ ᱤᱧ ᱫᱩᱲᱩᱵ ᱟᱠᱟᱱᱟ, ᱢᱟᱱᱮ ᱫᱟᱨᱮ ᱥᱟᱠᱟᱢ ᱨᱮᱱᱟᱜ ᱫᱟᱜ ᱱᱤᱛᱚᱜ ᱦᱮᱡ ᱟᱹᱧ ᱠᱟᱱᱟ᱾ ᱟᱨᱚ ᱠᱚᱢᱮᱱᱴ ᱛᱟᱵᱚ ᱯᱮ᱾ ᱟᱨ ᱱᱤᱛᱚᱜ ᱡᱟᱦᱟᱸᱭ ᱜᱮ ᱱᱟᱣᱟ ᱠᱚᱯᱮ ᱦᱤᱡᱩᱜ ᱠᱟᱱᱟ, ᱠᱟᱹᱴᱤᱡ ᱪᱮᱱᱮᱞ ᱴᱟᱜ ᱥᱟᱵᱥᱠᱨᱟᱭᱤᱵ ᱠᱟᱛᱮ ᱫᱚᱦᱚ ᱠᱟᱜ ᱛᱤᱧ ᱯᱮ᱾ ᱠᱚᱢᱮᱱᱴ ᱛᱟᱵᱚ ᱯᱮ᱾ ᱥᱟᱱᱛᱟᱞᱤ ᱮᱰᱤᱴ, ᱦᱚᱞᱟᱧ ᱠᱩᱞᱤ ᱞᱮᱫ ᱵᱤᱱᱟ, ᱦᱚᱞᱟ ᱫᱚ ᱵᱟᱝᱟ, ᱚᱱᱟ ᱢᱟᱫᱷᱮᱨ ᱦᱤᱞᱳᱜ ᱟᱨᱠᱤ, ᱪᱟᱞᱟᱣᱮᱱ, ᱠᱩᱞᱤ ᱞᱮᱫ ᱵᱤᱱᱟᱹᱧ ᱡᱮ ᱟᱵᱤᱱ ᱫᱚ ᱚᱲᱟᱜ ᱨᱮ ᱛᱤᱱᱟᱹᱜ ᱦᱚᱲ? ᱥᱟᱹᱜᱩᱱ ᱡᱚᱦᱟᱨ᱾ ᱥᱟᱱᱛᱟᱞᱤ ᱵᱤᱭᱩᱴᱤ ᱠᱩᱭᱤᱱ, ᱥᱟᱹᱜᱩᱱ ᱡᱚᱦᱟᱨ᱾ ᱥᱟᱱᱛᱟᱞᱤ ᱮᱰᱤᱴ, ᱟᱯᱮ ᱫᱚ, ᱟᱯᱮᱭᱟᱜ ᱱᱚᱣᱟ ᱣᱮᱫᱟᱨ ᱫᱚ ᱪᱮᱫ ᱞᱮᱠᱟ? ᱟᱪᱪᱷᱟ, ᱥᱟᱱᱛᱟᱞᱤ ᱮᱰᱤᱴ, ᱟᱞᱮ ᱱᱚᱛᱮᱱᱟᱜ ᱣᱮᱫᱟᱨ ᱫᱚ ᱥᱮᱛᱟᱜ ᱠᱷᱚᱱ ᱫᱚ ᱚᱱᱠᱟ ᱵᱟᱭ ᱫᱟᱜ ᱟᱠᱟᱫᱼᱟᱭ, ᱠᱤᱱᱛᱩ ᱠᱟᱹᱡ ᱪᱩᱞᱩᱝ ᱱᱟᱥᱮᱱᱟᱜ, ᱱᱚᱜᱼᱚᱭ ᱡᱮ ᱟᱯᱮ ᱥᱟᱞᱟᱜ ᱡᱮ ᱞᱟᱭᱤᱵᱷ ᱥᱴᱨᱤᱢᱤᱝ ᱠᱚᱨᱟᱣᱮᱫᱼᱟ, ᱱᱤᱭᱟᱹ ᱢᱚᱫᱽᱫᱷᱮ ᱨᱮ ᱠᱟᱹᱴᱤᱡ ᱮ ᱫᱟᱜ ᱜᱚᱫ ᱠᱮᱜᱼᱟᱭ᱾ ᱟᱫᱚ ᱚᱱᱟ ᱫᱟᱜ ᱫᱚ ᱢᱟᱱᱮ ᱡᱷᱤᱯᱤᱨ ᱡᱷᱤᱯᱤᱨ ᱫᱟᱜ ᱠᱮᱫ ᱛᱮ ᱪᱟᱞᱟᱣᱮᱱᱟᱭ᱾ ᱟᱨ ᱵᱚᱭᱦᱟ ᱵᱞᱚᱜᱥ, ᱥᱤᱥᱴᱟᱨ ᱵᱟᱭ᱾ ᱟᱪᱪᱷᱟ, ᱳᱠᱮ ᱫᱟᱫᱟ, ᱵᱚᱭᱦᱟ ᱵᱞᱚᱜᱥ ᱫᱟᱫᱟ, ᱟᱨᱚ ᱱᱚᱝᱠᱟ ᱜᱮ ᱦᱤᱡᱩᱜ ᱵᱤᱱ ᱤᱧᱟᱹᱜ ᱞᱟᱭᱤᱵᱷ ᱥᱴᱨᱤᱢ ᱨᱮ᱾ ᱟᱨ ᱥᱟᱱᱛᱟᱞᱤ ᱵᱤᱭᱩᱴᱤ ᱠᱩᱭᱤᱱ, ᱳᱠᱮ ᱵᱟᱭ᱾ ᱟᱪᱪᱷᱟ, ᱳᱠᱮ ᱵᱟᱭ᱾ ᱟᱨᱚ ᱦᱤᱡᱩᱜ ᱛᱟᱵᱚ ᱯᱮ ᱱᱚᱝᱠᱟ ᱜᱮ ᱤᱧᱟᱹᱜ ᱞᱟᱭᱤᱵᱷ ᱥᱴᱨᱤᱢ ᱨᱮ, ᱟᱨ ᱟᱯᱮ ᱠᱚ ᱥᱩᱨ ᱨᱮ ᱛᱟᱦᱮᱱ ᱯᱮ᱾ ᱨᱟᱡᱽ ᱥᱳᱱᱤᱭᱟ ᱵᱞᱚᱜᱥ, ᱜᱩᱰ ᱢᱚᱨᱱᱤᱝ᱾ Good morning. ᱟᱪᱪᱷᱟ, ᱢᱮᱢ ᱫᱚ ᱟᱞᱚᱵᱤᱱ ᱢᱤᱛᱟᱹᱧᱟ, ᱞᱟᱡᱟᱣ ᱦᱚᱪᱚᱧᱟ ᱵᱤᱱ ᱵᱟᱠᱷᱟᱱ ᱫᱚ᱾ ᱟᱨ ᱜᱩᱰ ᱢᱚᱨᱱᱤᱝ, ᱥᱤᱞᱤ ᱢᱩᱨᱢᱩ᱾ ᱛᱟᱺᱜᱤ ᱛᱟᱲᱟᱜ ᱨᱮ ᱛᱟᱦᱮᱸ ᱠᱟᱱᱟᱞᱤᱧ, ᱦᱚᱞᱟ ᱞᱟᱭᱤᱵᱷ ᱨᱮ ᱵᱟᱝᱵᱤᱱ ᱦᱮᱡ ᱞᱮᱱᱟ᱾ ᱦᱮᱸ ᱥᱤᱞᱤ ᱢᱩᱨᱢᱩ, ᱡᱮ ᱛᱳᱢᱟᱨ ᱦᱚᱞᱟ ᱠᱟᱹᱴᱤᱡ ᱢᱟᱱᱮ ᱛᱟᱺᱜᱤ ᱦᱚᱪᱚ ᱟᱠᱟᱫ ᱯᱮᱭᱟᱹᱧ, ᱠᱤᱱᱛᱩ ᱦᱚᱞᱟ ᱤᱧ ᱵᱟᱹᱧ ᱦᱮᱡ ᱟᱠᱟᱱᱟ, ᱫᱟᱜᱮᱫ ᱛᱟᱦᱮᱸᱫ ᱡᱷᱤᱯᱤᱨ ᱡᱷᱤᱯᱤᱨ, ᱚᱱᱟ ᱠᱷᱟᱹᱛᱤᱨ ᱵᱟᱹᱧ ᱦᱮᱡ ᱟᱠᱟᱱᱟ᱾ ᱟᱨ ᱥᱟᱱᱛᱟᱞᱤ ᱮᱰᱤᱴ, ᱟᱞᱮ ᱥᱮᱫ ᱫᱚ ᱨᱤᱢᱤᱞ ᱟᱠᱟᱫᱼᱟᱭ᱾ ᱟᱪᱪᱷᱟ, ᱥᱟᱱᱛᱟᱞᱤ ᱮᱰᱤᱴ, ᱟᱯᱮ ᱥᱮᱱ ᱫᱚ ᱨᱤᱢᱤᱞ ᱟᱠᱟᱫᱼᱟᱭ, ᱟᱞᱮ ᱥᱮᱱ ᱫᱚ ᱨᱤᱢᱤᱞ ᱟᱠᱟᱫᱼᱟᱭ᱾ ᱚᱱᱮᱧ ᱞᱟᱹᱭ ᱠᱮᱫ, ᱡᱷᱤᱯᱤᱨ ᱡᱷᱤᱯᱤᱨ ᱫᱟᱜ ᱠᱮᱫ ᱛᱮ ᱪᱟᱞᱟᱣ ᱮᱱᱟᱭ᱾ ᱟᱨ ᱨᱟᱡᱽ ᱥᱳᱱᱤᱭᱟ, ᱥᱚᱨᱤ, ᱟᱪᱪᱷᱟ, ᱥᱚᱨᱤ ᱞᱟᱹᱭ ᱨᱮᱱᱟᱜ ᱠᱳᱱᱳ ᱫᱚᱨᱠᱟᱨ ᱵᱟᱹᱱᱩᱜ ᱟᱹᱱᱤᱡ, ᱴᱷᱤᱠ ᱟᱪᱷᱮ? ᱤᱧᱟᱹᱜ ᱡᱟᱦᱟᱸ ᱧᱩᱛᱩᱢ ᱠᱟᱱ ᱛᱤᱧᱟᱹ, ᱡᱟᱦᱟᱸ ᱵᱞᱚᱜ ᱨᱮᱱᱟᱜ, ᱚᱱᱠᱟ ᱠᱟᱛᱮ ᱜᱮ ᱦᱚᱦᱚᱭ ᱵᱤᱱ, ᱟᱹᱰᱤ ᱨᱟᱹᱥᱠᱟᱹᱧ ᱵᱩᱡᱷᱟᱹᱣᱟ᱾ ᱟᱨ ᱦᱩᱭᱩᱜ ᱠᱟᱱᱟ ᱥᱟᱹᱜᱩᱱ ᱫᱟᱨᱟᱢ ᱤᱧᱟᱹᱜ ᱪᱮᱱᱮᱞ ᱨᱮ, ᱤᱧᱟᱹᱜ ᱞᱟᱭᱤᱵᱷ ᱪᱮᱱᱮᱞ ᱨᱮ ᱦᱤᱡᱩᱜ ᱵᱤᱱ ᱱᱚᱝᱠᱟ ᱜᱮ᱾ ᱟᱨ ᱱᱟᱣᱟ ᱥᱟᱸᱜᱟᱛ ᱥᱟᱹᱜᱩᱱ ᱥᱮᱛᱟᱜ᱾ ᱟᱪᱪᱷᱟ, ᱱᱟᱣᱟ ᱥᱟᱸᱜᱟᱛ ᱥᱟᱹᱜᱩᱱ ᱥᱮᱛᱟᱜ᱾ ᱟᱹᱵᱤᱱ ᱦᱚᱸ ᱱᱚᱝᱠᱟ ᱜᱮ ᱱᱚᱜᱼᱚᱭ ᱛᱚᱨᱟ ᱯᱩᱭᱞᱩ ᱞᱟᱭᱤᱵᱷ ᱥᱴᱨᱤᱢ ᱨᱮᱵᱤᱱ ᱦᱤᱡᱩᱜ ᱠᱟᱱᱟ, ᱱᱟᱣᱟ ᱥᱟᱸᱜᱟᱛ᱾ ᱛᱚ ᱞᱚᱜᱚᱱ ᱞᱚᱜᱚᱱ ᱱᱚᱝᱠᱟ ᱜᱮ ᱱᱟᱜ ᱤᱧᱟᱹᱜ ᱞᱟᱭᱤᱵᱷ ᱥᱴᱨᱤᱢ ᱨᱮ ᱦᱤᱡᱩᱜ ᱛᱟᱵᱚ ᱯᱮ ᱟᱨ ᱵᱷᱤᱰᱤᱭᱳ ᱠᱚ ᱧᱮᱞ ᱵᱟᱲᱟᱭ ᱛᱟᱵᱚ ᱯᱮ᱾ ᱱᱟᱣᱟ ᱥᱟᱸᱜᱟᱛ ᱠᱷᱚᱱ ᱠᱟᱱᱟ ᱵᱤᱱ? ᱟᱨ ᱨᱟᱡᱽ ᱥᱳᱱᱤᱭᱟ ᱵᱞᱚᱜᱥ, ᱟᱹᱵᱤᱱ ᱫᱚ ᱚᱠᱟ ᱠᱷᱚᱱ ᱠᱟᱱᱟ ᱵᱤᱱ? ᱠᱟᱹᱴᱤᱡ ᱞᱟᱹᱭ ᱛᱟᱵᱚ ᱵᱤᱱ ᱠᱚᱢᱮᱱᱴ ᱥᱮᱠᱥᱚᱱ ᱨᱮ᱾ ᱡᱟᱢᱥᱮᱫᱽᱯᱩᱨ, ᱟᱪᱪᱷᱟ, ᱨᱟᱡᱽ ᱥᱳᱱᱤᱭᱟ ᱵᱞᱚᱜᱥ, ᱡᱟᱢᱥᱮᱫᱽᱯᱩᱨ, ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ, ᱡᱟᱢᱥᱮᱫᱽᱯᱩᱨ ᱫᱚ ᱤᱧ ᱦᱚᱸ ᱵᱟᱹᱧ ᱪᱟᱞᱟᱣ ᱠᱟᱱᱟ, ᱠᱤᱱᱛᱩ ᱟᱸᱡᱚᱢ ᱟᱠᱟᱫ ᱟᱹᱧ ᱡᱮ ᱟᱹᱰᱤ ᱢᱟᱨᱟᱝ ᱡᱟᱭᱜᱟ ᱠᱟᱱᱟ᱾ ᱟᱨ ᱨᱟᱡᱽ ᱥᱳᱱᱤᱭᱟ ᱵᱞᱚᱜᱥ, ᱟᱹᱵᱤᱱ ᱫᱚ ᱪᱮᱫ ᱠᱟᱹᱢᱤ ᱵᱤᱱ ᱠᱟᱹᱢᱤ ᱜᱮᱭᱟ? ᱠᱚᱢᱮᱱᱴ ᱛᱟᱵᱚ ᱯᱮ, ᱟᱞᱚᱯᱮ ᱛᱷᱤᱨ ᱛᱷᱟᱨ ᱠᱚᱜᱼᱟ᱾ ᱥᱟᱱᱛᱟᱞᱤ ᱮᱰᱤᱴ, ᱟᱯᱮ ᱫᱚ ᱛᱤᱱᱟᱹᱜ ᱦᱚᱲᱟᱜ ᱯᱮ ᱠᱩᱞᱤ ᱞᱮᱫ ᱯᱮᱭᱟ? ᱟᱹᱞᱤᱧ ᱫᱚ ᱵᱟᱨᱤᱯᱟᱫᱟ, ᱢᱚᱭᱩᱨᱵᱷᱚᱸᱡᱽ ᱠᱷᱚᱱ᱾ ᱟᱪᱪᱷᱟ, ᱱᱟᱣᱟ ᱥᱟᱸᱜᱟᱛ, ᱟᱹᱵᱤᱱ ᱫᱚ ᱦᱩᱭᱩᱜ ᱠᱟᱱᱟ ᱵᱤᱱ ᱵᱟᱨᱤᱯᱟᱫᱟ, ᱢᱚᱭᱩᱨᱵᱷᱚᱸᱡᱽ ᱠᱷᱚᱱ᱾ ᱛᱟᱦᱞᱮ ᱟᱹᱰᱤ ᱵᱷᱟᱹᱜᱤ ᱡᱟᱭᱜᱟ, ᱚᱱᱟ ᱡᱟᱭᱜᱟ ᱢᱟ ᱯᱷᱮᱢᱟᱥ ᱡᱟᱭᱜᱟ, ᱵᱤᱠᱠᱷᱟᱛᱚ ᱡᱟᱭᱜᱟ᱾ ᱪᱮᱫ ᱵᱤᱱ ᱪᱤᱠᱟᱹᱭ ᱜᱮᱭᱟ ᱱᱟᱣᱟ ᱥᱟᱸᱜᱟᱛ? ᱪᱮᱫ ᱵᱤᱱ ᱪᱤᱠᱟᱹᱭ ᱜᱮᱭᱟ ᱱᱟᱣᱟ ᱥᱟᱸᱜᱟᱛ? ᱥᱟᱱᱛᱟᱞᱤ ᱪᱮᱫ ᱦᱚᱸ ᱥᱟᱰᱮ ᱠᱟᱱᱟ, ᱪᱮᱫ ᱫᱚ ᱥᱟᱰᱮ ᱠᱟᱱᱟ, ᱥᱟᱰᱮ ᱠᱟᱱᱟ᱾ ᱟᱪᱪᱷᱟ, ᱥᱟᱱᱛᱟᱞᱤ ᱮᱰᱤᱴ ᱪᱮᱫ ᱫᱚ ᱥᱟᱰᱮ ᱠᱟᱱᱟ? ᱪᱮᱬᱮ ᱠᱚᱠᱚ ᱥᱟᱰᱮ ᱠᱟᱱᱟ ᱠᱚ ᱨᱟᱥᱛᱟ ᱛᱮ, ᱢᱟᱱᱮ 34 ᱡᱟᱦᱟᱸ ᱨᱟᱥᱛᱟ ᱨᱮᱱᱟᱜ ᱟᱣᱟᱡᱽ ᱦᱚᱸ ᱦᱤᱡᱩᱜ ᱠᱟᱱᱟ᱾ ᱟᱨ ᱟᱸᱡᱚᱢᱮᱫ ᱠᱚᱣᱟ ᱯᱮ ᱡᱮ ᱪᱮᱬᱮ ᱠᱚᱠᱚ ᱨᱟᱜᱮᱜᱼᱟ ᱠᱚ, ᱤᱱᱟᱹ ᱟᱣᱟᱡᱽ ᱴᱟᱜ ᱦᱤᱡᱩᱜ ᱠᱟᱱᱟ᱾ ᱞᱟᱹᱭ ᱛᱟᱵᱚ ᱯᱮ ᱟᱨ ᱠᱚᱢᱮᱱᱴ ᱛᱟᱵᱚ ᱯᱮ᱾ ᱱᱟᱣᱟ ᱥᱟᱸᱜᱟᱛ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱟᱨ ᱡᱟᱦᱟᱸᱭ ᱨᱟᱡᱽ ᱥᱳᱱᱤᱭᱟ ᱵᱞᱚᱜᱥ, ᱡᱟᱢᱥᱮᱫᱽᱯᱩᱨ ᱵᱤᱱ ᱞᱟᱹᱭᱮᱫ ᱫᱚ, ᱟᱹᱵᱤᱱ ᱫᱚ ᱪᱮᱫ ᱠᱟᱹᱢᱤ ᱵᱤᱱ ᱠᱟᱹᱢᱤ ᱜᱮᱭᱟ? ᱠᱳᱢᱯᱟᱱᱤ ᱨᱮ ᱞᱤᱧ ᱡᱚᱵ ᱞᱤᱧ ᱴᱟᱴᱟ ᱥᱴᱤᱞ ᱨᱮ᱾ ᱟᱪᱪᱷᱟ, ᱟᱹᱰᱤ ᱵᱷᱟᱹᱜᱤ ᱠᱟᱹᱢᱤ ᱛᱚ ᱱᱚᱣᱟ ᱢᱟ ᱛᱟᱦᱚᱞᱮ᱾ ᱢᱟᱡᱷᱮ ᱢᱟᱡᱷᱮ ᱟᱹᱵᱤᱱᱟᱜ ᱵᱞᱚᱜ ᱵᱷᱤᱰᱤᱭᱳ ᱠᱚ, ᱨᱟᱡᱽ ᱥᱳᱱᱤᱭᱟ ᱵᱞᱚᱜᱥ, ᱤᱧ ᱢᱟᱡᱷᱮ ᱢᱟᱡᱷᱮ ᱫᱚ ᱵᱟᱝᱟ, ᱯᱨᱚᱛᱛᱮᱠ ᱫᱤᱱ ᱜᱮ, ᱮᱵᱷᱨᱤᱰᱮ ᱜᱮ, ᱡᱚᱠᱷᱚᱱ ᱜᱮ ᱟᱯᱮ ᱠᱚ ᱵᱷᱤᱰᱤᱭᱳ ᱯᱮ ᱟᱯᱞᱳᱰ ᱟᱯᱮ, ᱛᱚᱠᱷᱚᱱ ᱤᱧ ᱟᱯᱮᱭᱟᱜ, ᱢᱟᱱᱮ, ᱨᱤᱥᱮᱱᱴᱞᱤ ᱞᱚᱜᱚᱱ ᱞᱚᱜᱚᱱ ᱡᱩᱫᱤ ᱵᱟᱹᱧ ᱦᱚᱸᱧ ᱧᱮᱞ ᱫᱟᱲᱮᱭᱟᱜᱼᱟ, ᱛᱟᱦᱞᱮ ᱯᱚᱨ ᱠᱟᱹᱴᱤᱡ ᱧᱮᱞ ᱜᱤᱭᱟᱹᱧ ᱛᱚ, ᱛᱚᱠᱷᱚᱱ ᱧᱮᱞ ᱜᱤᱭᱟᱹᱧ ᱡᱮ ᱟᱹᱵᱤᱱᱟᱜ ᱵᱷᱤᱰᱤᱭᱳ ᱨᱮ, ᱢᱟᱱᱮ, ᱟᱹᱵᱤᱱ ᱢᱤᱫᱴᱟᱝ ᱠᱚᱢᱯᱤᱭᱩᱴᱟᱨ ᱥᱟᱢᱟᱝ ᱨᱮ ᱫᱩᱲᱩᱵ ᱟᱠᱟᱱ ᱛᱮᱵᱤᱱ, ᱡᱟᱦᱟᱸ ᱟᱹᱵᱤᱱ ᱞᱟᱹᱭ ᱠᱮᱜᱼᱟ ᱵᱤᱱ ᱡᱮ ᱟᱹᱞᱤᱧ ᱫᱚ ᱦᱩᱭᱩᱜ ᱠᱟᱱᱟ ᱛᱳᱢᱟᱨ, ᱢᱟᱱᱮ, ᱠᱳᱢᱯᱟᱱᱤ ᱨᱮ ᱞᱤᱝᱠ ᱨᱮᱱᱟᱜ ᱡᱚᱵ ᱵᱤᱱ ᱠᱚᱨᱟᱣ ᱜᱮᱭᱟ, ᱴᱟᱴᱟ ᱥᱴᱤᱞ ᱨᱮᱱᱟᱜ, ᱟᱹᱰᱤ ᱵᱷᱟᱹᱜᱤ ᱠᱟᱹᱢᱤ ᱠᱟᱱᱟ᱾ ᱛᱟᱦᱞᱮ ᱡᱟᱦᱟᱸ ᱠᱚ ᱟᱹᱵᱤᱱ ᱡᱮ ᱵᱷᱤᱰᱤᱭᱳ ᱵᱤᱱ ᱠᱚᱨᱟᱣ ᱜᱮᱫᱚ, ᱠᱚᱢᱯᱤᱭᱩᱴᱟᱨ ᱥᱟᱢᱟᱝ ᱨᱮᱵᱤᱱ ᱫᱩᱲᱩᱵ ᱠᱟᱱᱟ, ᱚᱱᱟ ᱫᱚ ᱛᱟᱦᱞᱮ ᱚᱱᱟ ᱡᱟᱦᱟᱸ ᱠᱳᱢᱯᱟᱱᱤ, ᱚᱱᱟ ᱠᱳᱢᱯᱟᱱᱤ ᱵᱷᱤᱛᱤᱨ ᱨᱮᱜᱮ, ᱛᱟᱭ ᱛᱚ? ᱥᱟᱱᱛᱟᱞᱤ ᱮᱰᱤᱴ ᱟᱹᱰᱤ ᱱᱟᱯᱟᱭ ᱜᱮ᱾ ᱦᱮᱸ, ᱟᱹᱰᱤ ᱱᱟᱯᱟᱭ ᱜᱮ ᱞᱟᱹᱭ ᱜᱟᱱᱚᱜᱼᱟ, ᱩᱱᱟᱹᱜ ᱵᱷᱟᱹᱜᱤ ᱫᱚ ᱵᱟᱝᱟ᱾ ᱟᱯᱮ ᱠᱚ ᱥᱟᱞᱟᱜ ᱱᱤᱛᱚᱜ ᱤᱧ ᱨᱚᱯᱚᱲ ᱫᱟᱲᱮᱭᱟᱜ ᱠᱟᱱᱟ, ᱚᱱᱟ ᱦᱚᱸ ᱛᱳᱢᱟᱨ ᱡᱩᱫᱤ ᱫᱟᱜ ᱠᱮᱭᱟᱭ ᱠᱷᱩᱵ, ᱛᱟᱦᱞᱮ ᱫᱚ ᱢᱟᱱᱮ ᱞᱟᱭᱤᱵᱷ ᱥᱴᱨᱤᱢ ᱴᱟᱜ ᱵᱚᱱᱫᱚ ᱠᱟᱛᱮ ᱪᱟᱞᱟᱣ ᱦᱩᱭ ᱠᱚᱜ ᱛᱤᱧᱟ᱾ ᱠᱚᱢᱮᱱᱴ ᱛᱟᱵᱚ ᱯᱮ ᱟᱨᱚ᱾ ᱱᱟᱣᱟ ᱥᱟᱸᱜᱟᱛ ᱵᱟᱭ ᱞᱟᱹᱭ ᱞᱮᱜᱼᱟ ᱪᱮᱫ ᱠᱟᱹᱢᱤ ᱠᱟᱹᱢᱤ ᱜᱮᱭᱟᱭ᱾ ᱥᱤᱞᱤᱢ ᱢᱩᱨᱢᱩ, ᱠᱚᱢᱮᱱᱴ ᱛᱟᱵᱚ ᱯᱮ᱾ ᱥᱤᱞᱤᱢ ᱢᱩᱨᱢᱩ, ᱠᱚᱢᱮᱱᱴ ᱛᱟᱵᱚ ᱢᱮ᱾ ᱥᱟᱱᱛᱟᱞᱤ ᱫᱮᱣᱜᱷᱚᱨ, ᱡᱷᱟᱲᱠᱷᱚᱸᱰ᱾ ᱟᱪᱪᱷᱟ, ᱥᱩᱱᱤᱛᱟ ᱦᱮᱢᱵᱨᱚᱢ, ᱟᱹᱵᱤᱱ ᱫᱚ ᱦᱩᱭᱩᱜ ᱠᱟᱱᱟ ᱫᱮᱣᱜᱷᱚᱨ, ᱡᱷᱟᱲᱠᱷᱚᱸᱰ ᱨᱮ ᱥᱟᱶ ᱢᱮᱞᱟ ᱦᱤᱡᱩᱜ ᱯᱮ᱾ ᱟᱪᱪᱷᱟ, ᱟᱪᱪᱷᱟ᱾ ᱫᱮᱣᱜᱷᱚᱨ ᱨᱮ, ᱫᱮᱣᱜᱷᱚᱨ, ᱡᱷᱟᱲᱠᱷᱚᱸᱰ ᱨᱮ ᱥᱟᱣᱚᱱ ᱢᱮᱞᱟ ᱦᱤᱡᱩᱜ ᱠᱟᱱᱟ᱾ ᱟᱪᱪᱷᱟ, ᱱᱤᱛᱚᱜ ᱥᱟᱵᱚᱱ ᱨᱮᱱᱟᱜ ᱢᱮᱞᱟ ᱦᱩᱭᱩᱜ ᱠᱟᱱᱟ ᱚᱸᱰᱮ, ᱛᱟᱭ ᱛᱚ? ᱟᱪᱪᱷᱟ, ᱟᱹᱰᱤ ᱱᱟᱯᱟᱭ ᱚᱱᱟ ᱡᱟᱭᱜᱟ ᱢᱟ ᱛᱟᱦᱚᱞᱮ᱾ ᱚᱸᱰᱮ ᱫᱚ ᱪᱮᱫ ᱥᱨᱟᱵᱚᱱ ᱢᱟᱥ ᱨᱮᱜᱮ ᱦᱩᱭᱩᱜ ᱜᱮᱭᱟ? ᱦᱳᱭ, ᱚᱱᱟ ᱫᱚ ᱪᱟᱞᱟᱜ ᱦᱩᱭᱩᱜᱼᱟ ᱥᱩᱱᱤᱛᱟ ᱦᱮᱢᱵᱨᱚᱢ, ᱥᱚᱢᱚᱭ ᱡᱩᱫᱤ ᱦᱩᱭᱩᱜᱼᱟ᱾ ᱛᱚ ᱱᱤᱛᱚᱜ ᱦᱚᱴᱟᱛ ᱠᱚᱨᱮ ᱦᱚᱭᱛᱳ ᱚᱱᱠᱟ ᱪᱟᱞᱟᱣ ᱵᱟᱝ ᱦᱩᱭᱩᱜᱼᱟ, ᱛᱚ ᱪᱮᱥᱴᱟᱭᱟᱹᱧ ᱦᱤᱡᱩᱜ ᱠᱟᱱ ᱥᱮᱨᱢᱟ ᱨᱮ ᱪᱟᱞᱟᱣ ᱦᱩᱭᱩᱜᱼᱟ᱾ ᱥᱩᱱᱤᱛᱟ ᱦᱮᱢᱵᱨᱚᱢ᱾ ᱟᱨ ᱥᱟᱱᱛᱟᱞᱤ ᱮᱰᱤᱴ, ᱟᱞᱮ ᱥᱮᱫ ᱫᱚ ᱢᱮᱱ ᱦᱚᱸ ᱫᱟᱜ ᱜᱮᱭᱟ, ᱢᱚᱱᱮ ᱦᱚᱸᱭ ᱫᱟᱜ ᱜᱮᱭᱟ, ᱟᱞᱮ ᱥᱮᱫ ᱫᱚ ᱫᱟᱜ ᱜᱮᱭᱟ᱾ ᱟᱪᱪᱷᱟ, ᱥᱟᱱᱛᱟᱞᱤ ᱮᱰᱤᱴ, ᱟᱞᱮ ᱥᱩᱱᱤᱛᱟ ᱦᱮᱢᱵᱨᱚᱢ, ᱚᱱᱟ ᱡᱟᱭᱜᱟ ᱪᱟᱞᱟᱜ ᱦᱩᱭᱩᱜᱼᱟ᱾ ᱟᱨ ᱪᱮᱥᱴᱟᱭᱟᱹᱧ ᱱᱤᱭᱟᱹ ᱥᱮᱨᱢᱟ ᱦᱚᱴᱟᱛ ᱠᱚᱨᱮ ᱛᱚ ᱵᱟᱝ ᱪᱟᱞᱟᱜ, ᱛᱚ ᱪᱮᱥᱴᱟᱭᱟᱹᱧ ᱥᱟᱢᱱᱮ ᱥᱮᱨᱢᱟ ᱡᱟᱛᱮ ᱪᱟᱞᱟᱣ ᱨᱮᱱᱟᱜ᱾ ᱟᱨ ᱨᱟᱡᱽ ᱥᱳᱱᱤᱭᱟ ᱵᱞᱚᱜᱥ, ᱜᱮᱥ ᱥᱤᱥᱴᱮᱢ ᱚᱯᱟᱨᱮᱴᱤᱝ ᱥᱤᱥᱴᱮᱢ ᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ ᱠᱟᱹᱢᱤ ᱛᱟᱹᱵᱤᱱ ᱨᱟᱡᱽ ᱥᱳᱱᱤᱭᱟ ᱵᱞᱚᱜ, ᱡᱟᱦᱟᱸ ᱟᱹᱵᱤᱱ ᱥᱤᱥᱴᱮᱢ ᱚᱯᱟᱨᱮᱴᱚᱨ ᱨᱮᱱᱟᱜ ᱠᱟᱹᱢᱤ ᱜᱮᱭᱟ ᱵᱤᱱ, ᱟᱹᱰᱤ ᱱᱟᱯᱟᱭ ᱠᱟᱹᱢᱤ ᱛᱟᱹᱵᱤᱱ, ᱱᱚᱝᱠᱟ ᱜᱮ ᱠᱟᱹᱢᱤ ᱤᱫᱤ ᱛᱟᱵᱚ ᱵᱤᱱ᱾ ᱨᱟᱡᱽ ᱥᱳᱱᱤᱭᱟ ᱵᱞᱚᱜᱥ, ᱟᱹᱞᱤᱧᱟᱜ ᱟᱹᱛᱩ ᱫᱚ ᱦᱩᱭᱩᱜ ᱠᱟᱱᱟ ᱠᱚᱞᱞᱟᱱᱤ, ᱢᱮᱱ ᱠᱚᱞᱞᱟᱱᱤ᱾ ᱢᱮᱱ ᱠᱚᱞᱞᱟᱱᱤ ᱠᱟᱱᱟ᱾ ᱥᱟᱱᱛᱟᱞᱤ ᱮᱰᱤᱴ, ᱟᱯᱮ ᱥᱮᱱ ᱫᱚ ᱢᱚᱱᱮ ᱦᱩᱭᱩᱜ ᱠᱟᱱᱟ ᱫᱟᱜᱟᱭ ᱚᱱᱠᱟ? ᱟᱪᱪᱷᱟ, ᱟᱞᱮ ᱥᱮᱱ ᱢᱟ ᱢᱤᱫ ᱠᱟᱹᱴᱤᱡ ᱪᱩᱞᱩᱝ ᱮ ᱫᱟᱜ ᱠᱮᱫ ᱛᱮ ᱪᱟᱞᱟᱣ ᱤᱫᱤᱭᱮᱱᱟᱭ᱾ ᱟᱨᱚ ᱠᱚᱢᱮᱱᱴ ᱛᱟᱵᱚ ᱯᱮ᱾ ᱥᱩᱱᱤᱛᱟ ᱦᱮᱢᱵᱨᱚᱢ, ᱟᱹᱵᱤᱱ ᱫᱚ ᱚᱠᱟ ᱨᱤᱱ ᱠᱟᱱᱟ ᱵᱤᱱ? ᱢᱟᱱᱮ ᱟᱹᱵᱤᱱᱟᱜ ᱟᱹᱛᱩ ᱫᱤᱥᱚᱢ ᱴᱟᱜ ᱫᱚ ᱚᱠᱟᱨᱮ? ᱨᱟᱡᱽ ᱥᱳᱱᱤᱭᱟ ᱵᱞᱚᱜᱥ, ᱫᱟᱫᱟ ᱟᱹᱵᱤᱱ ᱫᱚ, ᱢᱟᱱᱮ ᱟᱹᱵᱤᱱᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱡᱟᱢᱥᱮᱫᱽᱯᱩᱨ ᱦᱤᱡᱩᱜ ᱵᱤᱱ, ᱡᱩᱵᱤᱞ ᱯᱟᱨᱠ, ᱡᱩᱵᱤᱞ ᱯᱟᱨᱠ᱾ ᱟᱪᱪᱷᱟ, ᱡᱟᱢᱥᱮᱫᱽᱯᱩᱨ ᱦᱤᱡᱩᱜ ᱵᱤᱱ, ᱡᱩᱵᱤᱞ ᱯᱟᱨᱠ ᱟᱨ ᱡᱩ ᱟᱨ ᱢᱮᱱᱟᱜᱼᱟ ᱢᱤᱫ ᱣᱟᱨᱰ ᱤᱧ ᱟᱭᱰᱤ ᱵᱤᱱ ᱥᱟᱯᱳᱨᱴ ᱨᱮᱱᱟᱜ ᱢᱮᱱᱟᱜ ᱞᱤᱧᱟ᱾ ᱟᱪᱪᱷᱟ ᱫᱟᱫᱟ, ᱦᱮᱸ, ᱠᱷᱚᱡᱟᱹᱧ ᱡᱮ ᱡᱟᱢᱥᱮᱫᱽᱯᱩᱨ ᱡᱟᱦᱟᱸ ᱡᱟᱭᱜᱟ ᱨᱮ ᱟᱹᱰᱤ ᱪᱮᱦᱨᱟ ᱠᱟᱛᱷᱟ ᱵᱤᱱ ᱞᱟᱹᱭ ᱠᱟᱜᱼᱟ, ᱟᱹᱰᱤ ᱱᱟᱯᱟᱭ ᱠᱟᱛᱷᱟ᱾ ᱱᱤᱝᱠᱟᱹ ᱜᱮ ᱤᱧ ᱪᱮᱥᱴᱟᱭᱟᱹᱧ ᱡᱮ ᱛᱳᱢᱟᱨ ᱡᱟᱦᱟᱸ ᱡᱟᱢᱥᱮᱫᱽᱯᱩᱨ ᱨᱮᱱᱟᱜ ᱡᱟᱦᱟᱸ ᱡᱩ ᱵᱤᱱ ᱞᱟᱹᱭ ᱠᱮᱫ ᱫᱚ, ᱡᱩᱵᱤᱞ ᱯᱟᱨᱠ ᱪᱟᱞᱟᱣ ᱨᱮᱱᱟᱜ ᱤᱧ ᱪᱮᱥᱴᱟᱭᱟ᱾ ᱛᱚ ᱦᱮᱸ, ᱟᱹᱵᱤᱱ ᱤᱧᱟᱹᱜ ᱥᱩᱨ ᱨᱮ ᱛᱟᱦᱮᱱᱟᱵᱤᱱ, ᱤᱱᱟᱹᱜᱮ ᱟᱹᱰᱤ ᱢᱟᱨᱟᱝ ᱠᱟᱛᱷᱟ ᱵᱤᱱ ᱞᱟᱹᱭ ᱠᱟᱜᱼᱟ ᱫᱟᱫᱟ᱾ ᱪᱟᱞᱟᱜ ᱟᱹᱞᱤᱧ, ᱛᱚᱵᱮ ᱢᱟᱱᱮ ᱪᱟᱞᱟᱣ ᱨᱮᱱᱟᱜ ᱫᱚ ᱟᱹᱰᱤ ᱜᱟᱱ ᱡᱟᱭᱜᱟ ᱜᱮ ᱢᱮᱱᱟᱜ ᱟᱹᱱᱤᱡ, ᱠᱤᱱᱛᱩ ᱥᱚᱢᱚᱭ ᱚᱠᱛᱚ ᱵᱟᱝ ᱠᱷᱟᱹᱛᱤᱨ ᱛᱮ ᱵᱟᱝ ᱪᱟᱞᱟᱣ ᱜᱟᱱᱚᱜ ᱜᱮ ᱛᱟᱦᱮᱸᱫ᱾ ᱥᱩᱱᱤᱛᱟ ᱦᱮᱢᱵᱨᱚᱢ, ᱫᱮᱣᱜᱷᱚᱨ, ᱢᱟᱱᱮ ᱚᱸᱰᱮ ᱜᱮ ᱟᱯᱮᱭᱟᱜ, ᱥᱩᱱᱤᱛᱟ ᱦᱮᱢᱵᱨᱚᱢ, ᱫᱮᱣᱜᱷᱚᱨ ᱡᱷᱟᱲᱠᱷᱚᱸᱰ ᱨᱮᱜᱮ ᱟᱹᱵᱤᱱᱟᱜ ᱚᱲᱟᱜ ᱫᱚ, ᱟᱹᱵᱤᱱᱟᱜ ᱡᱟᱱᱟᱢ ᱚᱲᱟᱜ ᱫᱚ? ᱨᱟᱡᱽ ᱥᱳᱱᱤᱭᱟ ᱵᱞᱚᱜᱥ ᱡᱟᱢᱥᱮᱫᱽ᱾ ᱦᱮᱸ, ᱟᱪᱪᱷᱟ, ᱥᱩᱱᱤᱛᱟ ᱦᱮᱢᱵᱨᱚᱢ, ᱟᱪᱪᱷᱟ, ᱦᱮᱸ᱾ ᱱᱚᱝᱠᱟ ᱜᱮ ᱤᱧᱟᱹᱜ ᱞᱟᱭᱤᱵᱷ ᱨᱮ ᱦᱤᱡᱩᱜ ᱛᱟᱵᱚᱱ ᱯᱮ ᱟᱨ ᱵᱷᱤᱰᱤᱭᱳ ᱠᱚ ᱧᱮᱞ ᱛᱟᱵᱚᱱ ᱯᱮ᱾ ᱨᱟᱡᱽ, ᱡᱷᱟᱲᱠᱷᱚᱸᱰ, ᱫᱮᱣᱜᱷᱚᱨ, ᱡᱷᱟᱲᱠᱷᱚᱸᱰ, ᱟᱪᱪᱷᱟ᱾ ᱨᱟᱡᱽ ᱥᱳᱱᱤᱭᱟ ᱵᱞᱚᱜᱥ, ᱫᱟᱫᱟ, ᱟᱹᱵᱤᱱ ᱫᱚ ᱯᱨᱚᱛᱮᱠ ᱫᱤᱱ ᱜᱮ ᱛᱟᱦᱞᱮ ᱟᱹᱵᱤᱱ ᱫᱚ ᱢᱤᱫᱴᱟᱝ ᱴᱟᱭᱤᱢ ᱯᱷᱤᱠᱥᱰ ᱠᱚᱨᱟ ᱜᱮᱭᱟ ᱡᱮ ᱟᱹᱵᱤᱱ ᱱᱤᱭᱟᱹ ᱴᱟᱭᱤᱢ ᱨᱮ ᱰᱤᱭᱩᱴᱤ ᱵᱤᱱ ᱪᱟᱞᱟᱜᱼᱟ, ᱚᱱᱟ ᱴᱟᱭᱤᱢ ᱫᱚ ᱚᱠᱟ ᱠᱟᱱ ᱛᱟᱹᱵᱤᱱᱟ ᱫᱟᱫᱟ? ᱠᱚᱢᱮᱱᱴ ᱛᱟᱵᱚ ᱯᱮ᱾ ᱮ ᱵᱟᱹᱵᱩ, ᱵᱟᱹᱦᱩ ᱨᱮ, ᱵᱮᱨᱮᱫ ᱮᱱᱟ ᱥᱮ? ᱥᱩᱥᱢᱤᱛᱟ ᱦᱮᱢᱵᱨᱚᱢ, ᱜᱩᱰ ᱢᱚᱨᱱᱤᱝ᱾ ᱜᱩᱰ ᱢᱚᱨᱱᱤᱝ, ᱡᱚᱦᱟᱨ ᱜᱮ, ᱥᱟᱹᱜᱩᱱ ᱥᱮᱛᱟᱜ᱾ ᱪᱮᱫ ᱠᱚᱵᱤᱱ ᱪᱤᱠᱟᱹᱭᱮᱫᱼᱟ, ᱥᱩᱥᱢᱤᱛᱟ ᱦᱮᱢᱵᱨᱚᱢ? ᱥᱩᱥᱢᱤᱛᱟ ᱦᱮᱢᱵᱨᱚᱢ, ᱪᱮᱫ ᱠᱚᱵᱤᱱ ᱪᱤᱠᱟᱹ ᱵᱟᱲᱟᱭᱮᱫᱼᱟ ᱱᱤᱛᱚᱜ? ᱥᱩᱱᱤᱛᱟ ᱦᱮᱢᱵᱨᱚᱢ, ᱫᱤᱫᱤ, ᱟᱹᱵᱤᱱ ᱫᱚ ᱪᱮᱫ ᱠᱟᱹᱢᱤ ᱵᱤᱱ ᱠᱟᱹᱢᱤ ᱜᱮᱭᱟ? ᱵᱟᱢ ᱵᱮᱨᱮᱫ ᱫᱟᱲᱮᱭᱟᱜ ᱠᱟᱱᱟ ᱥᱮ ᱪᱮᱫ? ᱥᱩᱱᱤᱛᱟ ᱦᱮᱢᱵᱨᱚᱢ ᱫᱤᱫᱤ, ᱟᱹᱵᱤᱱ ᱫᱚ ᱪᱮᱫ ᱠᱟᱹᱢᱤ ᱵᱤᱱ ᱠᱟᱹᱢᱤ ᱜᱮᱭᱟ? ᱟᱨ ᱥᱩᱥᱢᱤᱛᱟ ᱦᱮᱢᱵᱨᱚᱢ, ᱟᱹᱵᱤᱱ ᱫᱚ ᱢᱟᱱᱮ ᱪᱮᱫ ᱠᱟᱹᱢᱤ ᱵᱤᱱ ᱠᱟᱹᱢᱤᱭᱮᱫᱼᱟ ᱱᱤᱛᱚᱜ? ᱨᱟᱡᱽ ᱥᱳᱱᱤᱭᱟ ᱵᱞᱚᱜ, ᱠᱚᱢᱮᱱᱴ ᱛᱟᱵᱚ ᱵᱤᱱ᱾ ᱟᱨ ᱡᱟᱦᱟᱸᱭ ᱵᱮᱠᱜᱨᱟᱣᱩᱱᱰ ᱨᱮᱱᱟᱜ ᱟᱣᱟᱡᱽ ᱯᱮ ᱟᱸᱡᱚᱢᱮᱜᱼᱟ, ᱟᱞᱚᱯᱮ ᱟᱹᱲᱤᱥᱚᱜᱼᱟ᱾ ᱟᱨ ᱱᱚᱰᱮ ᱟᱞᱮ ᱚᱲᱟᱜ ᱨᱮᱫᱚ ᱟᱹᱰᱤ ᱜᱟᱱ ᱦᱚᱲ ᱢᱮᱱᱟᱜ ᱠᱚᱣᱟ ᱛᱚ, ᱟᱹᱰᱤ ᱜᱟᱱ ᱦᱚᱲ ᱢᱮᱱᱟᱜ ᱠᱚᱣᱟ ᱛᱚ, ᱛᱚ ᱚᱱᱟ ᱠᱷᱟᱹᱛᱤᱨ ᱟᱣᱟᱡᱽ ᱴᱟᱜ ᱡᱟᱹᱥᱛᱤ ᱦᱩᱭᱩᱜ ᱠᱟᱱᱟ᱾ ᱛᱚ ᱟᱯᱮ ᱴᱷᱮᱱ ᱠᱟᱹᱴᱤᱡ ᱥᱚᱨᱤ ᱤᱠᱟᱹᱧ ᱠᱷᱚᱡᱽ ᱠᱟᱱᱟ᱾ ᱫᱤᱥᱚᱢ ᱫᱚ ᱩᱲᱤᱥᱥᱟ ᱟᱨ ᱫᱤᱥᱚᱢ ᱫᱚ ᱩᱲᱤᱥᱥᱟ ᱟᱨ ᱚᱸᱰᱮ ᱫᱚ 20% ᱞᱮᱠᱟ ᱛᱟᱦᱮᱸ ᱡᱟᱢᱥᱮᱫᱽᱯᱩᱨ ᱨᱮ᱾ ᱟᱪᱪᱷᱟ, ᱫᱤᱥᱚᱢ ᱩᱲᱤᱥᱥᱟ ᱨᱤᱱᱤᱡ ᱠᱟᱱᱟ ᱵᱤᱱ, ᱛᱟᱦᱞᱮ ᱛᱚ ᱟᱹᱰᱤ ᱱᱟᱯᱟᱭ ᱠᱟᱛᱷᱟ ᱠᱟᱱᱟ᱾ ᱛᱟᱦᱞᱮ ᱫᱤᱥᱚᱢ ᱚᱲᱟᱜ ᱡᱟᱦᱟᱸ ᱩᱲᱤᱥᱥᱟ, ᱚᱸᱰᱮ ᱫᱚ ᱢᱟᱥ ᱨᱮ ᱛᱤᱱᱟᱹᱜ ᱫᱤᱱ ᱵᱤᱱ ᱪᱟᱞᱟᱜ ᱜᱮᱭᱟ? ᱥᱩᱱᱤᱛᱟ ᱦᱮᱢᱵᱨᱚᱢ, ᱵᱨᱮᱠᱯᱷᱟᱥᱴ ᱦᱩᱭ ᱠᱟᱛᱮ ᱫᱩᱲᱩᱵ ᱠᱟᱱᱟᱞᱮ᱾ ᱟᱪᱪᱷᱟ, ᱵᱨᱮᱠᱯᱷᱟᱥᱴ ᱡᱚᱢ ᱠᱟᱛᱮ, ᱥᱩᱥᱢᱤᱛᱟ ᱦᱮᱢᱵᱨᱚᱢ, ᱵᱨᱮᱠᱯᱷᱟᱥᱴ ᱦᱩᱭ ᱠᱟᱱᱟ, ᱡᱚᱢ ᱠᱟᱛᱮ ᱱᱤᱛᱚᱜ ᱫᱩᱲᱩᱵ ᱵᱟᱲᱟ ᱟᱠᱟᱱᱟ ᱯᱮ, ᱟᱹᱰᱤ ᱱᱟᱯᱟᱭ ᱠᱟᱛᱷᱟ᱾ ᱟᱨ ᱱᱤᱛᱚᱜ ᱪᱮᱫ ᱯᱮ ᱠᱟᱹᱢᱤ ᱵᱟᱲᱟᱭᱟ ᱛᱟᱦᱚᱞᱮ? ᱟᱞᱮ ᱱᱚᱛᱮ ᱢᱟ ᱱᱚᱝᱠᱟ ᱫᱟᱜᱮᱜᱼᱟᱭ, ᱟᱯᱮ ᱚᱱᱛᱮ ᱫᱚ ᱫᱟᱜᱮᱜᱼᱟᱭ ᱥᱮ ᱵᱟᱝᱟ? ᱡᱷᱤᱯᱤᱨ ᱡᱷᱤᱯᱤᱨ᱾ ᱨᱟᱡᱽᱥᱚᱱᱤᱭᱟᱹ ᱵᱞᱚᱜ, ᱩᱲᱤᱥᱥᱟ ᱠᱷᱚᱱ ᱟᱹᱵᱤᱱᱟᱜ ᱫᱤᱥᱚᱢ ᱫᱚ, ᱠᱤᱱᱛᱩ ᱟᱞᱮ ᱦᱚᱸ ᱩᱲᱤᱥᱥᱟ ᱜᱮ ᱦᱚᱲ ᱠᱟᱱᱟᱞᱮ᱾ ᱠᱟᱹᱢᱤ ᱫᱚ ABC certificate ᱜᱮ ᱠᱟᱹᱢᱤ ᱦᱩᱭᱩᱜ ᱠᱟᱱᱟ᱾ ᱠᱳᱱᱳ ᱵᱮᱯᱟᱨ ᱵᱟᱝ ᱠᱟᱱᱟ, ABC ᱡᱟᱦᱟᱸ ᱥᱟᱨᱴᱤᱯᱷᱤᱠᱮᱴ ᱠᱟᱹᱢᱤ, ᱢᱤᱫᱴᱟᱝ ᱢᱟᱱᱩᱥ ᱡᱤᱵᱚᱱ ᱡᱟᱯᱚᱱ ᱠᱷᱟᱹᱛᱤᱨ ᱡᱚᱛᱚᱴᱟ ᱟᱡᱟᱜ, ᱢᱟᱱᱮ ᱡᱚᱛᱚᱴᱟ ᱟᱡᱟᱜ ᱚᱫᱷᱤᱠᱟᱨ ᱛᱟᱭ, ᱤᱱᱟᱹ ᱴᱩᱠᱩ ᱜᱮ ᱚᱨᱡᱚᱱ ᱢᱟᱭ, ᱵᱮᱥ, ᱤᱱᱟᱹ ᱠᱷᱟᱱ ᱜᱮ ᱦᱩᱭᱩᱜᱼᱟ᱾ ᱦᱳᱲᱳ ᱨᱚᱦᱚᱭ ᱪᱟᱹᱞᱩᱜ ᱠᱟᱱᱟ᱾ ᱟᱪᱪᱷᱟ, ᱥᱩᱥᱢᱤᱛᱟ ᱦᱮᱢᱵᱨᱚᱢ, ᱦᱩᱲᱩ ᱨᱚᱦᱚᱭ ᱪᱟᱹᱞᱩᱜ ᱠᱟᱱᱟ᱾ ᱟᱪᱪᱷᱟ, ᱦᱩᱲᱩ ᱨᱚᱦᱚᱭ ᱪᱟᱹᱞᱩᱜ ᱠᱟᱱᱟ᱾ ᱟᱨ ᱟᱞᱮ ᱱᱚᱛᱮ ᱢᱟ ᱪᱟᱹᱞᱩ ᱜᱮ ᱵᱟᱝ ᱪᱟᱹᱞᱩᱜ ᱠᱟᱱᱟ, ᱚᱱᱮ ᱫᱟᱜ ᱠᱟᱹᱴᱤᱡ ᱡᱷᱮᱨᱡᱷᱮᱨᱮᱫ ᱠᱷᱟᱹᱛᱤᱨ, ᱚᱱᱟ ᱠᱷᱟᱹᱛᱤᱨ᱾ ᱟᱨ ᱦᱚᱞᱟ ᱜᱮ ᱫᱟᱜ ᱫᱟᱜ ᱛᱮᱜᱮ ᱟᱫᱚᱞᱮ ᱦᱩᱲᱩ ᱞᱮ ᱨᱚᱦᱚᱭ ᱪᱟᱵᱟ ᱵᱟᱲᱟ ᱟᱠᱟᱜᱼᱟ᱾ ᱠᱚᱢᱮᱱᱴ ᱛᱟᱵᱚ ᱯᱮ ᱟᱨᱚ᱾ ᱥᱤᱞᱤᱢ ᱢᱩᱨᱢᱩ ᱫᱚ ᱚᱠᱟᱭᱱᱟᱭ? ᱥᱤᱞᱤᱢ ᱢᱩᱨᱢᱩ, ᱠᱚᱢᱮᱱᱴ ᱛᱟᱵᱚ ᱢᱮ᱾ ᱨᱟᱡᱽ ᱥᱳᱱᱤᱭᱟ ᱵᱞᱚᱜ, ᱠᱟᱹᱢᱤ ᱫᱚ ABC ᱛᱮᱜᱮ ᱥᱟᱨᱴᱤᱯᱷᱤᱠᱮᱴ᱾ ᱨᱟᱡᱽ ᱥᱳᱱᱤᱭᱟ ᱵᱞᱚᱜᱥ, ᱟᱨᱚᱧ ᱞᱟᱹᱭᱮᱜᱼᱟ, ABC certificate ᱪᱮᱫ ᱫᱚ ᱵᱟᱝᱟ, ᱱᱤᱡᱮᱨᱟᱜ ᱥᱩᱫᱷᱩ ᱪᱮᱫ ᱞᱮᱠᱟᱛᱮᱢ ᱟᱵᱚᱣᱟᱜ ᱡᱤᱵᱚᱱ ᱡᱟᱯᱚᱱ ᱴᱩᱠᱩ ᱪᱟᱹᱞᱩᱜᱼᱟ, ᱤᱱᱟᱹ ᱴᱩᱠᱩ, ᱢᱟᱱᱮ, ᱚᱱᱟ ᱠᱷᱚᱢᱚᱛᱟ ᱴᱩᱠᱩ ᱛᱟᱦᱮᱸ ᱫᱚᱨᱠᱟᱨ, ᱵᱮᱥ, ᱟᱨ ᱪᱮᱫ ᱫᱚ ᱵᱟᱝᱟ, ᱤᱧ ᱡᱚᱛᱚᱴᱟ ᱢᱚᱱᱮᱭᱟᱹᱧ᱾ ᱟᱨ ABCD certificate ᱛᱚ ᱚᱱᱟ ᱫᱚ ᱵᱚᱦᱩᱛ ᱫᱩᱨᱮᱨ ᱠᱚᱛᱷᱟ᱾ ᱠᱟᱹᱢᱤᱭᱮᱫᱼᱟ ᱵᱤᱱ ᱛᱚ ᱡᱟᱦᱟᱸ ᱞᱮᱠᱟ ᱛᱮᱜᱮ? ᱠᱚᱢᱮᱱᱴ ᱛᱟᱵᱚ ᱯᱮ ᱟᱨᱚ᱾ ᱥᱩᱥᱢᱤᱛᱟ ᱦᱮᱢᱵᱨᱚᱢ, ᱠᱚᱢᱮᱱᱴ ᱛᱟᱵᱚ ᱯᱮ᱾ ᱥᱩᱱᱤᱛᱟ ᱦᱮᱢᱵᱨᱚᱢ, ᱠᱚᱢᱮᱱᱴ ᱢᱮ᱾ ᱟᱞᱮ ᱱᱚᱛᱮ ᱢᱟ ᱜᱟᱰᱟ ᱠᱚ ᱵᱟᱝ ᱠᱟᱱᱟ᱾ ᱟᱞᱮ ᱱᱚᱛᱮ ᱢᱟ ᱜᱟᱰᱟ ᱠᱚ ᱵᱟᱝ ᱠᱟᱱᱟ᱾ ᱥᱩᱥᱢᱤᱛᱟ ᱦᱮᱢᱵᱨᱚᱢ, ᱟᱞᱮ ᱱᱚᱛᱮ ᱫᱚ, ᱢᱟᱱᱮ ᱟᱞᱮ ᱱᱚᱛᱮ ᱢᱟ ᱜᱟᱰᱟ ᱠᱚ ᱵᱟᱝ ᱠᱟᱱᱟ᱾ ᱟᱪᱪᱷᱟ, ᱟᱯᱮ ᱢᱟ ᱚᱱᱛᱮ ᱢᱟᱱᱮ ᱜᱟᱰᱟ ᱵᱟᱹᱪᱩᱜ ᱟᱹᱱᱤᱡ, ᱛᱟᱭ ᱛᱚ? ᱟᱞᱮ ᱱᱚᱛᱮ ᱦᱚᱸ ᱜᱟᱰᱟ ᱫᱚ ᱵᱟᱹᱪᱩᱜ ᱟᱹᱱᱤᱡ᱾ ᱟᱞᱮ ᱫᱚ ᱛᱮᱦᱮᱧ ᱱᱤᱭᱟᱹ ᱫᱷᱟᱣ ᱫᱚ ᱚᱱᱮ ᱡᱟᱹᱯᱩᱫ ᱫᱟᱜ ᱛᱮᱜᱮ ᱪᱟᱥ ᱦᱩᱭᱩᱜ ᱠᱟᱱᱟ᱾ ᱟᱨ ᱦᱤᱡᱩᱜ ᱟᱨ ᱢᱤᱫᱴᱮᱱ ᱥᱤᱡᱮᱱ ᱡᱟᱦᱟᱸ, ᱚᱱᱟ ᱥᱤᱡᱮᱱ ᱨᱮᱫᱚ ᱟᱞᱮ ᱫᱚ ᱢᱟᱱᱮ ᱫᱟᱜ ᱠᱤᱨᱤᱧ ᱠᱟᱛᱮ ᱪᱟᱥ ᱦᱩᱭᱩᱜ ᱛᱟᱞᱮᱭᱟ᱾ ᱟᱨ ᱜᱟᱰᱟ ᱫᱚ ᱢᱮᱱᱟᱜ ᱛᱟᱞᱮᱭᱟ, ᱱᱚᱰᱮ ᱫᱚ ᱵᱟᱝᱟ, ᱟᱞᱮᱭᱟᱜ ᱟᱹᱛᱩ ᱫᱤᱥᱚᱢ ᱨᱮ ᱢᱮᱱᱟᱜᱼᱟ ᱜᱟᱰᱟ ᱫᱚ᱾ ᱠᱚᱢᱮᱱᱴ ᱛᱟᱵᱚ ᱯᱮ ᱟᱨᱚ᱾ ᱨᱟᱡᱽ ᱥᱳᱱᱤᱭᱟ ᱵᱞᱚᱜᱥ, ᱠᱟᱹᱢᱤ ᱫᱚ ABC, ᱥᱚᱨᱤ, ᱨᱟᱡᱽ ᱥᱳᱱᱤᱭᱟ ᱵᱞᱚᱜᱥ, ᱫᱟᱫᱟ ᱟᱹᱵᱤᱱ ᱠᱚᱢᱮᱱᱴ ᱛᱟᱵᱚ ᱵᱤᱱ᱾ ᱥᱩᱱᱤᱛᱟ ᱦᱮᱢᱵᱨᱚᱢ᱾ 6টা, 9টা᱾ ᱥᱩᱱᱤᱛᱟ ᱦᱮᱢᱵᱨᱚᱢ, ᱟᱹᱰᱤ ᱟᱹᱰᱤ ᱡᱟᱦᱟᱸ ᱟᱹᱵᱤᱱ ᱞᱟᱹᱭ ᱠᱮᱫ ᱫᱚ ᱡᱮ ᱯᱩᱞᱤᱥ ᱨᱮᱵᱤᱱ ᱠᱟᱹᱢᱤ ᱛᱟᱦᱮᱸ, ᱢᱟᱱᱮ ᱠᱟᱹᱢᱤ ᱜᱮᱭᱟ ᱵᱤᱱ ᱪᱷᱳᱴᱟ ᱢᱳᱴᱟ, ᱛᱟᱭ ᱛᱚ? ᱦᱩᱰᱤᱧ ᱠᱷᱟᱴᱚ ᱢᱟᱱᱮ ᱯᱩᱞᱤᱥ ᱨᱮᱱᱟᱜ ᱢᱤᱫᱴᱟᱝ ᱠᱟᱹᱢᱤ ᱜᱮᱭᱟ ᱵᱤᱱ᱾ ᱟᱹᱰᱤ ᱱᱟᱯᱟᱭ ᱠᱟᱛᱷᱟ ᱱᱚᱣᱟ ᱫᱚ᱾ ᱟᱨ ᱦᱚᱭᱛᱳ ᱟᱹᱵᱤᱱᱟᱜ ᱡᱚᱛᱚᱴᱟ ᱤᱧ ᱟᱹᱵᱤᱱᱟᱜ ᱢᱟᱱᱮ ᱵᱷᱤᱰᱤᱭᱳᱧ ᱧᱮᱞ ᱟᱠᱟᱫᱼᱟ, ᱵᱷᱤᱰᱤᱭᱳ ᱨᱮ, ᱛᱚ ᱟᱹᱵᱤᱱᱟᱜ ᱦᱤᱥᱟᱹᱵ ᱛᱮ ᱤᱧᱟᱹᱜ ᱢᱚᱱᱮ ᱦᱩᱭᱩᱜ ᱠᱟᱱᱟ ᱟᱹᱵᱤᱱ ᱫᱚ ᱯᱩᱞᱤᱥ ᱨᱮᱜᱮ ᱪᱟᱹᱠᱨᱤ ᱛᱟᱦᱮᱸ ᱫᱚᱨᱠᱟᱨ, ᱟᱨ ᱯᱩᱞᱤᱥ ᱨᱮᱜᱮ ᱛᱟᱦᱮᱱ ᱵᱤᱱ, ᱚᱸᱰᱮ ᱠᱷᱚᱱ ᱟᱞᱚᱵᱤᱱ ᱚᱪᱚᱜᱼᱟ᱾ ᱥᱩᱥᱢᱤᱛᱟ ᱦᱮᱢᱵᱨᱚᱢ, ᱛᱟᱦᱚᱞᱮ ᱟᱯᱮ ᱟᱹᱛᱩ ᱫᱤᱥᱚᱢ ᱫᱚ ᱚᱠᱟᱨᱮ? ᱥᱩᱥᱢᱤᱛᱟ ᱦᱮᱢᱵᱨᱚᱢ, ᱟᱞᱮ ᱟᱹᱛᱩ ᱫᱤᱥᱚᱢ ᱫᱚ ᱦᱩᱭᱩᱜ ᱠᱟᱱᱟ ᱩᱲᱤᱥᱥᱟ᱾ ᱩᱲᱤᱥᱥᱟ ᱢᱚᱭᱩᱨᱵᱷᱚᱸᱡᱽ ᱠᱟᱱᱟ᱾ ᱥᱩᱥᱢᱤᱛᱟ ᱦᱮᱢᱵᱨᱚᱢ, ᱱᱤᱛᱚᱜ ᱫᱚ ᱚᱠᱟᱨᱮ ᱢᱮᱱᱟᱜ ᱯᱮᱭᱟ? ᱟᱪᱪᱷᱟ, ᱥᱩᱥᱢᱤᱛᱟ ᱦᱮᱢᱵᱨᱚᱢ, ᱱᱤᱛᱚᱜ ᱫᱚ ᱟᱞᱮ ᱫᱚ ᱢᱮᱱᱟᱜ ᱞᱮᱭᱟ, ᱢᱮᱱ ᱠᱚᱞᱞᱟᱱᱤ ᱨᱮ ᱢᱮᱱᱟᱜ ᱞᱮᱭᱟ, ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮ ᱧᱩᱨᱩᱜᱼᱟ, ᱟᱨ ᱱᱚᱫᱤᱭᱟ ᱰᱤᱥᱴᱨᱤᱠᱴ᱾ ᱨᱟᱡᱽ ᱥᱳᱱᱤᱭᱟ ᱵᱞᱚᱜᱥ, ᱡᱩᱫᱤ ᱢᱮᱱᱟᱜ ᱵᱤᱱᱟ ᱞᱟᱭᱤᱱ ᱨᱮ, ᱛᱟᱦᱞᱮ ᱚᱵᱚᱥᱥᱳᱭ ᱠᱚᱢᱮᱱᱴ ᱛᱟᱵᱚ ᱵᱤᱱ᱾ ᱨᱟᱡᱽ ᱥᱳᱱᱤᱭᱟ ᱵᱞᱚᱜ, ᱟᱹᱵᱤᱱ ᱫᱚ ᱛᱤᱱ ᱠᱷᱚᱱ ᱠᱟᱹᱢᱤ ᱵᱤᱱ ᱪᱟᱞᱟᱜᱼᱟ? ᱠᱚᱢᱮᱱᱴ ᱛᱟᱵᱚ ᱯᱮ᱾ ᱥᱤᱞᱤ ᱢᱩᱨᱢᱩ, ᱵᱟᱢ ᱠᱚᱢᱮᱱᱴ ᱮᱜᱼᱟ? ᱠᱚᱢᱮᱱᱴ ᱛᱟᱵᱚ ᱯᱮ᱾ ᱥᱩᱥᱢᱤᱛᱟ ᱦᱮᱢᱵᱨᱚᱢ, ᱟᱯᱮ ᱫᱚ ᱡᱚᱢ ᱠᱟᱫᱟ ᱯᱮ ᱥᱮ ᱵᱟᱝᱟ? ᱥᱩᱥᱢᱤᱛᱟ ᱦᱮᱢᱵᱨᱚᱢ, ᱵᱟᱝᱟ, ᱤᱧ ᱫᱚ ᱵᱟᱹᱧ ᱡᱚᱢ ᱟᱠᱟᱫᱼᱟ ᱱᱤᱛ ᱦᱚᱸ᱾ ᱥᱮᱛᱟᱜ ᱨᱮ ᱵᱮᱨᱮᱫ ᱟᱠᱟᱱᱟᱹᱧ, ᱟᱫᱚ ᱛᱮᱦᱮᱧᱟᱜ ᱣᱮᱫᱟᱨ ᱴᱟᱜ ᱠᱟᱹᱴᱤᱡ ᱵᱷᱟᱹᱜᱤ ᱜᱮᱭᱟ ᱛᱚ, ᱠᱟᱹᱴᱤᱡ ᱥᱮᱛᱟᱜ ᱵᱮᱲᱟ ᱟᱨᱠᱤ, ᱥᱮᱛᱟᱜ ᱵᱮᱲᱟ ᱨᱮᱭᱟᱜ ᱠᱟᱛᱷᱟᱧ ᱞᱟᱹᱭᱮᱜᱼᱟ, ᱱᱚᱣᱟ 7:30 ᱨᱮᱱᱟᱜ ᱠᱟᱛᱷᱟᱧ ᱞᱟᱹᱭᱮᱜᱼᱟ᱾ ᱟᱫᱚ ᱵᱷᱟᱹᱜᱤ ᱛᱟᱦᱮᱸ ᱞᱮᱱᱟ᱾ ᱟᱫᱚᱧ ᱢᱚᱱᱮᱭᱮᱫ ᱛᱟᱦᱮᱸᱫ ᱡᱮ ᱦᱚᱞᱟ ᱢᱟ ᱵᱟᱹᱧ ᱠᱚᱨᱟᱣ ᱟᱠᱟᱫᱼᱟ, ᱠᱳᱱᱳ ᱞᱚᱝ ᱵᱷᱤᱰᱤᱭᱳ ᱜᱮ ᱵᱟᱹᱧ ᱟᱲᱟᱜ ᱟᱠᱟᱫᱼᱟ, ᱟᱨ ᱢᱟᱱᱮ ᱞᱟᱭᱤᱵᱷ ᱥᱴᱨᱤᱢ ᱦᱚᱸ ᱵᱟᱹᱧ ᱠᱚᱨᱟᱣ ᱟᱠᱟᱫᱼᱟ᱾ ᱟᱫᱚᱧ ᱢᱚᱱᱮ ᱟᱠᱟᱫᱼᱟ ᱛᱮᱦᱮᱧ ᱡᱚᱠᱷᱚᱱ ᱣᱮᱫᱟᱨ ᱠᱟᱹᱴᱤᱡ ᱥᱮᱛᱟᱜ ᱨᱮ ᱵᱷᱟᱹᱜᱤ ᱜᱮᱭᱟ, ᱛᱟᱦᱞᱮ ᱪᱩᱨᱢᱟᱨᱤᱧ ᱪᱷᱩᱴᱟᱹᱣ ᱞᱮᱱ ᱜᱮ᱾ ᱟᱫᱚ ᱡᱚᱠᱷᱚᱱ ᱞᱟᱭᱤᱵᱷ ᱥᱴᱨᱤᱢ ᱤᱧ ᱠᱚᱨᱟᱣᱮᱫᱼᱟ ᱱᱚᱜᱼᱚᱭ ᱛᱚᱨᱟ 8ᱴᱟ ᱠᱷᱚᱡ, ᱟᱫᱚ ᱩᱱ ᱡᱚᱠᱷᱚᱡ ᱫᱚ ᱵᱷᱟᱹᱜᱤ ᱜᱮ ᱛᱟᱦᱮᱸ ᱞᱮᱱᱟ᱾ ᱟᱵᱟᱨ ᱛᱳᱢᱟᱨ 8:30, ᱟᱫᱷᱟ ᱜᱷᱚᱱᱴᱟ ᱦᱩᱭᱱᱟ, ᱟᱯᱮ ᱢᱟᱱᱮ ᱞᱟᱭᱤᱵᱷ ᱥᱴᱨᱤᱢ ᱨᱮ ᱨᱚᱯᱚᱲ ᱨᱚᱯᱚᱲ ᱠᱟᱛᱮ, ᱩᱱ ᱡᱚᱠᱷᱚᱡ ᱟᱨᱚ ᱫᱟᱜᱮᱜᱼᱟᱭ᱾ ᱚᱱᱟ ᱠᱷᱟᱹᱛᱤᱨ ᱟᱫᱚ ᱞᱚᱜᱚᱱ ᱞᱚᱜᱚᱱ ᱢᱟᱱᱮ ᱡᱚᱢ ᱦᱚᱸ ᱵᱟᱹᱧ ᱡᱚᱢ ᱫᱟᱲᱮ ᱟᱠᱟᱫᱼᱟ᱾ ᱡᱚᱢ ᱦᱚᱸ ᱵᱟᱹᱧ ᱡᱚᱢ ᱟᱠᱟᱫᱼᱟ ᱚᱱᱟ ᱠᱷᱟᱹᱛᱤᱨ, ᱟᱯᱮ ᱠᱚ ᱥᱟᱞᱟᱜ ᱨᱚᱯᱚᱲ ᱠᱷᱟᱹᱛᱤᱨ᱾ ᱥᱩᱥᱢᱤᱛᱟ ᱦᱮᱢᱵᱨᱚᱢ, ᱟᱹᱵᱤᱱᱟᱜ ᱡᱮᱴᱟ ᱢᱟᱱᱮ ᱵᱟᱯᱞᱟ ᱨᱮᱱᱟᱜ ᱵᱷᱤᱰᱤᱭᱳᱴᱟᱜ ᱟᱹᱰᱤ ᱵᱷᱟᱹᱜᱤᱧ ᱧᱮᱞ ᱠᱮᱫ ᱛᱟᱹᱵᱤᱱᱟ, ᱟᱹᱰᱤ ᱨᱟᱹᱥᱠᱟᱹ ᱵᱩᱡᱷᱟᱹᱣᱮᱱᱟ᱾ ᱢᱤᱫᱴᱟᱝ ᱱᱟᱭᱤᱥ ᱞᱩᱠ ᱢᱤᱫᱴᱟᱝ ᱛᱟᱦᱮᱸ ᱞᱮᱱᱟ᱾ ᱛᱟᱦᱞᱮ ᱯᱤᱴᱷᱟᱹ ᱠᱚ ᱵᱮᱱᱟᱣ ᱠᱟᱛᱮ, ᱛᱟᱦᱞᱮ ᱯᱤᱴᱷᱟᱹ ᱠᱚ ᱵᱮᱱᱟᱣ ᱥᱤᱵᱤᱞ ᱵᱮᱱᱟᱣ ᱵᱟᱰᱟᱭ ᱯᱮ ᱵᱟᱝ? ᱥᱩᱥᱢᱤᱛᱟ ᱦᱮᱢᱵᱨᱚᱢ, ᱛᱟᱞᱮ ᱯᱤᱴᱷᱟᱹ ᱠᱚ ᱵᱮᱱᱟᱣ ᱠᱟᱛᱮ ᱵᱤᱱ, ᱦᱮᱸ, ᱛᱟᱞᱮ ᱯᱤᱴᱷᱟᱹ ᱫᱚᱞᱮ ᱡᱚᱢ ᱟᱠᱟᱫᱼᱟ ᱞᱮ, ᱢᱟᱱᱮ ᱵᱚᱲᱟ ᱠᱟᱛᱮ ᱟᱨᱠᱤ᱾ ᱚᱱᱟ ᱯᱤᱴᱷᱟᱹ ᱢᱟ ᱟᱞᱟᱫᱟ, ᱯᱤᱴᱷᱟᱹ ᱫᱚ ᱦᱩᱭᱩᱜ ᱠᱟᱱᱟ ᱜᱳᱞ ᱜᱳᱞ ᱥᱮᱬᱟ ᱥᱮᱬᱟ ᱟᱨᱠᱤ᱾ ᱚᱱᱟ ᱫᱚ ᱯᱤᱴᱷᱟᱹ, ᱛᱷᱟᱹᱨᱤ ᱞᱮᱠᱟᱢ ᱡᱚᱢᱟ, ᱚᱱᱟ ᱫᱚ ᱦᱩᱭᱩᱜ ᱠᱟᱱᱟ ᱯᱤᱴᱷᱟᱹ᱾ ᱯᱤᱴᱷᱟᱹ ᱫᱚ ᱵᱟᱝ ᱡᱚᱢ ᱦᱩᱭ ᱠᱟᱱᱟ, ᱥᱩᱫᱷᱩ ᱚᱱᱟ ᱵᱚᱲᱟ ᱛᱮᱫ ᱡᱚᱢ ᱦᱩᱭ ᱠᱟᱱᱟ, ᱛᱟᱞᱮ ᱨᱮᱱᱟᱜ, ᱤᱱᱟᱹ ᱴᱩᱠᱩ ᱡᱚᱢ ᱦᱩᱭ ᱠᱟᱱᱟ᱾ ᱯᱤᱴᱷᱟᱹ ᱡᱚᱢ ᱦᱚᱸ ᱟᱹᱰᱤ ᱥᱤᱵᱤᱞ᱾ ᱦᱮᱸ, DSM ᱠᱤᱥᱠᱩ, DSM ᱠᱤᱥᱠᱩ, ᱚᱠᱟ ᱨᱮᱵᱤᱱ ᱪᱟᱞᱟᱣ ᱞᱮᱱᱟ? ᱩᱱᱟᱹᱜ ᱜᱷᱟᱹᱲᱤᱡ ᱦᱩᱭᱱᱟ, ᱤᱧ ᱜᱮ ᱵᱟᱹᱧ ᱧᱮᱞ ᱧᱟᱢᱮᱫ ᱵᱤᱱᱟ, ᱠᱚᱢᱮᱱᱴ ᱠᱳᱱᱳ ᱵᱟᱝ ᱦᱤᱡᱩᱜ ᱠᱟᱱᱟ, ᱪᱮᱫ ᱵᱮᱯᱟᱨ? ᱠᱚᱢᱮᱱᱴ ᱛᱟᱵᱚ ᱯᱮ᱾ ᱠᱚᱢᱮᱱᱴ ᱛᱟᱵᱚ ᱯᱮ᱾ ᱥᱩᱥᱢᱤᱛᱟ ᱦᱮᱢᱵᱨᱚᱢ, ᱦᱮᱸ, DSM ᱠᱤᱥᱠᱩ, ᱡᱚᱦᱟᱨ ᱜᱮ᱾ ᱟᱪᱪᱷᱟ, ᱢᱟᱱᱮ ᱠᱷᱚᱢᱟ ᱵᱤᱱ ᱠᱷᱚᱡᱽ ᱠᱟᱱᱟ ᱥᱮ ᱪᱮᱫ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱷᱚᱢᱟ ᱵᱤᱱ ᱠᱷᱚᱡᱽ ᱠᱟᱱᱟ ᱦᱟᱛ ᱡᱳᱲᱳ ᱠᱟᱛᱮ? DSM ᱠᱤᱥᱠᱩ, ᱩᱱᱟᱹᱜ ᱜᱷᱟᱹᱲᱤᱡ ᱫᱷᱚᱨᱮ ᱚᱠᱟᱭᱮᱱᱟ ᱵᱤᱱ? ᱞᱟᱹᱭᱮᱫ ᱛᱟᱦᱮᱸᱫ DSM ᱠᱤᱥᱠᱩ, ᱠᱚᱢᱮᱱᱴ ᱢᱮ, ᱠᱚᱢᱮᱱᱴ ᱵᱤᱱ᱾ ᱡᱟᱦᱟᱱᱟᱜ ᱠᱟᱹᱢᱤ ᱵᱤᱱ ᱠᱟᱹᱢᱤᱭᱮᱫ ᱛᱟᱦᱮᱸᱫ? DSM ᱠᱤᱥᱠᱩ, ᱡᱟᱦᱟᱱᱟᱜ ᱠᱟᱹᱢᱤ ᱵᱤᱱ ᱠᱟᱹᱢᱤᱭᱮᱫ ᱛᱟᱦᱮᱸᱫ? ᱥᱩᱥᱢᱤᱛᱟ ᱦᱮᱢᱵᱨᱚᱢ, ᱠᱚᱢᱮᱱᱴ ᱛᱟᱵᱚ ᱢᱮ᱾ ᱫᱟᱠᱟ ᱡᱚᱢ ᱠᱮᱫᱟᱢ? ᱟᱪᱪᱷᱟ, DSM ᱠᱤᱥᱠᱩ, ᱫᱟᱠᱟ ᱵᱟᱹᱧ ᱡᱚᱢ ᱟᱠᱟᱫᱼᱟ᱾ ᱟᱯᱮ ᱠᱚ ᱥᱟᱞᱟᱜ ᱨᱚᱯᱚᱲ ᱠᱷᱟᱹᱛᱤᱨ ᱜᱮ ᱫᱟᱠᱟ ᱫᱚ ᱵᱟᱹᱧ ᱡᱚᱢ ᱟᱠᱟᱫᱼᱟ᱾ ᱫᱟᱠᱟ ᱫᱚ ᱯᱚᱨᱮ ᱛᱤᱧ ᱡᱚᱢᱟ᱾ ᱟᱨ ᱥᱮᱛᱟᱜ ᱵᱮᱲᱟ ᱦᱚᱸ ᱪᱮᱫ ᱦᱚᱸ ᱵᱟᱹᱧ ᱡᱚᱢ ᱟᱠᱟᱫᱼᱟ᱾ ᱠᱚᱢᱮᱱᱴ ᱛᱟᱵᱚ ᱯᱮ᱾ ᱯᱮ ᱦᱚᱲᱤᱧ ᱧᱮᱞᱮᱫ ᱯᱮᱭᱟ ᱱᱤᱛᱚᱜ, ᱠᱟᱹᱴᱤᱡ ᱠᱚᱢᱮᱱᱴ ᱛᱟᱵᱚ ᱯᱮ᱾ DSM ᱠᱤᱥᱠᱩ, ᱟᱢ ᱫᱚ ᱫᱟᱠᱟᱢ ᱡᱚᱢᱮᱫ ᱛᱟᱦᱮᱸᱫ? ᱟᱨᱚ ᱤᱧ ᱨᱤᱱ ᱚᱠᱟᱭᱮᱱᱟ ᱯᱮ ᱵᱷᱤᱭᱩᱣᱟᱨᱥ ᱠᱚ, ᱥᱟᱵᱥᱠᱨᱟᱭᱵᱟᱨ ᱠᱚ, ᱞᱚᱜᱚᱱ ᱞᱚᱜᱚᱱ ᱠᱟᱹᱡ ᱦᱤᱡᱩᱜ ᱛᱟᱵᱚ ᱯᱮ᱾ ᱟᱜᱮ ᱡᱚᱢ ᱡᱚᱢ ᱠᱟᱛᱷᱟ ᱞᱟᱹᱭ ᱛᱮᱜᱮ ᱤᱧ ᱦᱚᱸ ᱨᱮᱸᱜᱮᱡ ᱜᱚᱫᱤᱧ ᱠᱟᱱᱟ ᱱᱤᱛᱚᱜ ᱫᱚ᱾ ᱡᱚᱢ ᱦᱩᱭᱩᱜᱼᱟ᱾ ᱟᱨ ᱥᱩᱱᱤᱛᱟ ᱦᱮᱢᱵᱨᱚᱢ, ᱟᱪᱪᱷᱟ, ᱢᱟ ᱛᱚᱵᱮ ᱱᱟᱥᱛᱟ ᱵᱤᱱ ᱡᱚᱢ ᱠᱟᱫᱟ, ᱵᱟᱭ ᱵᱟᱭ᱾ ᱟᱪᱪᱷᱟ, ᱟᱪᱪᱷᱟ, ᱥᱩᱱᱤᱛᱟ ᱦᱮᱢᱵᱨᱚᱢ, ᱟᱪᱪᱷᱟ, ᱛᱚᱵᱮ ᱱᱟᱥᱛᱟ ᱠᱚᱧ ᱡᱚᱢ ᱞᱮᱜᱮ, ᱟᱨᱚᱧ ᱧᱟᱯᱟᱢ ᱟᱵᱚᱱᱟ ᱟᱨᱚ᱾ ᱫᱤᱫᱤ, ᱴᱨᱟᱭᱤᱝ ᱢᱮᱱᱟᱜ ᱦᱩᱭ ᱫᱟᱲᱮᱭᱟᱜᱼᱟ᱾ ᱫᱤᱫᱤ, ᱛᱮᱭᱟᱝ ᱛᱮᱠᱚ ᱢᱮᱱᱟᱜ ᱠᱚᱣᱟ ᱥᱮ ᱵᱟᱝ? ᱥᱟᱱᱛᱟᱞᱤ ᱦᱮᱢᱵᱨᱚᱢ, ᱛᱮᱭᱟᱝ ᱛᱟᱠᱚᱣᱟᱜ ᱠᱟᱛᱷᱟ ᱫᱚ ᱱᱤᱛᱚᱜ ᱫᱚ ᱵᱟᱹᱧ ᱵᱟᱲᱟᱭᱟ ᱟᱯᱟᱛᱚᱛᱚ, ᱢᱟᱱᱮ ᱱᱤᱛ ᱦᱚᱸ ᱚᱱᱠᱟ ᱥᱤᱞᱮᱠᱥᱚᱱ ᱵᱟᱝ ᱦᱩᱭ ᱟᱠᱟᱱᱟ, ᱛᱚᱵᱮ ᱥᱤᱞᱮᱠᱥᱚᱱ ᱪᱟᱹᱞᱩᱜ ᱠᱟᱱ ᱜᱮᱭᱟ᱾ ᱦᱩᱭᱩᱜ ᱠᱷᱟᱱ ᱢᱟ ᱵᱷᱟᱹᱜᱤ ᱠᱟᱛᱷᱟ᱾ ᱟᱨ ᱡᱩᱫᱤ ᱦᱩᱭᱩᱜᱼᱟ, ᱛᱟᱦᱞᱮ ᱱᱤᱭᱟᱹ ᱵᱷᱤᱰᱤᱭᱳ ᱨᱮ ᱚᱵᱚᱥᱥᱳᱭ ᱤᱧ ᱟᱯᱞᱳᱰ ᱟᱹᱧ ᱱᱟᱜ, ᱪᱮᱥᱴᱟᱭᱟᱹᱧ ᱟᱯᱞᱳᱰ ᱨᱮᱱᱟᱜ᱾ ᱛᱚᱵᱮ ᱱᱤᱝᱠᱟᱹ ᱜᱮ ᱵᱷᱤᱰᱤᱭᱳ ᱠᱚ ᱧᱮᱞ ᱵᱟᱲᱟᱭ ᱛᱟᱵᱚ ᱯᱮ, ᱟᱨ ᱛᱟᱦᱞᱮ ᱠᱷᱟᱱ ᱤᱧ ᱚᱵᱚᱥᱥᱳᱭ ᱤᱧ ᱫᱮᱠᱷᱟ ᱫᱟᱲᱮᱭᱟᱯᱮᱭᱟ᱾ ᱟᱪᱪᱷᱟ᱾ ᱥᱩᱥᱢᱤᱛᱟ ᱦᱮᱢᱵᱨᱚᱢ᱾ ᱟᱪᱪᱷᱟ, ᱟᱪᱪᱷᱟ᱾ ᱥᱩᱥᱢᱤᱛᱟ ᱦᱮᱢᱵᱨᱚᱢ, ᱟᱪᱪᱷᱟ᱾ ᱟᱹᱰᱤ ᱨᱟᱹᱥᱠᱟᱹ ᱠᱟᱛᱷᱟ, ᱠᱩᱠᱞᱤ ᱠᱤᱫᱤᱧᱟ ᱵᱤᱱ᱾ ᱱᱚᱝᱠᱟ ᱜᱮ ᱵᱷᱤᱰᱤᱭᱳ ᱠᱚ ᱛᱮᱭᱟᱨ ᱵᱟᱲᱟᱭ ᱢᱮ᱾ ᱟᱨ ᱥᱩᱥᱢᱤᱛᱟ ᱦᱮᱢᱵᱨᱚᱢ, ᱟᱨ ᱠᱟᱹᱴᱤᱡ ᱵᱷᱟᱹᱜᱤ ᱵᱷᱟᱹᱜᱤ ᱢᱟᱱᱮ ᱠᱚᱱᱴᱮᱱᱴ ᱟᱹᱜᱩᱭ ᱢᱮ, ᱟᱹᱰᱤ ᱨᱟᱹᱥᱠᱟᱹ ᱵᱩᱡᱷᱟᱹᱜᱼᱟ᱾ ᱟᱨ ᱤᱧᱟᱹᱜ ᱵᱷᱤᱰᱤᱭᱳ ᱠᱚᱯᱮ ᱧᱮᱞ ᱵᱟᱲᱟᱭ ᱜᱮᱭᱟ ᱥᱮ ᱵᱟᱝᱟ? ᱥᱩᱥᱢᱤᱛᱟ ᱦᱮᱢᱵᱨᱚᱢ, ᱤᱧᱟᱹᱜ ᱵᱷᱤᱰᱤᱭᱳ ᱠᱚᱵᱤᱱ ᱧᱮᱞ ᱵᱟᱲᱟᱭ ᱜᱮᱭᱟ ᱥᱮ ᱵᱟᱝᱟ? ᱞᱟᱹᱭ ᱛᱟᱵᱚ ᱯᱮ ᱠᱚᱢᱮᱱᱴ ᱨᱮ᱾ ᱨᱮᱸᱜᱮᱡ ᱪᱟᱵᱟᱭᱤᱧ ᱠᱟᱱᱟ ᱱᱤᱛᱚᱜ ᱫᱚ᱾ ᱦᱳᱭ, ᱧᱮᱞ ᱜᱮᱭᱟᱞᱮ᱾ ᱟᱪᱪᱷᱟ, ᱟᱪᱪᱷᱟ᱾ ᱥᱩᱥᱢᱤᱛᱟ ᱦᱮᱢᱵᱨᱚᱢ, ᱦᱳᱭ, ᱧᱮᱞ ᱜᱮᱭᱟ ᱯᱮ᱾ ᱴᱷᱤᱠ ᱟᱪᱷᱮ, ᱧᱮᱞ ᱤᱫᱤ ᱛᱟᱵᱚ ᱯᱮ ᱱᱚᱝᱠᱟ ᱜᱮ᱾ ᱟᱨ ᱟᱯᱮ ᱦᱚᱸ ᱠᱚ ᱢᱟᱱᱮ ᱡᱟᱹᱥᱛᱤ ᱠᱟᱛᱮ ᱵᱷᱤᱰᱤᱭᱳ ᱠᱚ ᱟᱯᱞᱳᱰ ᱛᱟᱵᱚ ᱯᱮ, ᱟᱨᱚ ᱡᱟᱹᱥᱛᱤ ᱠᱟᱛᱮ ᱤᱧ ᱧᱮᱞ ᱫᱟᱲᱮᱭᱟᱜ ᱛᱟᱵᱚ ᱢᱟ᱾ ᱟᱹᱰᱤ ᱜᱷᱟᱹᱲᱤᱡ ᱦᱩᱭᱱᱟ, 1 ᱜᱷᱚᱱᱴᱟ ᱪᱮᱛᱟᱱ ᱨᱮ ᱦᱩᱭᱱᱟ ᱟᱯᱮ ᱠᱚ ᱥᱟᱞᱟᱜ ᱨᱚᱯᱚᱲ ᱠᱟᱹᱱᱟᱹᱧ᱾ ᱛᱚ ᱟᱫᱚ ᱱᱤᱛᱚᱜ ᱫᱚ ᱨᱮᱸᱜᱮᱡ ᱤᱧ ᱠᱟᱱᱟ, ᱠᱟᱹᱴᱤᱡ ᱤᱧ ᱡᱚᱢ ᱞᱮᱜᱮ, ᱡᱚᱢ ᱞᱮᱜᱤᱧ᱾ ᱟᱨ ᱢᱤᱫ ᱡᱟᱭᱜᱟ ᱨᱮ ᱫᱩᱲᱩᱵ ᱥᱮ ᱟᱹᱲᱤᱥ ᱜᱮ ᱵᱩᱡᱷᱟᱹᱜ ᱠᱟᱱᱟ ᱱᱤᱛᱚᱜ ᱫᱚ᱾ ᱫᱤᱫᱤ, ᱛᱟᱦᱚᱞᱮ ᱱᱟᱥᱛᱟᱭ ᱢᱮ, ᱫᱚᱢᱮ ᱡᱳᱨ ᱜᱮ ᱨᱮᱸᱜᱮᱡ ᱢᱮ᱾ ᱦᱮᱸ, ᱨᱮᱸᱜᱮᱡ ᱠᱟᱫᱤᱧᱟ ᱱᱤᱛᱚᱜ ᱫᱚ, ᱡᱚᱢ ᱞᱮᱜᱤᱧ᱾ ᱟᱨᱚ ᱱᱚᱝᱠᱟ ᱜᱮ ᱱᱟᱜ ᱞᱟᱭᱤᱵᱷ ᱥᱴᱨᱤᱢ ᱨᱮ ᱦᱤᱡᱩᱜ ᱛᱟᱵᱚ ᱯᱮ ᱟᱨ ᱵᱷᱤᱰᱤᱭᱳ ᱠᱚ ᱧᱮᱞ ᱵᱟᱲᱟᱭ ᱛᱟᱵᱚ ᱯᱮ᱾ ᱟᱨ ᱞᱟᱭᱤᱠ ᱚᱵᱚᱥᱥᱳᱭ ᱠᱚᱨᱟᱣ ᱜᱚᱫ ᱠᱟᱜ ᱯᱮ ᱪᱮᱱᱮᱞ, ᱢᱟᱱᱮ ᱱᱤᱭᱟᱹ ᱞᱟᱭᱤᱵᱷ ᱥᱴᱨᱤᱢ ᱨᱮ᱾ ᱞᱟᱭᱤᱵᱷ ᱥᱴᱨᱤᱢ ᱨᱮ ᱚᱵᱚᱥᱥᱳᱭ ᱞᱟᱭᱤᱠ ᱠᱚᱨᱟᱣ ᱜᱚᱫ ᱠᱟᱜ ᱯᱮ᱾ ᱛᱚ ᱱᱤᱛᱚᱜ ᱫᱚ ᱛᱟᱦᱚᱞᱮ ᱠᱷᱟᱱ ᱪᱚᱞᱚ, ᱟᱨᱚ ᱵᱟᱨ ᱦᱚᱲ, ᱯᱮ ᱦᱚᱲᱤᱧ, ᱪᱷᱚ ᱡᱚᱱᱤᱧ ᱧᱮᱞᱮᱫ ᱠᱚᱣᱟ, ᱠᱤᱱᱛᱩ ᱵᱟᱠᱚ ᱠᱚᱢᱮᱱᱴ ᱮᱫᱟ ᱠᱚ, ᱪᱮᱫᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱟᱹᱴᱤᱡ ᱞᱚᱜᱚᱱ ᱞᱚᱜᱚᱱ ᱠᱚᱢᱮᱱᱴ ᱛᱟᱵᱚ ᱯᱮ, ᱪᱮᱫ ᱠᱚ ᱠᱟᱹᱴᱤᱡ ᱟᱸᱡᱚᱢ ᱛᱟᱯᱮ ᱞᱟᱹᱜᱤᱧ ᱠᱟᱛᱷᱟ ᱠᱚ, ᱟᱫᱚᱧ ᱡᱚᱢᱤᱧ ᱪᱟᱞᱟᱜᱼᱟ᱾ ᱱᱟᱥᱛᱟ ᱠᱚ ᱡᱚᱢ ᱦᱩᱭᱩᱜᱼᱟ ᱠᱟᱹᱡ, ᱨᱮᱸᱜᱮᱡ ᱠᱟᱱᱟ᱾ ᱟᱪᱪᱷᱟ, ᱳᱠᱮ, ᱛᱟᱦᱚᱞᱮ ᱟᱨᱚ ᱱᱚᱝᱠᱟ ᱜᱮ ᱱᱮᱠᱥᱴ ᱞᱟᱭᱤᱵᱷ ᱥᱴᱨᱤᱢ ᱨᱮᱱᱟᱜ ᱛᱟᱦᱮᱱ ᱛᱟᱵᱚ ᱯᱮ, ᱟᱨ ᱡᱚᱠᱷᱚᱱ ᱜᱮ ᱵᱷᱤᱰᱤᱭᱳ ᱟᱯᱞᱳᱰᱟᱹᱧ ᱥᱟᱛᱷᱮ ᱥᱟᱛᱷᱮ ᱧᱮᱞ ᱛᱟᱵᱚ ᱯᱮ᱾ ᱥᱟᱛᱷᱮ ᱥᱚᱢᱚᱭ ᱵᱟᱝ ᱨᱮᱦᱚᱸ ᱯᱚᱨᱮᱨ ᱫᱤᱱ ᱨᱮᱦᱚᱸ ᱡᱟᱦᱟᱸ ᱛᱤᱱ ᱨᱮᱜᱮ ᱯᱮ ᱥᱚᱢᱚᱭ ᱯᱮ ᱧᱟᱢᱟ ᱧᱮᱞ ᱛᱟᱵᱚ ᱯᱮ, ᱟᱨ ᱞᱟᱭᱤᱠ, ᱠᱚᱢᱮᱱᱴ, ᱥᱮᱭᱟᱨ ᱛᱟᱵᱚ ᱯᱮ, ᱟᱨ ᱯᱷᱩᱞ ᱥᱟᱯᱳᱨᱴ ᱫᱚ ᱚᱵᱚᱥᱥᱳᱭ ᱜᱮ ᱮᱢᱟᱹᱧ ᱛᱟᱵᱚ ᱯᱮ᱾ ᱟᱨ ᱱᱚᱝᱠᱟ ᱜᱮ ᱤᱧᱟᱹᱜ ᱥᱩᱨ ᱨᱮ ᱛᱟᱦᱮᱱ ᱛᱟᱵᱚ ᱯᱮ, ᱟᱹᱰᱤ ᱨᱟᱹᱥᱠᱟᱹᱧ ᱵᱩᱡᱷᱟᱹᱣᱟ᱾ ᱟᱨ ᱤᱧ ᱫᱤᱠ ᱛᱷᱮᱠᱮ ᱫᱚ ᱯᱩᱨᱟᱹ ᱟᱯᱮ ᱠᱚ ᱡᱷᱚᱛᱚ ᱯᱷᱩᱞ ᱥᱟᱯᱳᱨᱴ ᱯᱮ ᱧᱟᱢᱟ᱾ ᱛᱚ ᱪᱚᱞᱚ ᱛᱟᱦᱚᱞᱮ ᱠᱷᱟᱱ ᱱᱤᱛᱚᱜ ᱫᱚ ᱴᱟᱴᱟ, ᱵᱟᱭ ᱵᱟᱭ᱾ ᱱᱮᱠᱥᱴ ᱟᱨᱚ ᱮᱯᱤᱥᱳᱰ ᱨᱮᱱᱟᱜ ᱟᱯᱮ ᱥᱟᱶᱛᱤᱧ ᱛᱟᱦᱮᱱᱟ᱾